ᱵᱷᱤᱰᱤᱭᱳ ᱟᱲᱟᱜ ᱵᱟᱝ ᱦᱩᱭ ᱞᱮᱱᱟ᱾ ᱦᱮᱸ? ᱟᱢ ᱪᱮᱫ ᱞᱮᱠᱟᱢ ᱤᱫᱤ ᱠᱟᱫᱟ, ᱵᱷᱤᱰᱤᱭᱳ ᱟᱲᱟᱜ ᱵᱟᱝ ᱦᱩᱭ ᱞᱮᱱᱟ᱾ ᱚᱠᱟᱧ ᱤᱫᱤ ᱠᱟᱜᱼᱟ? ᱡᱟᱱᱟᱢ ᱤᱫᱤ ᱠᱟᱫᱟ, ᱵᱷᱤᱰᱤᱭᱳ ᱨᱮ ᱪᱤᱠᱟᱹᱧ ᱟᱲᱟᱜ? ᱚ᱾ 14 ᱜᱷᱚᱱᱴᱟ ᱪᱟᱞᱟᱣ ᱠᱟᱱᱟ ᱵᱷᱤᱰᱤᱭᱳ᱾ ᱠᱚᱢᱮᱱᱴ ᱜᱚᱫ ᱛᱟᱵᱚᱱ ᱯᱮ ᱡᱚᱞᱫᱤ ᱡᱚᱞᱫᱤ᱾ ᱛᱤᱦᱤᱧ ᱫᱚ ᱥᱟᱹᱜᱩᱱ ᱛᱤᱠᱤᱱ, ᱥᱟᱹᱜᱩᱱ, ᱡᱚᱛᱚ ᱠᱚ, ᱥᱟᱱᱟᱢ ᱠᱚᱜᱮ ᱥᱟᱹᱜᱩᱱ ᱛᱤᱠᱤᱱ᱾ ᱥᱟᱱᱟᱢ ᱠᱚᱜᱮ ᱥᱟᱹᱜᱩᱱ ᱛᱤᱠᱤᱱ᱾ ᱪᱮᱫ ᱞᱮᱠᱟ ᱦᱮᱱᱟᱜ ᱠᱟᱜ ᱯᱮᱭᱟ? ᱠᱚᱢᱮᱱᱴ ᱞᱟᱹᱭ ᱛᱟᱵᱚᱱ ᱯᱮ᱾ ᱟᱨ ᱟᱯᱮ ᱥᱮᱫ ᱪᱮᱫ ᱞᱮᱠᱟᱭ ᱫᱟᱜ ᱮᱫᱟ? ᱥᱤᱛᱩᱝ ᱫᱚ ᱪᱮᱫ ᱞᱮᱠᱟ? ᱠᱚᱢᱮᱱᱴ ᱞᱟᱹᱭ ᱛᱟᱵᱚᱱ ᱯᱮ᱾ ᱟᱞᱮ ᱥᱮᱫ ᱫᱚ ᱟᱹᱰᱤ ᱡᱟᱹᱥᱛᱤ ᱜᱮ ᱥᱤᱛᱩᱝ ᱫᱟᱭ ᱟᱞᱮ ᱥᱮᱫ ᱫᱚ᱾ ᱟᱨ ᱟᱯᱮ ᱥᱮᱫ ᱪᱮᱫ ᱞᱮᱠᱟᱭ ᱥᱤᱛᱩᱝ ᱫᱟᱭ? ᱠᱚᱢᱮᱱᱴ ᱞᱟᱹᱭ ᱛᱟᱵᱚᱱ ᱯᱮ᱾ ᱩᱥᱟᱹᱨᱟ ᱩᱥᱟᱹᱨᱟ ᱛᱮ ᱞᱟᱭᱤᱵᱷ ᱨᱮ ᱡᱚᱭᱮᱱ ᱛᱟᱵᱚᱱ ᱯᱮ ᱟᱨ ᱦᱮᱡ ᱜᱚᱫᱚᱜ ᱛᱟᱵᱚᱱ ᱯᱮ ᱡᱚᱞᱫᱤ ᱡᱚᱞᱫᱤ᱾ 9 ᱵᱟᱡᱟᱜ ᱠᱟᱱᱟ, ᱫᱟᱠᱟᱧ ᱡᱚᱢ ᱞᱮᱜᱮ᱾ ᱡᱚᱞᱫᱤ ᱡᱚᱞᱫᱤ ᱠᱚᱢᱮᱱᱴ ᱜᱚᱫ ᱛᱟᱵᱚᱱ ᱯᱮ ᱩᱥᱟᱹᱨᱟ ᱩᱥᱟᱹᱨᱟ ᱛᱮ᱾ ᱟᱨ ᱪᱮᱫ ᱠᱚᱯᱮ ᱪᱤᱠᱟ ᱵᱟᱲᱟᱭᱮᱫ ᱠᱟᱱ ᱛᱟᱵᱚᱱᱟ, ᱡᱚᱞᱫᱤ ᱡᱚᱞᱫᱤ ᱠᱚᱢᱮᱱᱴ ᱛᱟᱵᱚᱱ ᱯᱮ᱾ ᱟᱨ ᱪᱮᱫ ᱞᱮᱠᱟ ᱦᱮᱱᱟᱜ ᱠᱟᱜ ᱯᱮᱭᱟ, ᱠᱚᱢᱮᱱᱴ ᱨᱮ ᱞᱟᱹᱭ ᱛᱟᱵᱚᱱ ᱯᱮ ᱜᱟᱛᱮ ᱠᱚ᱾ ᱟᱨ ᱟᱯᱮ ᱥᱮᱫ ᱪᱮᱫ ᱞᱮᱠᱟᱭ ᱥᱤᱛᱩᱝ ᱫᱟᱭ, ᱠᱚᱢᱮᱱᱴ ᱨᱮ ᱞᱟᱹᱭ ᱛᱟᱵᱚᱱ ᱯᱮ᱾ ᱟᱞᱮ ᱥᱮᱫ ᱫᱚ ᱟᱹᱰᱤ ᱡᱟᱹᱥᱛᱤ ᱜᱮ ᱥᱤᱛᱩᱝ ᱮᱫ ᱠᱟᱱᱟᱭ᱾ ᱟᱨ ᱟᱯᱮ ᱪᱮᱫ ᱞᱮᱠᱟ ᱥᱤᱛᱩᱝ ᱫᱟᱭ? World wide travel blog comment ᱮᱫ ᱠᱟᱱ ᱛᱟᱵᱚᱱᱟᱭ, आप बहुत सुंदर हो, ᱢᱮᱦᱢᱟᱥ thank U, thank U, thank U. ᱢᱚᱡᱽ ᱜᱮ, ᱱᱟᱯᱟᱭ ᱜᱮ, ᱱᱟᱯᱟᱭ ᱜᱮ᱾ ᱴᱩᱠᱩ ᱴᱟᱝᱠᱩ ᱠᱟᱱᱟᱭ᱾ ᱢᱚᱡᱽ ᱛᱮ ᱵᱟᱭ ᱵᱟᱲᱟᱭᱟ᱾ ᱦᱮᱸ, ᱟᱹᱰᱤ ᱢᱚᱡᱽ᱾ ᱦᱮᱸ, ᱞᱟᱹᱭ ᱠᱟᱫᱟ ᱥᱮ᱾ आप मर परमनाय भाभी, कैसे हो? आपको देखकर अच्छा लगा रहा है, तो आपको देखकर मैं हेलार हूँ। ᱦᱮᱸ? ᱦᱮᱞᱟᱨ ᱦᱩᱸ᱾ ᱟᱢ ᱧᱮᱞᱛᱮ ᱟᱹᱰᱤ ᱢᱚᱡᱮᱢ ᱧᱮᱞᱚᱜ ᱠᱟᱱᱟ, ᱟᱢ ᱧᱮᱞᱛᱮ ᱟᱹᱰᱤ ᱱᱟᱯᱟᱭᱤᱧ ᱟᱹᱭᱠᱟᱹᱣ ᱠᱮᱫᱟ᱾ ᱟᱨ ᱠᱚᱢᱮᱱᱴ ᱜᱚᱫ ᱛᱟᱵᱚᱱ ᱯᱮ ᱩᱥᱟᱹᱨᱟ ᱩᱥᱟᱹᱨᱟ ᱛᱮ, ᱤᱧ ᱫᱚ ᱦᱤᱱᱫᱤ ᱛᱮ ᱨᱚᱲ ᱫᱚ ᱵᱟᱹᱧ ᱵᱟᱲᱟᱭ ᱛᱟᱵᱚᱱᱟ᱾ इसे हिंदी नहीं आता है तो हिंदी नहीं। हमारे संताली में बात करें तो संताली बात करो। बहुत ही खूबसूरत है। ᱢᱚᱦᱮᱥ ᱵᱟᱵᱩ, ᱫᱤᱠᱩ ᱥᱮᱨᱮᱧ ᱮᱢ ᱞᱮᱠᱷᱟᱱ ᱱᱚᱝᱠᱟ ᱫᱤᱠᱩ ᱠᱚ ᱦᱤᱡᱩᱜᱼᱟ ᱞᱟᱭᱤᱵᱷ ᱨᱮ᱾ ᱵᱩᱡᱷᱟᱹᱣ? ᱦᱮᱸ᱾ ᱢᱚᱦᱮᱥ ᱯᱟᱨᱢᱩ, तेलुगु। तेलुगु तो नहीं आता है भाई, लेकिन आप हिंदी में कमेंट कर सकते हो। ᱵᱤᱡᱚᱭ ᱵᱚᱭᱦᱟ, ᱵᱤᱡᱚᱭ ᱠᱚᱢᱮᱱᱴ ᱮᱫ ᱠᱟᱱ ᱛᱟᱵᱚᱱᱟ, ᱡᱚᱦᱟᱨ ᱜᱮ ᱫᱟᱫᱟ ᱨᱤᱞᱤ, ᱡᱚᱦᱟᱨ ᱜᱮ ᱵᱤᱡᱚᱭ, ᱪᱮᱫ ᱞᱮᱠᱟ ᱢᱮᱱᱟᱜ ᱟᱠᱟᱫ ᱢᱮᱭᱟ? ᱠᱚᱢᱮᱱᱴ ᱨᱮ ᱞᱟᱹᱭ ᱜᱚᱫ ᱛᱟᱵᱚᱱ ᱢᱮ᱾ ᱟᱨ ᱪᱮᱫ ᱠᱚᱢ ᱪᱤᱠᱟᱹ ᱵᱟᱲᱟᱭᱮᱫ ᱠᱟᱱ ᱛᱟᱵᱚᱱᱟ, ᱠᱚᱢᱮᱱᱴ ᱨᱮ ᱞᱟᱹᱭ ᱜᱚᱫ ᱛᱟᱵᱚᱱ ᱢᱮ᱾ ᱡᱚᱦᱟᱨ ᱜᱮ ᱵᱤᱡᱚᱭ, ᱟᱨ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱟᱨ ᱪᱮᱫ ᱞᱮᱠᱟ ᱟᱯᱮ ᱥᱮᱫ ᱥᱤᱛᱩᱝ ᱮᱫ ᱠᱟᱱᱟ, ᱠᱚᱢᱮᱱᱴ ᱨᱮ ᱞᱟᱹᱭ ᱛᱟᱵᱚᱱ ᱢᱮ᱾ Welcome travel blog, आप की रांझा का तो की गांव से हो? नहीं भाई, हम लोग वेस्ट बंगाल से है। और आप कहाँ से कमेंट कर रहे हो, जल्दी बताइए। ᱪᱮᱫ ᱛᱟᱭ ᱧᱩᱛᱩᱢ? ᱢᱟᱢᱮᱥ welcome blogs. Welcome ᱥᱮ ᱪᱮᱫ? World wide tribe blog. तो महेश परमू से लाइक डन, सब्सक्राइब डन। और thank you like और सब्सक्राइब करने के लिए। World wide travel blog comment कर रहे हैं, मैं गांव से हूँ, मैं गांव से हूँ। अच्छा, thank you. हम लोग भी गांव से हैं। तो बहुत बहुत अच्छा लगा आपने हमारे लाइव में आया है, तो लाइव में आने के लिए thank you. Sanjay Murmu ᱠᱚᱢᱮᱱᱴ ᱠᱟᱱ ᱛᱟᱵᱚᱱᱟ, ᱦᱮᱞᱳ, ᱡᱚᱦᱟᱨ ᱜᱮ ᱦᱤᱞᱤ ᱟᱨ ᱫᱟᱫᱟ᱾ ᱡᱚᱦᱟᱨ ᱜᱮ᱾ ᱪᱮᱫ ᱞᱮᱠᱟ ᱢᱮᱱᱟᱜ ᱠᱟᱜ ᱢᱮᱭᱟ? ᱠᱚᱢᱮᱱᱴ ᱞᱟᱹᱭ ᱜᱚᱫ ᱢᱮ, ᱥᱚᱧᱡᱚᱭ ᱢᱩᱨᱢᱩ᱾ ᱟᱨ ᱪᱮᱫ ᱞᱮᱠᱟ ᱟᱯᱮ ᱥᱮᱫ ᱥᱤᱛᱩᱝ ᱮᱫ ᱠᱟᱱᱟ ᱥᱮ ᱵᱟᱝ? ᱠᱚᱢᱮᱱᱴ ᱞᱟᱹᱭ ᱛᱟᱵᱚᱱ ᱢᱮ ᱡᱚᱞᱫᱤ ᱡᱚᱞᱫᱤ᱾ वर्ल्ड वाइड ट्रैवल ब्लॉग comment किया है, गांव नहीं है पगले, गाँव, गोवा। सॉरी, मुझे लगा गाँव। गोवा। सॉरी। सॉरी, मुझे लगा, दूर से देख रहा हूँ ना, इसीलिए स्पेलिंग ठीक से नहीं देखा, गाँव लगा। तो हम लोग गांव से है और गोवा से देखने के लिए thank you, live में आने के लिए thank you. वाइना सोरेन, ᱦᱤᱞᱤ ᱢᱮᱰᱟᱢ ᱡᱤ ᱠᱮᱥᱮ ᱦᱳ? ᱢᱚᱱᱤᱥ ᱥᱚᱨᱮᱱ ᱠᱚᱢᱮᱱᱴ ᱠᱟᱱ ᱛᱟᱵᱚᱱᱟᱭ, ᱦᱤᱞᱤ ᱢᱮᱰᱟᱢ ᱡᱤ ᱠᱮᱥᱮ ᱦᱳ? ᱦᱮᱸ, ᱤᱧ ᱫᱚ ᱱᱟᱯᱟᱭ ᱜᱮ ᱦᱤᱱᱟᱹᱧ ᱠᱟᱫᱤᱧᱟ, ᱦᱚᱲ ᱛᱮᱜᱮ ᱞᱟᱹᱭ ᱯᱮ ᱠᱟᱱᱟ, ᱱᱟᱯᱟᱭ ᱜᱮ᱾ ᱟᱨ ᱟᱯᱮ ᱜᱮ ᱪᱮᱫ ᱞᱮᱠᱟ? ᱟᱨ ᱵᱤᱡᱚᱭ ᱠᱚᱢᱮᱱᱴ ᱠᱟᱱ ᱛᱟᱵᱚᱱᱟ, ᱫᱟᱫᱟ ᱟᱨ ᱦᱤᱞᱤ ᱟᱹᱰᱤ ᱠᱤᱭᱩᱴ ᱵᱮᱱ ᱧᱮᱞᱚᱜ ᱠᱟᱱᱟ᱾ Thank you, cute ᱧᱮᱞ ᱞᱟᱹᱜᱤᱫ ᱛᱮ᱾ ᱟᱨ ᱠᱚᱢᱮᱱᱴ ᱞᱟᱹᱜᱤᱫ ᱛᱮ, ᱢᱟᱱᱮ ᱟᱹᱞᱤᱧ ᱠᱚᱢᱮᱱᱴ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱟᱭᱢᱟ ᱟᱭᱢᱟ ᱥᱟᱨᱦᱟᱣ᱾ ᱟᱨ ᱞᱟᱭᱤᱵᱷ ᱨᱮ ᱦᱮᱡ ᱞᱟᱹᱜᱤᱫ ᱛᱮ ᱥᱟᱱᱟᱢ ᱠᱚᱜᱮ ᱟᱭᱢᱟ ᱟᱭᱢᱟ ᱥᱟᱨᱦᱟᱣ᱾ ᱟᱢ ᱫᱟᱠᱟ ᱵᱟᱢ ᱡᱚᱢ ᱫᱟ ᱠᱤᱱᱛᱩ, ᱠᱷᱟᱹᱞᱤ 5 ᱴᱟᱠᱟ, ᱫᱟᱠᱟ ᱵᱟᱢ ᱡᱚᱢ ᱫᱟ ᱠᱤᱱᱛᱩ᱾ ᱫᱟᱠᱟ ᱡᱚᱢ ᱢᱮ, 10 ᱴᱟᱠᱟᱧ ᱮᱢᱟᱢᱟ ᱤᱧ᱾ ᱟᱢ ᱫᱟᱠᱟ ᱡᱚᱢ ᱢᱮ, 10 ᱴᱟᱠᱟᱧ ᱮᱢᱟᱢ ᱠᱟᱱᱟ᱾ ᱟᱢ ᱫᱟᱠᱟ ᱡᱚᱢ ᱢᱮ᱾ ᱟᱨ ᱚᱱᱟ ᱠᱷᱟᱹᱡᱟᱹᱲᱤ ᱚᱠᱚᱭᱮᱢ ᱮᱢ ᱦᱚᱴᱚᱣᱟᱜ ᱠᱚᱣᱟ? ᱟᱢ ᱡᱚᱢ ᱠᱟᱫᱟ? ᱚᱱᱠᱟ ᱠᱟᱱᱟ᱾ ᱣᱟᱨᱞᱰ ᱣᱟᱭᱤᱰ ᱴᱨᱟᱵᱷᱮᱞ ᱵᱞᱚᱜ ᱠᱚᱢᱮᱱᱴ ᱠᱟᱱ ᱛᱟᱵᱚᱱᱟᱭ, हमारा भी शादी करवा दो भाई। जी हाँ, क्यों नहीं, आपका भी शादी करवा देंगे, कोई बात नहीं। आप कैसे देखती हो? आपका एड्रेस भेजिए तो हम तुम्हारा भी शादी करवा देंगे। ᱥᱚᱧᱡᱚᱭ ᱢᱩᱨᱢᱩ ᱠᱚᱢᱮᱱᱴ ᱮᱫ ᱠᱟᱱ ᱛᱟᱵᱚᱱᱟᱭ, ᱚᱠᱟᱨᱮ ᱚᱲᱟᱜ ᱛᱟᱵᱮᱱ? ᱟᱪᱪᱷᱟ, ᱟᱹᱞᱤᱧᱟᱜ ᱚᱲᱟᱜ ᱫᱚ ᱦᱩᱭᱩᱜ ᱠᱟᱱᱟ ᱳᱭᱮᱥᱴ ᱵᱮᱝᱜᱚᱞ, ᱯᱩᱨᱵᱚ ᱵᱚᱨᱫᱷᱚᱢᱟᱱ᱾ ᱟᱨ ᱟᱢ ᱫᱚ ᱚᱠᱟ ᱠᱷᱚᱱ ᱠᱚᱢᱮᱱᱴ ᱮᱫ ᱠᱟᱱ ᱛᱟᱵᱚᱱᱟ, ᱠᱚᱢᱮᱱᱴ ᱨᱮ ᱞᱟᱹᱭ ᱜᱚᱫ ᱛᱟᱵᱚᱱ ᱢᱮ᱾ ᱟᱪᱪᱷᱟ, ᱵᱤᱡᱚᱭ ᱠᱚᱢᱮᱱᱴ ᱮᱫ ᱠᱟᱱ ᱛᱟᱵᱚᱱᱟ, ᱫᱟᱫᱟ ᱦᱤᱞᱤ ᱟᱵᱮᱱᱟᱜ ᱟᱹᱛᱩ ᱫᱚ ᱚᱠᱟᱨᱮ? ᱟᱪᱪᱷᱟ, ᱟᱹᱞᱤᱧᱟᱜ ᱟᱹᱛᱩ ᱫᱚ ᱦᱩᱭᱩᱜ ᱠᱟᱱᱟ ᱳᱭᱮᱥᱴ ᱵᱮᱝᱜᱚᱞ, ᱯᱩᱨᱵᱚ ᱵᱚᱨᱫᱷᱚᱢᱟᱱ, ᱟᱨ ᱱᱚᱱᱛᱮ ᱜᱩᱥᱠᱚᱨᱟ᱾ ᱟᱪᱪᱷᱟ, ᱟᱨ ᱮᱴᱟ ᱢᱤᱛᱮᱥ ᱢᱩᱛᱷᱮᱨᱟ ᱠᱤ ᱢᱩᱛᱷᱮᱨᱟ, ᱢᱩᱛᱷᱟᱢᱟᱨᱮ, क्या करता है भाई? ᱢᱟᱱᱤᱥ ᱥᱚᱨᱮᱱ, ᱢᱟᱱᱥᱤᱝ ᱥᱚᱨᱮᱱ ᱠᱚᱢᱮᱱᱴ ᱮᱫ ᱠᱟᱱ ᱛᱟᱵᱚᱱᱟᱭ, कहाँ से हो आप? ᱟᱪᱪᱷᱟ, ᱟᱹᱞᱤᱧ ᱫᱚ ᱳᱭᱮᱥᱴ ᱵᱮᱝᱜᱚᱞ, ᱯᱩᱨᱵᱚ ᱵᱚᱨᱫᱷᱚᱢᱟᱱ ᱨᱮᱱ ᱠᱟᱱᱟᱞᱤᱧ᱾ ᱢᱚᱱᱮᱥ, ᱟᱨ ᱟᱢ ᱫᱚ ᱚᱠᱟ ᱠᱷᱚᱱ ᱠᱚᱢᱮᱱᱴ ᱮᱫ ᱠᱟᱱ ᱛᱟᱵᱚᱱᱟ? ᱟᱢ ᱠᱚᱢᱮᱱᱴ ᱨᱮ ᱞᱟᱹᱭ ᱛᱟᱵᱚᱱ ᱢᱮ᱾ ᱟᱨ ᱪᱮᱫ ᱞᱮᱠᱟᱢ ᱛᱟᱦᱮᱸ ᱠᱟᱱ ᱛᱟᱵᱚᱱᱟ, ᱠᱚᱢᱮᱱᱴ ᱨᱮ ᱞᱟᱹᱭ ᱜᱚᱫ ᱛᱟᱵᱚᱱ ᱢᱮ᱾ ᱥᱚᱧᱡᱚᱭ ᱢᱩᱨᱢᱩ ᱠᱚᱢᱮᱱᱴ ᱮᱫ ᱠᱟᱱᱟᱭ, ᱤᱧ ᱦᱚᱸ ᱵᱮᱝᱜᱚᱞ ᱨᱮᱱ ᱠᱟᱹᱱᱟᱹᱧ᱾ ᱟᱪᱪᱷᱟ, ᱟᱭᱢᱟ ᱟᱭᱢᱟ ᱥᱟᱨᱦᱟᱣ᱾ ᱵᱮᱝᱜᱚᱞ ᱨᱮᱱ ᱠᱟᱱᱟᱢ ᱛᱚ, ᱚᱠᱟ ᱵᱮᱝᱜᱚᱞ, ᱚᱠᱟ ᱰᱤᱥᱴᱨᱤᱠᱴ ᱨᱮᱱ ᱠᱟᱱᱟᱢ, ᱠᱚᱢᱮᱱᱴ ᱨᱮ ᱞᱟᱹᱭ ᱛᱟᱵᱚᱱ ᱢᱮ ᱥᱚᱧᱡᱚᱭ ᱢᱩᱨᱢᱩ᱾ ᱢᱟᱛᱤᱥ ᱢᱟᱨᱮ, ᱩᱱᱤ ᱫᱚ ᱪᱮᱫ ᱠᱟᱱᱟ? पाकिस्तान कब आ रहे हो? भाई, हम वेस्ट बंगाल से नहीं निकल पा रहे तो पाकिस्तान कैसे जाएंगे भाई? ᱟᱪᱪᱷᱟ᱾ ᱥᱚᱧᱡᱚᱭ ᱢᱩᱨᱢᱩ ᱠᱚᱢᱮᱱᱴ ᱮᱫ ᱠᱟᱱ ᱛᱟᱵᱚᱱᱟᱭ ᱵᱟᱸᱠᱩᱲᱟ ᱰᱤᱥᱴᱨᱤᱠᱴ ᱠᱷᱚᱱ᱾ ᱟᱭᱢᱟ ᱟᱭᱢᱟ ᱥᱟᱨᱦᱟᱣ ᱥᱚᱧᱡᱚᱭ ᱢᱩᱨᱢᱩ, ᱵᱟᱸᱠᱩᱲᱟ ᱰᱤᱥᱴᱨᱤᱠᱴ ᱠᱷᱚᱱ ᱞᱟᱭᱤᱵᱷ ᱨᱮ ᱦᱮᱡ ᱞᱟᱹᱜᱤᱫ ᱛᱮ᱾ ᱟᱨ ᱟᱹᱞᱤᱧ ᱫᱚ ᱯᱩᱨᱵᱚ ᱵᱚᱨᱫᱷᱚᱢᱟᱱ ᱰᱤᱥᱴᱨᱤᱠᱴ ᱠᱟᱱᱟᱞᱤᱧ᱾ ᱟᱨ ᱪᱮᱫ ᱞᱮᱠᱟ ᱢᱮᱱᱟᱜ ᱟᱠᱟᱫ ᱢᱮᱭᱟ, ᱠᱚᱢᱮᱱᱴ ᱨᱮ ᱞᱟᱹᱭ ᱛᱟᱵᱚᱱ ᱢᱮ᱾ ᱪᱮᱫ ᱠᱚᱢ ᱪᱤᱠᱟᱹ ᱵᱟᱲᱟᱭᱮᱫ ᱠᱟᱱ ᱛᱟᱵᱚᱱᱟ, ᱠᱚᱢᱮᱱᱴ ᱨᱮ ᱞᱟᱹᱭ ᱜᱚᱫ ᱛᱟᱵᱚᱱ ᱢᱮ᱾ ᱟᱨ ᱪᱮᱫ ᱞᱮᱠᱟ ᱟᱯᱮ ᱥᱮᱫ ᱫᱟᱜ ᱮᱫ ᱠᱟᱱ ᱜᱮᱭᱟ ᱥᱮ ᱵᱟᱝ, ᱠᱚᱢᱮᱱᱴ ᱨᱮ ᱞᱟᱹᱭ ᱛᱟᱵᱚᱱ ᱯᱮ᱾ ᱟᱨ ᱩᱥᱟᱹᱨᱟ ᱩᱥᱟᱹᱨᱟ ᱦᱮᱡ ᱜᱚᱫ ᱛᱟᱵᱚᱱ ᱯᱮ, ᱡᱚᱭᱮᱱᱚᱜ ᱛᱟᱵᱚᱱ ᱯᱮ᱾ ᱛᱤᱦᱤᱧ ᱫᱚ ᱞᱟᱭᱤᱵᱷ ᱨᱮ ᱦᱤᱡᱩᱜ ᱛᱷᱚᱲᱟ ᱜᱟᱱ ᱫᱮᱨᱤ, ᱢᱟᱱᱮ ᱞᱮᱴ ᱮᱱᱟ, ᱫᱮᱨᱤᱭᱮᱱᱟ ᱛᱷᱚᱲᱟ ᱜᱟᱱ᱾ ᱟᱨᱚ ᱞᱟᱦᱟᱨᱮ ᱞᱟᱭᱤᱵᱷ ᱨᱮ ᱦᱤᱡᱩᱜ ᱠᱟᱛᱷᱟ ᱛᱟᱦᱮᱸ ᱠᱟᱱᱟ, ᱠᱤᱱᱛᱩ ᱚᱠᱛᱚ ᱵᱟᱝ ᱧᱟᱢ ᱞᱮᱱᱛᱮ ᱞᱟᱭᱤᱵᱷ ᱨᱮ ᱵᱟᱝ ᱦᱮᱡ ᱦᱩᱭ ᱠᱟᱱᱟ᱾ ᱟᱪᱪᱷᱟ, ᱥᱚᱧᱡᱚᱭ ᱢᱩᱨᱢᱩ ᱠᱚᱢᱮᱱᱴ ᱮᱫ ᱠᱟᱱᱟᱭ, ᱵᱚᱨᱫᱷᱚᱢᱟᱱ ᱚᱠᱟ ᱟᱹᱛᱩ? ᱟᱪᱪᱷᱟ, ᱵᱚᱨᱫᱷᱚᱢᱟᱱ ᱰᱤᱥᱴᱨᱤᱠᱴ, ᱟᱞᱮ ᱱᱚᱱᱛᱮ, ᱟᱞᱮ ᱵᱚᱨᱫᱷᱚᱢᱟᱱ ᱰᱤᱥᱴᱨᱤᱠᱴ ᱨᱮ, ᱵᱚᱞᱮ ᱯᱩᱨᱵᱚ ᱵᱚᱨᱫᱷᱚᱢᱟᱱ ᱰᱤᱥᱴᱨᱤᱠᱴ ᱨᱮ ᱵᱟᱭᱨᱟ ᱟᱹᱛᱩ ᱢᱮᱱᱟᱜ ᱠᱟᱫᱟ, ᱢᱤᱫ ᱜᱮ ᱟᱹᱛᱩ ᱧᱩᱛᱩᱢ ᱛᱟᱞᱮ᱾ ᱦᱮᱸ᱾ ᱟᱞᱚᱢᱯᱩᱨ ᱟᱨ ᱵᱟᱭᱨᱟ ᱟᱞᱚᱢᱯᱩᱨ ᱢᱮᱱᱟᱜ ᱠᱟᱫᱟ ᱵᱚᱨᱫᱷᱚᱢᱟᱱ ᱰᱤᱥᱴᱨᱤᱠᱴ ᱨᱮ᱾ ᱢᱤᱫᱴᱮᱡ ᱫᱚ ᱵᱚᱨᱫᱷᱚᱢᱟᱱ ᱠᱟᱪᱷᱮ ᱠᱟᱪᱷᱮ ᱜᱮ ᱦᱮᱱᱟᱜ ᱠᱟᱫᱟ, ᱟᱨ ᱢᱤᱫᱴᱮᱡ ᱫᱚ ᱱᱚᱛᱮ ᱧᱚᱜ, ᱵᱚᱞᱮ ᱟᱹᱰᱤ ᱥᱟᱺᱜᱤᱧ ᱨᱮ᱾ ᱛᱚ ᱟᱹᱞᱤᱧ ᱫᱚ ᱥᱟᱺᱜᱤᱧ ᱧᱚᱜ ᱨᱮᱱ ᱠᱟᱱᱟᱞᱤᱧ᱾ ᱚᱱᱟ ᱦᱚᱸ ᱟᱞᱚᱢᱯᱩᱨ ᱠᱚ ᱢᱮᱛᱟᱜᱼᱟ, ᱟᱞᱮ ᱴᱚᱞᱟ ᱦᱚᱸ ᱟᱞᱚᱢᱯᱩᱨ ᱠᱚ ᱢᱮᱛᱟᱜᱼᱟ᱾ ᱟᱪᱪᱷᱟ, ᱥᱚᱧᱡᱚᱭ ᱢᱩᱨᱢᱩ ᱠᱚᱢᱮᱱᱴ, ᱟᱪᱪᱷᱟ, ᱚᱱᱟ ᱫᱚ ᱚᱠᱚᱭ ᱠᱟᱱᱟ? ᱢᱟᱱᱥᱤᱝ ᱥᱚᱨᱮᱱ ᱠᱚᱢᱮᱱᱴ ᱮᱫ ᱠᱟᱱ ᱛᱟᱵᱚᱱᱟ᱾ ᱢᱟᱱᱥᱤᱝ ᱥᱚᱨᱮᱱ ᱵᱚᱭᱦᱟ, ᱟᱢ ᱫᱚ ᱤᱝᱞᱤᱥ ᱛᱮ ᱠᱚᱢᱮᱱᱴ ᱢᱮ, ᱪᱮᱫᱟᱜ ᱥᱮ ᱵᱟᱝ ᱦᱤᱱᱫᱤ ᱛᱮ ᱩᱱᱟᱹᱜ ᱛᱟᱲᱟᱛᱟᱲᱤ ᱵᱟᱝ ᱤᱧ ᱯᱟᱲᱦᱟᱣ ᱫᱟᱲᱮᱭᱟᱜ ᱠᱟᱱ ᱛᱟᱢᱟ᱾ ᱛᱷᱚᱲᱟ ᱜᱟᱱ ᱫᱤᱠᱠᱟᱛ ᱦᱩᱭᱩᱜ ᱠᱟᱱ ᱛᱤᱧᱟᱹ ᱦᱤᱱᱫᱤ ᱛᱮᱫᱚ᱾ ᱤᱝᱞᱤᱥ ᱛᱮ ᱠᱚᱢᱮᱱᱴ ᱢᱮ, ᱦᱮᱸ, ᱤᱝᱞᱤᱥ ᱥᱯᱮᱞᱤᱝ ᱮᱢᱟᱜ ᱢᱮ ᱵᱚᱞᱮ ᱟᱨᱠᱤ᱾ ᱦᱮᱸ᱾ ᱤᱧ ᱦᱤᱱᱫᱤ ᱥᱯᱮᱞᱤᱝ ᱵᱟᱝ ᱤᱧ ᱯᱟᱲᱦᱟᱣ ᱫᱟᱲᱮᱭᱟᱜ ᱠᱟᱱᱟ᱾ ᱴᱷᱤᱠ ᱜᱮᱭᱟ, ᱢᱚᱱᱤ ᱥᱤᱝ ᱥᱚᱨᱮᱱ, ᱵᱤᱡᱚᱭ ᱠᱚᱢᱮᱱᱴ ᱮᱫ ᱠᱟᱱ ᱛᱟᱵᱚᱱᱟ, ᱵᱤᱡᱚᱭ ᱵᱚᱭᱦᱟ, ᱫᱟᱫᱟ, ᱢᱤᱫ ᱫᱤᱱ ᱟᱞᱮ ᱟᱹᱛᱩ ᱦᱤᱡᱩᱜ ᱵᱮᱱ ᱦᱤᱞᱤ ᱥᱟᱞᱟᱜ᱾ ᱟᱪᱪᱷᱟ, ᱟᱯᱮ ᱟᱹᱛᱩ ᱚᱠᱟᱨᱮ ᱠᱟᱱᱟ? ᱞᱟᱹᱭ ᱟᱹᱞᱤᱧ ᱢᱮ᱾ ᱚᱵᱚᱥᱥᱳᱭ ᱞᱤᱧ ᱪᱟᱞᱟᱜᱼᱟ ᱦᱟᱸᱜ, ᱡᱟᱦᱟᱸ ᱛᱤᱥ ᱥᱚᱢᱚᱭ ᱞᱤᱧ ᱧᱟᱢ ᱞᱮᱠᱷᱟᱡ᱾ ᱪᱮᱫᱟᱜ ᱵᱟᱹᱞᱤᱧ ᱪᱟᱞᱟᱜᱼᱟ? ᱪᱟᱞᱟᱣ ᱜᱮᱭᱟᱞᱤᱧ᱾ ᱪᱟᱞᱟᱣ ᱦᱩᱭᱩᱜᱼᱟ᱾ ᱪᱟᱞᱟᱜ ᱟᱹᱞᱤᱧ, ᱚᱵᱚᱥᱥᱳᱭ ᱞᱤᱧ ᱪᱟᱞᱟᱜᱼᱟ᱾ ᱟᱨ ᱦᱚᱸᱜᱼᱚᱭ ᱠᱚᱫᱤᱱ ᱞᱟᱦᱟᱨᱮ ᱟᱞᱮ ᱱᱚᱱᱛᱮ ᱟᱨᱠᱤ ᱯᱷᱟᱱᱥᱮᱱ ᱦᱩᱭ ᱞᱮᱱᱟ ᱱᱤᱭᱟᱹ ᱫᱩᱨᱜᱟ ᱯᱩᱡᱟᱹ ᱫᱚᱥᱚᱢᱤ ᱦᱤᱞᱳᱜ᱾ ᱦᱮᱸ, ᱫᱚᱥᱚᱢᱤ ᱦᱤᱞᱳᱜ᱾ ᱩᱱ ᱦᱤᱞᱳᱜ ᱡᱟᱜᱮ ᱵᱞᱚᱜ ᱠᱚ ᱵᱮᱱᱟᱣ ᱦᱩᱭ ᱠᱟᱱᱟ, ᱚᱱᱟ ᱮᱠᱷᱚᱱᱳ ᱵᱟᱹᱞᱤᱧ ᱯᱟᱵᱽᱞᱤᱥ ᱠᱟᱫᱟ᱾ ᱚᱱᱟ ᱦᱟᱸᱜ ᱜᱟᱯᱟ ᱢᱮᱭᱟᱝ ᱢᱚᱫᱽᱫᱷᱮ ᱨᱮ ᱯᱟᱵᱽᱞᱤᱥ ᱞᱤᱧ ᱪᱮᱥᱴᱟᱭᱮᱫᱟ, ᱢᱟᱱᱮ ᱮᱰᱤᱴ ᱵᱟᱝ ᱦᱩᱭ ᱠᱟᱱᱛᱮ ᱵᱟᱹᱞᱤᱧ ᱯᱟᱵᱽᱞᱤᱥ ᱦᱟᱛᱟᱲ ᱠᱟᱫᱟ᱾ ᱟᱪᱪᱷᱟ, ᱵᱤᱡᱚᱭ ᱠᱚᱢᱮᱱᱴ ᱮ ᱞᱟᱹᱭ ᱠᱟᱫᱟ, ᱟᱹᱞᱤᱧ ᱫᱚ ᱩᱲᱤᱥᱥᱟ ᱨᱮᱱ᱾ ᱟᱪᱪᱷᱟ, ᱩᱲᱤᱥᱥᱟ ᱨᱮᱱ ᱠᱟᱱᱟᱢ᱾ Thank U, Odisha ᱠᱷᱚᱱ ᱞᱟᱭᱤᱵᱷ ᱨᱮ ᱦᱤᱡᱩᱜ ᱞᱟᱹᱜᱤᱫ ᱛᱮ᱾ ᱟᱭᱢᱟ ᱟᱭᱢᱟ ᱥᱟᱨᱦᱟᱣ᱾ ᱟᱭᱢᱟ ᱟᱭᱢᱟ ᱥᱟᱨᱦᱟᱣ᱾ ᱚᱱᱟ ᱢᱟᱛᱚ ᱟᱹᱰᱤ ᱥᱩᱨ ᱜᱮᱭᱟ ᱟᱞᱮ ᱩᱲᱤᱥᱥᱟ ᱫᱚ᱾ ᱪᱟᱞᱟᱣ ᱢᱮᱱ ᱞᱮᱠᱷᱟᱡ ᱫᱚ ᱪᱟᱞᱟᱣ ᱵᱟᱝ ᱦᱩᱭ ᱜᱚᱫᱚᱜ᱾ ᱵᱮᱥ, ᱴᱷᱤᱠ ᱜᱮᱭᱟ᱾ ᱥᱚᱧᱡᱚᱭ ᱢᱩᱨᱢᱩ ᱠᱚᱢᱮᱱᱴ ᱮᱫ ᱠᱟᱱ ᱛᱟᱦᱮᱸ, ᱤᱧ ᱦᱚᱸ ᱯᱩᱨᱵᱚ ᱵᱚᱨᱫᱷᱚᱢᱟᱱ ᱥᱮᱫ ᱨᱮᱱ ᱱᱟᱹᱭᱦᱟᱹᱨ ᱛᱤᱧ᱾ ᱟᱪᱪᱷᱟ, ᱯᱩᱨᱵᱚ ᱵᱚᱨᱫᱷᱚᱢᱟᱱ ᱥᱮᱫ ᱨᱮ ᱛᱟᱢ ᱱᱟᱹᱭᱦᱟᱹᱨ, ᱢᱟᱱᱮ ᱯᱩᱨᱵᱚ ᱵᱚᱨᱫᱷᱚᱢᱟᱱ ᱨᱮᱫᱚ ᱵᱟᱝ ᱛᱚ, ᱥᱮ ᱯᱩᱨᱵᱚ ᱵᱚᱨᱫᱷᱚᱢᱟᱱ ᱥᱮᱫ ᱨᱮ? ᱯᱩᱨᱵᱚ ᱵᱚᱨᱫᱷᱚᱢᱟᱱ ᱠᱷᱟᱡ ᱫᱚ ᱟᱹᱛᱩ ᱧᱩᱛᱩᱢ ᱞᱟᱹᱭ ᱢᱮ, ᱤᱧ ᱞᱟᱹᱭ ᱟᱢᱟ ᱚᱠᱟ ᱥᱮᱫ ᱧᱮᱞ ᱠᱟᱜ ᱟᱹᱧ ᱥᱮ ᱵᱟᱝ, ᱤᱧ ᱞᱟᱹᱭ ᱟᱢᱟ ᱦᱟᱸᱜ᱾ ᱦᱮᱸ᱾ ᱯᱩᱨᱵᱚ ᱵᱚᱨᱫᱷᱚᱢᱟᱱ ᱢᱚᱫᱽᱫᱷᱮ ᱨᱮ ᱠᱷᱟᱡ ᱫᱚ᱾ ᱫᱟᱬᱟ ᱟᱠᱟᱫ ᱜᱮ ᱛᱚ, ᱜᱚᱴᱟ ᱜᱮ ᱫᱟᱬᱟ ᱟᱠᱟᱫ ᱛᱚ᱾ ᱞᱟᱹᱭ ᱛᱟᱵᱚᱱ ᱢᱮ ᱚᱠᱟ ᱥᱮᱫ ᱛᱟᱢ ᱱᱟᱹᱭᱦᱟᱹᱨ᱾ ᱟᱨ ᱟᱭᱢᱟ ᱜᱮᱯᱮ, ᱢᱟᱱᱮ ᱥᱟᱱᱟᱢ ᱠᱚᱜᱮ ᱞᱟᱭᱤᱵᱷ ᱨᱮ ᱦᱤᱡᱩᱜ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱟᱨ ᱩᱥᱟᱹᱨᱟ ᱩᱥᱟᱹᱨᱟ ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ, ᱠᱚᱢᱮᱱᱴ ᱨᱮ ᱞᱟᱹᱭ ᱛᱟᱵᱚᱱ ᱯᱮ᱾ ᱟᱨ ᱪᱮᱫ ᱠᱚᱯᱮ ᱪᱤᱠᱟᱹ ᱵᱟᱲᱟᱭᱮᱫ ᱠᱟᱱ ᱛᱟᱵᱚᱱᱟ? ᱟᱨ ᱪᱮᱫ ᱞᱮᱠᱟ ᱯᱩᱡᱟᱹ ᱠᱚᱯᱮ ᱧᱮᱞ ᱵᱟᱲᱟ ᱠᱮᱫᱟ, ᱫᱮᱵᱤ ᱯᱩᱡᱟᱹ ᱠᱚ? ᱟᱨ ᱟᱹᱞᱤᱧ ᱫᱚ ᱱᱤᱭᱟᱹ ᱫᱷᱟᱣ ᱫᱚ ᱫᱮᱵᱤ ᱯᱩᱡᱟᱹ ᱫᱚ ᱵᱟᱹᱞᱤᱧ ᱪᱟᱞᱟᱣ ᱫᱟᱲᱮᱭᱟᱫᱟ, ᱫᱮᱵᱤ ᱯᱩᱡᱟᱹ ᱧᱮᱞ ᱫᱚ᱾ ᱟᱞᱮ ᱫᱚ ᱢᱟᱱᱮ ᱯᱷᱟᱱᱥᱮᱱ ᱧᱮᱞ ᱞᱮ ᱪᱟᱞᱟᱣ ᱞᱮᱱᱟ᱾ ᱯᱷᱟᱱᱥᱮᱱ ᱧᱮᱞ ᱪᱟᱞᱟᱣ ᱦᱩᱭ ᱞᱮᱱᱟ, ᱢᱤᱫ ᱫᱤᱱ ᱛᱟᱦᱮᱸ ᱠᱟᱱᱟ᱾ ᱥᱚᱧᱡᱚᱭ ᱢᱩᱨᱢᱩ ᱠᱚᱢᱮᱱᱴ ᱠᱟᱫᱟ, ᱯᱟᱧᱪᱩᱣᱟ, ᱯᱟᱺᱰᱩᱣᱟ᱾ ᱚ ᱦᱮᱸ, ᱚᱱᱟ ᱯᱟᱺᱰᱩᱣᱟ ᱢᱟᱛᱚᱧ ᱧᱮᱞ ᱠᱟᱜ ᱜᱮ᱾ ᱚᱱᱮ ᱛᱚ ᱢᱮᱢᱟᱨᱤ ᱠᱚ ᱛᱟᱵ ᱵᱟᱲᱟ ᱠᱟᱛᱮ ᱯᱟᱺᱰᱩᱣᱟ, ᱚᱱᱟᱴᱟᱜ ᱯᱟᱺᱰᱩᱣᱟ ᱜᱮᱛᱚᱢ ᱞᱟᱹᱭ ᱦᱚᱪᱚᱭᱮᱫᱟ᱾ ᱟᱫᱚ ᱩᱱᱠᱩ ᱫᱚ ᱮᱴᱟᱜ ᱰᱤᱥᱴᱨᱤᱠᱴ ᱠᱟᱱᱟ ᱠᱚ ᱵᱳᱫᱷᱚᱭ, ᱩᱱᱠᱩ ᱫᱚ ᱯᱩᱨᱵᱚ ᱵᱚᱨᱫᱷᱚᱢᱟᱱ ᱰᱤᱥᱴᱨᱤᱠᱴ ᱫᱚ ᱵᱳᱫᱷᱚᱭ ᱵᱟᱝ ᱠᱟᱱᱟ ᱠᱚ ᱯᱟᱺᱰᱩᱣᱟ ᱫᱚ, ᱢᱚᱱᱮ ᱦᱚᱭ᱾ ᱤᱧ ᱫᱚ ᱥᱚᱴᱷᱤᱠ ᱵᱟᱹᱧ ᱞᱟᱹᱭ ᱫᱟᱲᱮᱭᱟᱢ ᱠᱟᱱᱟ, ᱠᱤᱱᱛᱩ ᱧᱮᱞ ᱠᱟᱜ ᱜᱮᱭᱟ ᱯᱟᱺᱰᱩᱣᱟ ᱫᱚ᱾ ᱵᱤᱡᱚᱭ ᱠᱚᱢᱮᱱᱴ ᱮᱫ ᱠᱟᱱ ᱛᱟᱵᱚᱱᱟ, ᱩᱲᱤᱥᱥᱟ ᱢᱚᱭᱩᱨᱵᱷᱚᱸᱡᱽ, ᱪᱮᱫ? ᱢᱚᱭᱩᱨᱵᱷᱚᱸᱡᱽ, ᱨᱟᱭᱱᱚᱜᱚᱨ, ᱠᱤ ᱨᱟᱭᱨᱚᱧᱡᱚᱱᱯᱩᱨ ᱥᱩᱨ ᱟᱞᱮ ᱟᱹᱛᱩ᱾ ᱟᱪᱪᱷᱟ, ᱟᱵᱟᱨ ᱟᱯᱮᱭᱟᱜ ᱨᱟᱭᱨᱚᱧᱡᱚᱱᱯᱩᱨ ᱥᱮ ᱪᱮᱫ ᱮᱢ ᱚᱞ ᱠᱟᱫᱟ, ᱚᱱᱟᱜᱮ ᱵᱟᱹᱧ ᱞᱟᱹᱭ ᱦᱚᱫ ᱫᱟᱲᱮᱭᱟᱜ ᱠᱟᱱᱟ, ᱛᱚ ᱪᱤᱠᱟᱹᱧ ᱞᱟᱹᱭ ᱜᱚᱫ ᱞᱮᱭᱟ? ᱟᱪᱪᱷᱟ, ᱵᱮᱥ, ᱴᱷᱤᱠ ᱜᱮᱭᱟ, ᱩᱲᱤᱥᱥᱟ ᱰᱤᱥᱴᱨᱤᱠᱴ ᱫᱚ ᱟᱸᱡᱚᱢ ᱠᱟᱜ ᱜᱮᱭᱟ ᱵᱚᱞᱮ, ᱚᱱᱛᱮ ᱫᱚ ᱵᱟᱹᱧ ᱪᱟᱞᱟᱣ ᱵᱟᱲᱟ ᱟᱠᱟᱱᱟ, ᱛᱚᱵᱮ ᱪᱟᱞᱟᱣ ᱞᱮᱱᱠᱷᱟᱡ ᱚᱵᱚᱥᱥᱳᱭ ᱚᱱᱛᱮ ᱦᱟᱸᱜ ᱢᱟᱱᱮ ᱵᱷᱤᱰᱤᱭᱳ ᱢᱟᱧ ᱵᱮᱱᱟᱣ ᱟᱹᱜᱩᱭ ᱜᱮ, ᱚᱱᱟ ᱞᱟᱹᱜᱤᱫ ᱫᱚ ᱵᱟᱝ ᱠᱟᱱᱟ᱾ ᱟᱨ ᱧᱟᱯᱟᱢ ᱢᱟ ᱦᱩᱭᱩᱜ ᱜᱮ᱾ ᱦᱮᱸ, ᱟᱨ ᱧᱟᱯᱟᱢ ᱢᱟ ᱦᱩᱭᱩᱜ ᱜᱮᱭᱟ ᱦᱟᱸᱜ, ᱛᱚᱠᱷᱚᱱ ᱦᱟᱸᱜ ᱞᱟᱭᱤᱵᱷ ᱨᱮ ᱱᱚᱝᱠᱟ ᱜᱮ ᱞᱟᱭᱤᱵᱷ ᱫᱤᱱᱟᱹᱢ ᱦᱤᱞᱳᱜ ᱦᱤᱡᱩᱜ ᱦᱩᱭᱩᱜ ᱠᱟᱱ ᱜᱮᱭᱟ᱾ ᱟᱪᱪᱷᱟ, ᱢᱟᱭᱩᱨ ᱵᱮᱵᱟᱨ ᱠᱤ ᱢᱟᱭᱩᱨ ᱵᱷᱟᱵᱟᱫᱤᱭᱟ ᱠᱚᱢᱮᱱᱴ, ᱦᱟᱭ, ᱦᱮᱞᱳ ᱢᱟᱭᱩᱨ ᱵᱷᱟᱵᱟᱫᱤᱭᱟ, ᱦᱮᱞᱳ, ᱡᱚᱦᱟᱨ ᱜᱮ, ᱪᱮᱫ ᱞᱮᱠᱟ ᱢᱮᱱᱟᱜ ᱠᱟᱜ ᱢᱮᱭᱟ? ᱠᱚᱢᱮᱱᱴ ᱨᱮ ᱞᱟᱹᱭ ᱜᱚᱫ ᱛᱟᱵᱚᱱ ᱢᱮ, ᱪᱮᱫ ᱠᱚᱢ ᱪᱤᱠᱟᱹ ᱵᱟᱲᱟᱭᱮᱫ ᱠᱟᱱ ᱛᱟᱵᱚᱱᱟ? ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱞᱟᱭᱤᱵᱷ ᱨᱮ ᱡᱚᱭᱮᱱᱚᱜ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱩᱥᱟᱹᱨᱟ ᱩᱥᱟᱹᱨᱟ ᱠᱚᱢᱮᱱᱴ ᱜᱚᱫ ᱛᱟᱵᱚᱱ ᱢᱮ, ᱪᱮᱫ ᱠᱚᱢ ᱪᱤᱠᱟᱹ ᱵᱟᱲᱟᱭᱮᱫ ᱠᱟᱱ ᱛᱟᱵᱚᱱᱟ? ᱥᱚᱧᱡᱚᱭ ᱢᱩᱨᱢᱩ ᱠᱚᱢᱮᱱᱴ ᱮᱫ ᱠᱟᱱ ᱛᱟᱵᱚᱱᱟᱭ, ᱫᱟᱠᱟ ᱠᱚᱵᱮᱱ ᱡᱚᱢ ᱠᱮᱫᱟ? ᱟᱹᱣᱨᱤ ᱞᱤᱧ ᱡᱚᱢᱟ ᱫᱟᱠᱟ ᱠᱚᱫᱚ ᱵᱚᱞᱮ᱾ ᱱᱚᱜᱼᱚᱭ ᱛᱚ ᱠᱚ ᱞᱟᱦᱟ ᱞᱤᱧ ᱡᱚᱢ ᱵᱟᱲᱟ ᱦᱩᱭᱱᱟ, ᱟᱨ ᱱᱤᱛᱚᱜ ᱫᱚ ᱟᱹᱣᱨᱤᱭᱟᱜᱼᱟ᱾ ᱢᱟᱱᱮ ᱚᱲᱟᱜ ᱨᱮ ᱢᱮᱱᱟᱜ ᱠᱟᱜ ᱞᱤᱧ ᱛᱮ ᱵᱚᱞᱮ ᱟᱨᱠᱤ ᱫᱟᱠᱟ ᱡᱚᱢ ᱨᱮᱱᱟᱜ ᱴᱟᱭᱢᱤᱝ ᱴᱷᱤᱠ ᱵᱟᱹᱱᱩᱜ ᱠᱟᱜ ᱛᱟᱹᱞᱤᱧᱟ᱾ ᱥᱮᱛᱟᱜ ᱫᱟᱠᱟ ᱛᱤᱠᱤᱱ ᱵᱮᱲᱟ ᱞᱤᱧ ᱡᱚᱢ ᱮᱫᱟ, ᱛᱤᱠᱤᱱ ᱫᱟᱠᱟ ᱥᱮ ᱟᱹᱭᱩᱵ ᱵᱮᱲᱟ ᱞᱤᱧ ᱡᱚᱢ ᱮᱫᱟ, ᱚᱱᱮ ᱚᱱᱠᱟ ᱵᱚᱞᱮ᱾ ᱟᱨ ᱟᱯᱮ ᱠᱚᱯᱮ ᱡᱚᱢ ᱵᱟᱲᱟ ᱠᱮᱫᱟ ᱥᱮ ᱵᱟᱝ? ᱠᱚᱢᱮᱱᱴ ᱨᱮ ᱞᱟᱹᱭ ᱛᱟᱵᱚᱱ ᱯᱮ᱾ ᱦᱮᱸ, ᱢᱟᱭᱩᱨ ᱵᱚᱭᱦᱟ ᱠᱚᱢᱮᱱᱴ ᱮᱫ ᱠᱟᱱ ᱛᱟᱵᱚᱱᱟᱭ, ᱫᱤᱫᱤ ᱠᱟᱱᱟ ᱦᱩᱭᱩᱜ, ᱠᱤ ᱦᱩᱭᱩᱜ, ᱦᱳ ᱜᱟᱭᱟ, ᱫᱤᱫᱤ ᱠᱟᱱᱟ ᱦᱳ ᱜᱟᱭᱟ᱾ ᱦᱮᱸ, ᱩᱱᱤ ᱢᱟ ᱠᱟᱱᱟ, ᱫᱤᱫᱤ ᱛᱚ ᱮᱭᱥᱮ ᱦᱤ ᱠᱟᱱᱟ, ᱠᱟᱱᱟ, ᱦᱮᱸ᱾ ᱩᱥᱮ ᱠᱩᱪ ᱫᱤᱠᱷᱛᱟ ᱱᱟᱦᱤ ᱦᱮ᱾ ᱢᱟᱱᱮ ᱵᱟᱝ ᱠᱟᱬᱟ ᱠᱟᱱᱟᱭ ᱩᱱᱤ ᱫᱚ, ᱵᱟᱝ ᱠᱟᱬᱟ᱾ ᱦᱮᱸ, ᱵᱟᱝ ᱠᱟᱬᱟ᱾ ᱢᱟᱱᱮ ᱧᱮᱞ ᱧᱟᱢ ᱜᱮᱭᱟ ᱠᱤᱱᱛᱩ ᱵᱟᱭ ᱧᱮᱞ ᱧᱟᱢᱟ, ᱚᱱᱮ ᱚᱱᱠᱟᱱᱟ ᱟᱨᱠᱤ᱾ ᱛᱚ ᱩᱥᱟᱹᱨᱟ ᱩᱥᱟᱹᱨᱟ ᱠᱚᱢᱮᱱᱴ ᱜᱚᱫ ᱛᱟᱵᱚᱱ ᱯᱮ᱾ ᱟᱨ ᱥᱚᱧᱡᱚᱭ ᱢᱩᱨᱢᱩ, ᱟᱢ ᱫᱟᱠᱟᱢ ᱡᱚᱢ ᱠᱮᱫᱟ ᱥᱮ ᱵᱟᱝ? ᱠᱚᱢᱮᱱᱴ ᱨᱮ ᱞᱟᱹᱭ ᱜᱚᱫ ᱛᱟᱵᱚᱱ ᱢᱮ᱾ ᱟᱨ ᱥᱚᱧᱡᱚᱭ ᱢᱩᱨᱢᱩ, ᱟᱞᱮ ᱥᱮᱫ ᱦᱚᱸ ᱡᱟᱜᱮ ᱫᱟᱬᱟ ᱵᱟᱲᱟᱭ ᱦᱮᱡ ᱵᱟᱲᱟᱜ ᱢᱮ, ᱥᱩᱨ ᱜᱮᱭᱟ ᱵᱚᱱ ᱟᱵᱚ ᱫᱚ᱾ ᱥᱩᱨ ᱜᱮᱭᱟ ᱵᱚᱱ, ᱦᱮᱸ᱾ ᱟᱨ ᱩᱥᱟᱹᱨᱟ ᱩᱥᱟᱹᱨᱟ ᱞᱟᱭᱤᱵᱷ ᱨᱮ ᱡᱚᱭᱮᱱ ᱜᱚᱫ ᱛᱟᱵᱚᱱ ᱯᱮ, ᱟᱨ ᱞᱟᱭᱤᱵᱷ ᱨᱮ ᱦᱤᱡᱩᱜ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱟᱨ ᱪᱮᱫ ᱞᱮᱠᱟ ᱟᱯᱮ ᱥᱮᱫ ᱪᱮᱫ ᱞᱮᱠᱟ ᱠᱚ ᱥᱤᱛᱩᱝ ᱵᱟᱲᱟᱭᱮᱫ ᱠᱟᱱ ᱛᱟᱵᱚᱱᱟ, ᱠᱷᱚᱵᱚᱨ ᱞᱟᱹᱭ ᱛᱟᱵᱚᱱ ᱯᱮ᱾ कि दीदी खाना हो गया? ओ बाबा, खाना हो गया। ᱠᱟᱱᱟ ᱦᱳ ᱜᱟᱭᱟ ᱥᱮ ᱠᱷᱟᱱᱟ ᱦᱳ ᱜᱟᱭᱟ ᱚᱞ ᱠᱟᱛᱮ, ᱤᱧ ᱢᱟ ᱮᱴᱟᱜ ᱜᱤᱧ ᱞᱟᱹᱭ ᱠᱮᱫ, ᱠᱷᱟᱱᱟ ᱦᱳ ᱜᱟᱭᱟ ᱠᱟᱱᱟ ᱵᱳᱫᱷᱚᱭ᱾ ᱵᱮᱥ, ᱡᱟᱭᱦᱳᱠ, ᱥᱚᱨᱤ, ᱠᱷᱟᱱᱟ, ᱠᱟᱱᱟ ᱥᱮ ᱠᱷᱟᱱᱟ ᱠᱟᱱᱟ, ᱠᱷᱟᱱᱟ᱾ ᱠᱷᱟᱱᱟ᱾ ᱟᱪᱪᱷᱟ, ᱴᱷᱤᱠ ᱜᱮᱭᱟ᱾ ᱳ, ᱡᱟᱭᱦᱳᱠ, ᱮᱴᱟᱜ ᱵᱚᱞᱮᱧ ᱞᱟᱹᱭ ᱠᱮᱫᱟ᱾ ᱥᱚᱧᱡᱚᱭ ᱢᱩᱨᱢᱩ ᱠᱚᱢᱮᱱᱴ ᱮᱫ ᱠᱟᱱ ᱛᱟᱵᱚᱱᱟᱭ, ᱟᱯᱮ ᱫᱚ ᱛᱟᱦᱚᱞᱮ ᱜᱚᱞᱥᱤ ᱥᱩᱨ ᱜᱮ? ᱦᱮᱸ, ᱜᱚᱞᱥᱤ ᱥᱩᱨ ᱜᱮ᱾ ᱜᱚᱞᱥᱤ ᱫᱚ ᱥᱩᱨ ᱵᱚᱞᱛᱮ ᱥᱩᱨ ᱜᱮᱭᱟ᱾ ᱱᱚᱸᱰᱮ ᱠᱷᱚᱱ ᱛᱤᱱᱟᱹᱜ ᱠᱤᱞᱳᱢᱤᱴᱟᱨ ᱜᱟᱱ ᱦᱩᱭᱩᱜᱼᱟ? ᱱᱚᱸᱰᱮ ᱢᱚᱴᱟᱢᱩᱴᱤ ᱳᱭ 30-40 ᱠᱤᱞᱳᱢᱤᱴᱟᱨ ᱦᱩᱭᱩᱜᱼᱟ ᱵᱳᱫᱷᱚᱭ᱾ 25-30, 40 ᱫᱚ ᱵᱟᱝ ᱦᱩᱭᱩᱜᱼᱟ, 25 ᱛᱷᱮᱠᱮ 30 ᱠᱤᱞᱳᱢᱤᱴᱟᱨ ᱜᱟᱱ ᱦᱩᱭᱩᱜᱼᱟ᱾ ᱦᱮᱸ, ᱚᱱᱠᱟ ᱜᱮ ᱦᱩᱭᱩᱜᱼᱟ᱾ ᱩᱱᱟᱹᱜ ᱫᱚ ᱵᱟᱝ ᱤᱧ ᱟᱭᱰᱤᱭᱟ ᱫᱟᱲᱮᱭᱟᱜ ᱠᱟᱱᱟ, ᱢᱚᱴᱟᱢᱩᱴᱤ 30 ᱥᱟᱵ ᱠᱟᱜ ᱢᱮ᱾ ᱦᱮᱸ, ᱪᱟᱞᱟᱣ ᱫᱚ ᱪᱟᱞᱟᱣ ᱠᱟᱱ ᱜᱮᱭᱟ, ᱠᱤᱱᱛᱩ ᱩᱱᱟᱹᱜ ᱟᱭᱰᱤᱭᱟ ᱫᱚ ᱵᱟᱭ ᱮᱢ ᱫᱟᱲᱮᱭᱟᱢ ᱠᱟᱱᱟ᱾ ᱩᱱᱟᱹᱜ ᱟᱭᱰᱤᱭᱟ ᱫᱚ ᱵᱟᱝ, ᱥᱩᱨ ᱜᱮᱭᱟᱞᱮ, ᱜᱚᱞᱥᱤ ᱫᱚ ᱟᱹᱰᱤ ᱥᱩᱨ, ᱜᱚᱞᱥᱤ ᱚᱱᱟ ᱨᱮᱞ ᱥᱴᱮᱥᱚᱱ ᱚᱸᱰᱮ ᱫᱚ ᱟᱞᱮ ᱠᱷᱚᱱ ᱟᱹᱰᱤ ᱥᱩᱨ ᱜᱮᱭᱟ᱾ ᱥᱚᱧᱡᱚᱭ ᱢᱩᱨᱢᱩ ᱠᱚᱢᱮᱱᱴ ᱮᱫ ᱠᱟᱱᱟᱭ, ᱟᱯᱮ ᱫᱚ ᱛᱟᱦᱚᱞᱮ, ᱟᱪᱪᱷᱟ, ᱚᱱᱟᱴᱟᱜ ᱜᱮ ᱪᱮᱫ? ᱟᱨ ᱢᱟᱭᱩᱥ ᱵᱤᱵᱟᱫᱤ, आपने जो कमेंट किया था वो काना से खाना है लिखा था, लेकिन मुझे ठीक से देखा नहीं, खाना है या खाना, काना, खाना हो गया। आपने कमेंट किया था तो हम लोग गलत जवाब दिया था। तो खाना तो अभी तक नहीं हुआ भाई साहब। ᱵᱟᱹᱞᱤᱧ ᱡᱚᱢ ᱠᱟᱫᱟ ᱵᱚᱞᱮ ᱮᱠᱷᱚᱱᱳ, ᱡᱚᱢ ᱫᱟᱠᱟ ᱫᱚ ᱟᱹᱣᱨᱤ ᱡᱚᱢ ᱦᱩᱭᱩᱜᱼᱟ᱾ ᱟᱹᱣᱨᱤ ᱡᱚᱢ ᱦᱩᱭᱩᱜᱼᱟ, ᱡᱚᱢ ᱟᱹᱞᱤᱧ ᱦᱟᱸᱜ᱾ ᱦᱤᱱᱫᱤ ᱛᱮ ᱪᱮᱫ ᱮᱢ ᱨᱚᱲᱟ? ᱦᱤᱱᱫᱤ ᱛᱮᱢ ᱨᱚᱲ ᱵᱟᱲᱟᱭᱟ ᱛᱚᱵᱮ ᱛᱚ ᱦᱤᱱᱫᱤ ᱛᱮ ᱛᱩᱫᱩᱜ ᱛᱟᱢᱟ, ᱦᱤᱱᱫᱤ ᱛᱮ ᱵᱟᱢ ᱨᱚᱲ ᱵᱟᱲᱟ ᱞᱮᱠᱷᱟᱡ ᱫᱚ ᱟᱞᱮ ᱫᱚ ᱱᱚᱛᱮ ᱫᱚ ᱵᱟᱝᱞᱟ ᱫᱤᱥᱚᱢ ᱦᱚᱲ ᱛᱚ, ᱵᱟᱝᱞᱟ ᱛᱮᱜᱮ ᱡᱟᱹᱥᱛᱤ ᱞᱮ ᱨᱚᱲᱟ᱾ ᱦᱤᱱᱫᱤ ᱫᱚ ᱩᱱᱟᱹᱜ ᱢᱚᱡᱽ ᱛᱮᱫᱚ ᱵᱟᱞᱮ ᱫᱟᱲᱮᱭᱟᱜᱼᱟ᱾ ᱵᱚᱞᱮ ᱨᱚᱲ ᱜᱮᱭᱟᱞᱮ ᱵᱚᱞᱮ ᱩᱱᱟᱹᱜ ᱟᱸᱴ ᱫᱚ ᱵᱟᱝ, ᱟᱹᱰᱤ ᱠᱚᱢ᱾ ᱦᱤᱱᱫᱤ ᱫᱚ ᱡᱚᱛᱚ ᱜᱮ ᱵᱩᱡᱷᱟᱹᱜᱼᱟ, ᱠᱤᱱᱛᱩ ᱢᱟᱱᱮ ᱟᱨᱠᱤ ᱦᱤᱱᱫᱤ ᱨᱚᱲ ᱵᱟᱝ ᱛᱩᱫᱩᱜᱼᱟ᱾ ᱵᱩᱡᱷᱟᱹᱣ ᱫᱚ ᱡᱚᱛᱚ ᱜᱤᱧ ᱵᱩᱡᱷᱟᱹᱣᱟ, ᱠᱚᱢᱮᱱᱴ ᱤᱧ ᱯᱟᱲᱦᱟᱣ ᱫᱟᱲᱮᱭᱟᱜᱼᱟ, ᱠᱤᱱᱛᱩ ᱨᱚᱲ ᱵᱟᱝ ᱛᱩᱫᱩᱜ ᱛᱤᱧᱟᱹ᱾ ᱚᱱᱮ ᱚᱱᱠᱟ᱾ ᱨᱚᱧᱡᱤᱛ ᱦᱮᱢᱵᱨᱚᱢ ᱥᱮᱴ, ᱦᱮᱞᱳ, ᱦᱟᱭ᱾ ᱦᱮᱞᱳ ᱨᱚᱧᱡᱤᱛ ᱦᱮᱢᱵᱨᱚᱢ, ᱡᱚᱦᱟᱨ ᱜᱮ᱾ ᱪᱮᱫ ᱞᱮᱠᱟ ᱢᱮᱱᱟᱜ ᱟᱠᱟᱫ ᱢᱮᱭᱟ? ᱠᱚᱢᱮᱱᱴ ᱨᱮ ᱞᱟᱹᱭ ᱜᱚᱫ ᱛᱟᱵᱚᱱ ᱯᱮ᱾ ᱟᱨ ᱞᱟᱭᱤᱵᱷ ᱨᱮ ᱦᱤᱡᱩᱜ ᱞᱟᱹᱜᱤᱫ ᱛᱮ ᱟᱭᱢᱟ ᱟᱭᱢᱟ ᱥᱟᱨᱦᱟᱣ ᱨᱚᱧᱡᱤᱛ ᱦᱮᱢᱵᱨᱚᱢ᱾ ᱟᱨ ᱪᱮᱫ ᱠᱚᱯᱮ ᱪᱤᱠᱟᱹ ᱵᱟᱲᱟᱭᱮᱫᱟ? ᱟᱨ ᱪᱮᱫ ᱠᱚᱢ ᱪᱤᱠᱟᱹ ᱵᱟᱲᱟᱭᱮᱫ ᱠᱟᱱ ᱛᱟᱵᱚᱱᱟ? ᱠᱚᱢᱮᱱᱴ ᱨᱮ ᱞᱟᱹᱭ ᱜᱚᱫ ᱛᱟᱵᱚᱱ ᱢᱮ ᱩᱥᱟᱹᱨᱟ ᱩᱥᱟᱹᱨᱟ᱾ ᱟᱨ ᱟᱞᱮ ᱱᱚᱱᱛᱮ ᱫᱚ ᱛᱤᱦᱤᱧ ᱫᱚ ᱟᱹᱰᱤ ᱡᱳᱨᱮ ᱜᱮ ᱥᱤᱛᱩᱝ ᱠᱟᱫᱟ, ᱟᱹᱰᱤ ᱩᱫᱽᱜᱟᱹᱨ ᱜᱮ ᱟᱹᱭᱠᱟᱹᱜ ᱠᱟᱱᱟ, ᱞᱚᱞᱚ ᱧᱚᱜ ᱜᱮ ᱟᱹᱭᱠᱟᱹᱜ ᱠᱟᱱᱟ, ᱢᱟᱱᱮ ᱚᱲᱟᱜ ᱦᱚᱸ ᱫᱚᱥᱨᱟ ᱜᱮ ᱵᱩᱡᱷᱟᱹᱜ ᱠᱟᱱᱟ᱾ ᱟᱨ ᱢᱮᱜᱷᱞᱟ ᱢᱮᱜᱷᱞᱟ ᱟᱵᱚᱦᱟᱣᱟ᱾ ᱟᱨ ᱟᱯᱮ ᱥᱮᱫ ᱚᱱᱛᱮ ᱫᱟᱜ ᱮᱫ ᱠᱟᱱᱟᱭ ᱥᱮ ᱵᱟᱝ? ᱠᱚᱢᱮᱱᱴ ᱨᱮ ᱞᱟᱹᱭ ᱜᱚᱫ ᱛᱟᱵᱚᱱ ᱯᱮ᱾ ᱫᱟᱜ ᱧᱩ ᱠᱟᱛᱮ ᱱᱟᱥᱮ᱾ ᱟᱢ ᱱᱟᱥᱮ ᱛᱮᱜᱮ ᱫᱟᱜ᱾ ᱟᱨ ᱥᱟᱱᱟᱢ ᱠᱚᱜᱮ ᱞᱟᱭᱤᱵᱷ ᱨᱮ ᱦᱤᱡᱩᱜ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱴᱷᱤᱠ ᱠᱟᱱᱟᱭ᱾ ᱟᱨ ᱥᱟᱱᱟᱢ ᱠᱚᱜᱮ ᱞᱟᱭᱤᱵᱷ ᱨᱮ ᱦᱤᱡᱩᱜ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱟᱨ ᱱᱚᱝᱠᱟ ᱜᱮ ᱞᱟᱭᱤᱵᱷ ᱨᱮ ᱦᱮᱡ ᱠᱟᱛᱮ ᱛᱟᱵᱚᱱ ᱯᱮ ᱟᱨ ᱩᱥᱟᱹᱨᱟ ᱩᱥᱟᱹᱨᱟ ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱠᱟᱜ ᱯᱮᱭᱟ, ᱪᱮᱫ ᱠᱚᱯᱮ ᱪᱤᱠᱟᱹ ᱵᱟᱲᱟᱭᱮᱫ ᱠᱟᱱ ᱛᱟᱵᱚᱱᱟ, ᱠᱚᱢᱮᱱᱴ ᱛᱟᱵᱚᱱ ᱯᱮ᱾ ᱟᱨ ᱡᱟᱦᱟᱸᱭ ᱠᱚ ᱟᱹᱞᱤᱧᱟᱜ ᱪᱮᱱᱮᱞ ᱨᱮᱯᱮ ᱱᱟᱣᱟ ᱜᱮᱭᱟ, ᱞᱟᱭᱤᱠ ᱛᱟᱵᱚᱱ ᱯᱮ ᱩᱥᱟᱹᱨᱟ ᱩᱥᱟᱹᱨᱟ ᱛᱮ᱾ ᱟᱨ ᱪᱮᱫ ᱞᱮᱠᱟ ᱢᱮᱱᱟᱜ ᱯᱮᱭᱟ, ᱠᱚᱢᱮᱱᱴ ᱨᱮ ᱞᱟᱹᱭ ᱜᱚᱫ ᱛᱟᱵᱚᱱ ᱯᱮ᱾ ᱟᱨ ᱛᱮᱦᱮᱧ ᱫᱚ ᱚᱱᱠᱟ ᱧᱮᱞᱚᱜ ᱠᱟᱱᱟ, ᱦᱚᱞᱟ ᱛᱷᱚᱲᱟ ᱜᱟᱱ ᱵᱚᱞᱮ ᱧᱤᱫᱟᱹ ᱵᱮᱸᱜᱮᱫ ᱦᱩᱭ ᱞᱮᱱᱟ, ᱚᱱᱟ ᱢᱤᱫᱴᱮᱡ ᱵᱷᱤᱰᱤᱭᱳ ᱵᱮᱱᱟᱣ ᱦᱩᱭ ᱠᱟᱱᱟ, ᱚᱱᱟ ᱵᱷᱤᱰᱤᱭᱳ ᱵᱚᱞᱮ ᱟᱨᱠᱤ ᱮᱰᱤᱴ ᱮᱫ ᱠᱟᱱ ᱛᱟᱦᱮᱱᱤᱧ ᱟᱹᱰᱤ ᱧᱤᱫᱟᱹ ᱫᱷᱟᱹᱵᱤᱡ᱾ ᱛᱟᱨ ᱚᱱᱟ ᱤᱭᱟᱹᱛᱮ ᱟᱹᱰᱤ ᱧᱤᱫᱟᱹ ᱵᱮᱸᱜᱮᱫ ᱦᱩᱭ ᱠᱟᱱᱟ, ᱟᱨ ᱫᱤᱱ ᱵᱮᱞᱟ ᱦᱚᱸ ᱠᱟᱹᱢᱤ ᱛᱟᱦᱮᱸ ᱠᱟᱱᱟ, ᱢᱚᱡᱽ ᱵᱟᱝ ᱟᱹᱭᱠᱟᱹᱜ ᱠᱟᱱᱟ, ᱢᱮᱫ ᱠᱚ ᱡᱚᱛᱚ ᱨᱩᱠᱤ ᱨᱩᱠᱤ ᱟᱹᱭᱠᱟᱹᱜ ᱠᱟᱱᱟ ᱚᱱᱮ ᱚᱱᱠᱟ᱾ ᱟᱨ ᱫᱤᱱ ᱵᱮᱞᱟ ᱦᱚᱸ ᱠᱟᱹᱢᱤ ᱛᱟᱦᱮᱸ ᱠᱟᱱᱟ, ᱚᱱᱠᱟ ᱥᱤᱛᱩᱝ ᱮᱫ ᱠᱟᱱᱟᱭ, ᱢᱚᱱᱮ ᱦᱩᱭᱩᱜ ᱠᱟᱱᱟ ᱡᱟᱹᱯᱤᱫᱟ ᱡᱟᱹᱯᱤᱫᱟ, ᱚᱱᱟ ᱠᱟᱧ ᱟᱹᱭᱠᱟᱹᱣ ᱮᱫᱟ᱾ ᱥᱚᱧᱡᱚᱭ ᱢᱩᱨᱢᱩ ᱠᱚᱢᱮᱱᱴ ᱮᱫ ᱠᱟᱱ ᱛᱟᱵᱚᱱᱟᱭ, ᱜᱩᱥ ᱠᱚᱰᱟ ᱛᱤᱱᱟᱹᱜ ᱡᱷᱟᱹᱞ, ᱛᱤᱱᱟᱹᱜ ᱡᱷᱟᱹᱞ ᱟᱨᱠᱤ, ᱜᱩᱥ ᱠᱚᱨᱟ ᱛᱤᱱᱟᱹᱜ ᱡᱷᱟᱹᱞ? ᱚᱱᱟ ᱫᱚ ᱜᱩᱥ ᱠᱚᱰᱟ ᱫᱚ ᱵᱟᱝ, ᱜᱩᱥ ᱠᱚᱨᱟ᱾ ᱥᱮ ᱡᱟᱭᱦᱳᱠ, ᱮᱠᱷᱚᱱ ᱟᱢ ᱫᱚ ᱵᱟᱠᱚ ᱞᱟᱹᱭ ᱠᱟᱜ ᱢᱮ, ᱟᱪᱪᱷᱟ᱾ ᱦᱮᱸ, ᱟᱫᱚ ᱵᱟᱠᱷᱟᱡ ᱫᱚ ᱩᱱᱤ ᱫᱚ ᱩᱱᱟᱹᱜ ᱢᱚᱡᱽ ᱛᱮ ᱟᱸᱡᱚᱢ ᱫᱟᱭ ᱥᱮ᱾ ᱜᱩᱥ ᱠᱚᱨᱟ, ᱚᱱᱟ ᱫᱚ ᱵᱚᱞᱮ, ᱦᱮᱸ, ᱜᱩᱥ ᱠᱚᱨᱟ ᱛᱤᱱᱟᱹᱜ ᱡᱷᱟᱹᱞ? ᱜᱩᱥ ᱠᱚᱨᱟ ᱟᱞᱮ ᱴᱷᱮᱡ ᱠᱷᱚᱱ, ᱢᱟᱱᱮ, ᱟᱞᱮ ᱴᱷᱮᱡ ᱠᱷᱚᱱ ᱛᱤᱱᱟᱹᱜ ᱦᱩᱭᱩᱜᱼᱟ? 6 ᱠᱤᱞᱳᱢᱤᱴᱟᱨ ᱦᱩᱭᱩᱜᱼᱟ᱾ 5 ᱠᱤᱞᱳᱢᱤᱴᱟᱨ, 6 ᱠᱤᱞᱳᱢᱤᱴᱟᱨ ᱦᱚᱸ ᱵᱟᱝ, 5 ᱠᱤᱞᱳᱢᱤᱴᱟᱨ ᱜᱩᱥ ᱠᱚᱨᱟ ᱟᱞᱮ ᱴᱷᱮᱡ ᱠᱷᱚᱱ, 5 ᱠᱤᱞᱳᱢᱤᱴᱟᱨ᱾ ᱟᱨ ᱦᱟᱱᱛᱮ ᱜᱩᱥ ᱠᱚᱨᱟ ᱠᱷᱚᱡ ᱜᱚᱞᱥᱤ ᱦᱩᱭᱩᱜ ᱠᱟᱱᱟ 20 ᱠᱤᱞᱳᱢᱤᱴᱟᱨ ᱜᱟᱱ ᱦᱩᱭᱩᱜᱼᱟ᱾ 20, ᱦᱮᱸ, ᱦᱮᱸ, 20 ᱠᱤᱞᱳᱢᱤᱴᱟᱨ ᱜᱟᱱ ᱦᱩᱭᱩᱜᱼᱟ, ᱚᱱᱠᱟ ᱜᱮ ᱦᱩᱭᱩᱜᱼᱟ᱾ ᱟᱨ ᱜᱚᱞᱥᱤ ᱡᱟᱦᱟᱸᱢ ᱞᱟᱹᱭ ᱞᱮᱫᱟ, ᱦᱮᱸ᱾ ᱪᱮᱫᱟᱜ ᱥᱮ ᱵᱟᱝ, ᱤᱧ ᱢᱤᱫ ᱫᱤᱱ ᱰᱮᱞᱤᱵᱷᱟᱨᱤ ᱵᱚᱭ ᱠᱟᱹᱢᱤᱭᱮᱫ ᱠᱟᱱ ᱛᱟᱦᱮᱱᱟᱹᱧ, ᱛᱚᱠᱷᱚᱱ ᱜᱚᱞᱥᱤ ᱨᱮ ᱰᱮᱞᱤᱵᱷᱟᱨᱤᱧ ᱪᱟᱞᱟᱣ ᱞᱮᱱᱟ, ᱢᱤᱫ ᱫᱤᱱ ᱰᱮᱞᱤᱵᱷᱟᱨᱤ ᱪᱟᱞᱟᱣ ᱞᱮᱱᱟ ᱡᱚᱠᱷᱚᱱ ᱫᱚ᱾ ᱢᱤᱫ ᱫᱷᱟᱣ ᱰᱮᱞᱤᱵᱷᱟᱨᱤᱧ ᱠᱟᱹᱢᱤᱭᱮᱫ ᱠᱟᱱ ᱛᱟᱦᱮᱸᱜᱼᱟ, ᱚᱸᱰᱮ ᱜᱚᱞᱥᱤ ᱥᱮᱫ ᱤᱧ ᱪᱟᱞᱟᱣ ᱞᱮᱱᱟ ᱢᱤᱫ ᱫᱷᱟᱣ ᱰᱮᱞᱤᱵᱷᱟᱨᱤ᱾ ᱟᱭᱢᱟ ᱫᱷᱟᱣ ᱜᱤᱧ ᱪᱟᱞᱟᱣ ᱵᱟᱲᱟ ᱟᱠᱟᱱᱟ, ᱢᱤᱫ ᱫᱷᱟᱣ ᱫᱚ ᱵᱟᱝ, ᱮᱢᱱᱤ ᱛᱚᱠᱷᱚᱱ ᱢᱤᱫ ᱫᱷᱟᱣ ᱰᱮᱞᱤᱵᱷᱟᱨᱤ ᱠᱟᱹᱢᱤ ᱨᱮ, ᱟᱨ ᱢᱤᱫ ᱫᱷᱟᱣ ᱫᱚ ᱚᱱᱠᱟ ᱛᱮ ᱠᱟᱹᱢᱤ ᱨᱮ ᱪᱟᱞᱟᱜ ᱠᱟᱱ ᱛᱟᱦᱮᱱᱟ ᱤᱭᱟᱹ ᱥᱮᱫ, ᱫᱩᱨᱜᱟᱯᱩᱨ ᱥᱮᱫ, ᱛᱚᱠᱷᱚᱱ ᱢᱤᱫ ᱫᱷᱟᱣ ᱪᱟᱞᱟᱣ ᱦᱩᱭ ᱠᱟᱱᱟ᱾ ᱟᱨ ᱮᱢᱱᱤ ᱪᱟᱞᱟᱣ ᱫᱚ ᱪᱟᱞᱟᱣ ᱵᱟᱲᱟ ᱟᱠᱟᱱ ᱜᱤᱭᱟᱹᱧ ᱢᱟᱡᱷᱮ ᱢᱚᱫᱽᱫᱷᱮ᱾ ᱡᱟᱦᱟᱱᱟᱜ ᱠᱟᱹᱢᱤ ᱵᱟᱝ ᱛᱟᱦᱮᱱ ᱠᱷᱟᱡ ᱫᱚ ᱪᱮᱫᱟᱜ ᱮᱢ ᱪᱟᱞᱟᱜᱼᱟ ᱮᱱᱛᱮᱫ? ᱠᱟᱹᱢᱤ ᱛᱟᱦᱮᱱ ᱠᱷᱟᱡ ᱫᱚᱢ ᱪᱟᱞᱟᱣ ᱦᱤᱡᱩᱜ ᱜᱮᱭᱟ ᱵᱚᱞᱮ᱾ ᱟᱨ ᱩᱥᱟᱹᱨᱟ ᱩᱥᱟᱹᱨᱟ ᱦᱮᱡ ᱜᱚᱫ ᱛᱟᱵᱚᱱ ᱯᱮ, ᱠᱚᱢᱮᱱᱴ ᱜᱚᱫ ᱛᱟᱵᱚᱱ ᱯᱮ᱾ ᱟᱨ ᱟᱭᱢᱟ ᱦᱚᱲ ᱜᱮ ᱞᱟᱭᱤᱵᱷ ᱨᱮᱯᱮ ᱦᱤᱡᱩᱜ ᱠᱟᱱ ᱛᱟᱵᱚᱱᱟ, ᱵᱟᱯᱮ ᱠᱚᱢᱮᱱᱴ ᱮᱫ ᱠᱟᱱ ᱛᱟᱵᱚᱱᱟ᱾ ᱟᱨ ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱟᱨ ᱩᱥᱟᱹᱨᱟ ᱠᱚᱢᱮᱱᱴ ᱜᱚᱫ ᱛᱟᱵᱚᱱ ᱯᱮ, ᱪᱮᱫ ᱠᱚᱯᱮ ᱪᱤᱠᱟᱹᱭᱮᱫ ᱠᱟᱱ ᱛᱟᱵᱚᱱᱟ, ᱪᱮᱫ ᱞᱮᱠᱟ ᱢᱮᱱᱟᱜ ᱯᱮᱭᱟ, ᱩᱥᱟᱹᱨᱟ ᱠᱚᱢᱮᱱᱴ ᱨᱮ ᱞᱟᱹᱭ ᱜᱚᱫ ᱛᱟᱵᱚᱱ ᱯᱮ᱾ ᱟᱨ ᱫᱮᱵᱤ ᱯᱩᱡᱟᱹ ᱠᱚ ᱪᱮᱫ ᱞᱮᱠᱟ ᱯᱮ ᱧᱮᱞ ᱵᱟᱲᱟ ᱠᱮᱫ ᱛᱟᱵᱚᱱᱟ, ᱠᱚᱢᱮᱱᱴ ᱜᱚᱫ ᱛᱟᱵᱚᱱ ᱯᱮ ᱩᱥᱟᱹᱨᱟ ᱛᱮ᱾ ᱟᱨ ᱡᱟᱦᱟᱸᱭ ᱠᱚ ᱱᱟᱣᱟ ᱜᱮ ᱟᱹᱞᱤᱧᱟᱜ ᱪᱮᱱᱮᱞ ᱨᱮᱯᱮ ᱦᱮᱡ ᱠᱟᱱᱟ, ᱩᱥᱟᱹᱨᱟ ᱞᱟᱭᱤᱠ ᱜᱚᱫ ᱛᱟᱵᱚᱱ ᱯᱮ᱾ ᱟᱨᱮ ᱤᱧ ᱱᱚᱝᱠᱟᱭᱮᱫ ᱠᱟᱱ ᱛᱟᱦᱮᱸ᱾ ᱥᱚᱧᱡᱚᱭ ᱢᱩᱨᱢᱩ ᱠᱚᱢᱮᱱᱴ ᱮᱫ ᱠᱟᱱ ᱛᱟᱵᱚᱱᱟ, ᱚᱸᱰᱮ ᱢᱮᱞᱟ ᱦᱩᱭᱩᱜ ᱜᱮᱭᱟ ᱥᱮ? I think ᱢᱚᱱᱮ ᱦᱚᱭ ᱦᱩᱭᱩᱜ ᱜᱮᱭᱟ, ᱤᱧ ᱫᱚ ᱵᱟᱝ ᱤᱧ ᱥᱮᱱ ᱵᱟᱲᱟ ᱟᱠᱟᱱᱟ ᱡᱟᱦᱟᱱᱟᱜ ᱢᱮᱞᱟ ᱥᱮ ᱯᱩᱡᱟᱹ ᱠᱚᱨᱮ ᱦᱚᱸ ᱵᱚᱞᱮ ᱟᱨᱠᱤ, ᱵᱟᱝ ᱤᱧ ᱥᱮᱱ ᱵᱟᱲᱟ ᱟᱠᱟᱱᱟ᱾ ᱦᱩᱭᱩᱜ ᱜᱮᱭᱟ ᱢᱚᱱᱮ ᱦᱚᱭ, ᱜᱚᱞᱥᱤ ᱨᱮ ᱢᱮᱞᱟ ᱦᱩᱭᱩᱜ ᱜᱮᱭᱟ, ᱵᱟᱝ ᱤᱧ ᱥᱮᱱ ᱵᱟᱲᱟ ᱟᱠᱟᱱᱟ᱾ ᱦᱮᱸ, ᱦᱩᱭᱩᱜ ᱜᱮᱭᱟ ᱢᱮᱞᱟ ᱠᱚ, ᱡᱟᱦᱟᱱᱟᱜ ᱯᱨᱳᱜᱨᱟᱢ ᱠᱚᱦᱚᱸ ᱦᱩᱭ ᱵᱟᱲᱟᱜ ᱜᱮᱭᱟ᱾ ᱚᱠᱟᱨᱮ ᱜᱚᱞᱥᱤ ᱨᱮᱢ ᱞᱟᱹᱭᱫᱟ ᱥᱮ ᱱᱚᱣᱟ ᱜᱩᱥᱯᱟᱲᱟ ᱨᱮᱢ ᱞᱟᱹᱭᱫᱟ? ᱚᱱᱟ ᱢᱟ ᱵᱟᱝ ᱤᱧ ᱠᱩᱞᱤ ᱞᱮᱫ ᱢᱮᱭᱟ᱾ ᱤᱧ ᱢᱟ ᱜᱚᱞᱥᱤ ᱨᱮᱱᱟᱜ ᱤᱧ ᱞᱟᱹᱭᱟᱫ ᱢᱮᱭᱟ, ᱜᱚᱞᱥᱤ ᱨᱮᱫᱚ ᱦᱩᱭᱩᱜ ᱜᱮᱭᱟ, ᱟᱨ ᱟᱞᱮ ᱜᱩᱥᱯᱟᱲᱟ ᱨᱮᱦᱚᱸ ᱦᱩᱭᱩᱜ ᱜᱮᱭᱟ᱾ ᱜᱩᱥᱯᱟᱲᱟ ᱨᱮ ᱢᱮᱞᱟ ᱦᱩᱭᱩᱜᱼᱟ, ᱢᱟᱱᱮ ᱫᱮᱵᱤ ᱯᱩᱡᱟᱹ, ᱠᱟᱹᱞᱤ ᱯᱩᱡᱟᱹ ᱜᱮ ᱛᱷᱚᱲᱟ ᱜᱟᱱ ᱫᱷᱩᱢ ᱧᱚᱜ ᱦᱩᱭᱩᱜᱼᱟ ᱵᱚᱞᱮ᱾ ᱫᱮᱵᱤ ᱯᱩᱡᱟᱹ ᱫᱤᱱ ᱫᱚ ᱵᱟᱝ ᱫᱷᱩᱢᱟ, ᱠᱟᱹᱞᱤ ᱯᱩᱡᱟᱹ᱾ ᱦᱮᱸ, ᱠᱟᱹᱞᱤ ᱯᱩᱡᱟᱹ ᱛᱷᱚᱲᱟ ᱜᱟᱱ ᱫᱷᱩᱢ ᱧᱚᱜ ᱜᱮᱭᱟ᱾ ᱫᱮᱵᱤ ᱯᱩᱡᱟᱹ ᱫᱚ ᱩᱱᱟᱹᱜ ᱫᱚ ᱥᱮᱨᱚᱠᱚᱢ ᱫᱚ ᱵᱟᱝ ᱫᱷᱩᱢᱩᱜᱼᱟ, ᱛᱚᱵᱮ ᱠᱟᱹᱞᱤ ᱯᱩᱡᱟᱹ ᱟᱹᱰᱤ ᱟᱸᱴ ᱫᱷᱩᱢᱩᱜᱼᱟ ᱵᱚᱞᱮ᱾ ᱥᱚᱧᱡᱚᱭ ᱢᱩᱨᱢᱩ ᱠᱚᱢᱮᱱᱴ ᱮᱫ ᱠᱟᱱ ᱛᱟᱵᱚᱱᱟ, ᱪᱟᱞᱟᱣ ᱦᱩᱭ ᱞᱮᱱᱟ ᱜᱩᱥᱠᱚᱨᱟ᱾ ᱟᱪᱪᱷᱟ, ᱟᱪᱪᱷᱟ᱾ ᱛᱚ ᱟᱹᱰᱤ ᱢᱚᱡᱽ ᱜᱮ, ᱜᱩᱥᱠᱚᱨᱟ ᱛᱟᱦᱞᱮᱢ ᱧᱮᱞ ᱠᱟᱜ ᱜᱮᱭᱟᱢ ᱛᱚ, ᱥᱩᱨ ᱜᱮᱭᱟ ᱛᱚ᱾ ᱟᱞᱮ ᱜᱩᱥᱠᱚᱨᱟ ᱠᱷᱚᱱ ᱟᱞᱮ ᱫᱚ 5 ᱠᱤᱞᱳᱢᱤᱴᱟᱨ ᱜᱟᱱ ᱞᱮ ᱦᱩᱭᱩᱜᱼᱟ᱾ ᱟᱞᱮ ᱱᱚᱱᱛᱮ ᱜᱩᱥᱠᱚᱨᱟ ᱡᱚᱠᱷᱚᱱᱮᱢ ᱧᱮᱞ ᱠᱟᱜ, ᱛᱟᱦᱞᱮ ᱜᱳᱯᱤᱱᱯᱩᱨ ᱱᱤᱥᱪᱚᱭᱮᱢ ᱟᱸᱡᱚᱢ ᱠᱟᱜᱼᱟ᱾ ᱚᱱᱟ ᱜᱳᱯᱤᱱᱯᱩᱨ ᱠᱚᱨᱮ᱾ ᱜᱩᱥᱠᱚᱨᱟ ᱠᱟᱪᱷᱮ ᱠᱟᱪᱷᱮ ᱜᱮᱭᱟ᱾ ᱦᱮᱸ, ᱜᱩᱥᱠᱚᱨᱟ ᱠᱟᱪᱷᱮ ᱜᱮ ᱜᱳᱯᱤᱱᱯᱩᱨ᱾ ᱚᱱᱟ ᱜᱳᱯᱤᱱᱯᱩᱨ ᱨᱮᱜᱮ ᱥᱟᱵ ᱠᱟᱜ ᱢᱮ᱾ ᱦᱳᱭ, ᱦᱳᱭ, ᱦᱮᱸ, ᱚᱱᱟ ᱜᱩᱥᱠᱚᱨᱟ ᱠᱷᱚᱱ ᱜᱳᱯᱤᱱᱯᱩᱨ, ᱚᱱᱟ ᱜᱳᱯᱤᱱᱯᱩᱨ ᱴᱷᱮᱡ ᱜᱮ, ᱚᱸᱰᱮ ᱜᱮ ᱟᱞᱮ ᱦᱚᱸ ᱦᱮᱱᱟᱜ ᱞᱮᱭᱟ᱾ ᱟᱞᱮ ᱦᱚᱸ ᱚᱸᱰᱮ ᱜᱮ ᱦᱮᱱᱟᱜ ᱠᱟᱜ ᱟᱹᱞᱤᱧ ᱦᱚᱸ ᱚᱸᱰᱮ ᱜᱮ, ᱚᱸᱰᱮᱱ ᱛᱷᱚᱲᱟ ᱜᱟᱱ ᱜᱳᱯᱤᱱᱯᱩᱨ ᱠᱚ ᱥᱟᱢᱟᱝ ᱛᱮᱢ ᱩᱰᱩᱝ ᱞᱮᱱᱠᱷᱟᱱ ᱜᱮ ᱟᱞᱮ ᱟᱹᱛᱩ ᱧᱟᱢᱚᱜᱼᱟ᱾ ᱚᱸᱰᱮ ᱜᱮ᱾ ᱟᱨ ᱜᱩᱥᱠᱚᱨᱟ ᱨᱮᱢᱟ ᱢᱮᱞᱟ ᱢᱟ ᱦᱩᱭ ᱵᱟᱲᱟᱜ ᱜᱮᱭᱟ, ᱟᱸᱡᱚᱢ ᱵᱟᱲᱟ ᱟᱠᱟᱫ ᱜᱮᱭᱟᱢ᱾ ᱚᱱᱟ ᱠᱟᱹᱞᱤ ᱯᱩᱡᱟᱹ ᱦᱩᱭᱩᱜᱼᱟ, ᱚᱱᱟ ᱨᱚᱴᱚᱱᱛᱤ ᱦᱮᱡ ᱵᱟᱲᱟ ᱟᱠᱟᱱᱟᱢ ᱡᱚᱠᱷᱚᱱ, ᱪᱮᱫᱟᱜ ᱵᱟᱢ ᱵᱟᱲᱟᱭᱟ? ᱵᱟᱲᱟᱭ ᱜᱮᱭᱟᱢ᱾ ᱵᱟᱰᱟᱭ ᱜᱮᱭᱟᱭ᱾ ᱢᱟᱱᱮ ᱨᱚᱴᱚᱱᱛᱤ ᱠᱟᱹᱞᱤ ᱢᱮᱞᱟ, ᱢᱟᱱᱮ ᱠᱟᱹᱞᱤ ᱯᱩᱡᱟᱹ ᱡᱚᱠᱷᱚᱱ ᱦᱩᱭᱩᱜᱼᱟ, ᱛᱚᱠᱷᱚᱱ ᱢᱮᱞᱟ ᱦᱩᱭᱩᱜ ᱜᱮᱭᱟ᱾ World Wide Travel Blog। अच्छा, फिर से कमेंट किया है, हमारा भी शादी करवा दो। ठीक है भाई, आपका एड्रेस भेजिए और आपका इमेज भेजिए, पिक्चर। आपके लिए जल्दी से अच्छा सा, अच्छा सी अगर लड़की ढूंढेंगे। क्या बोलते हैं उसको, अच्छी सी लड़की ढूंढेंगे। आप कहाँ से कमेंट कर रहे हो, कमेंट करके बताओ। ᱟᱨ ᱩᱥᱟᱹᱨᱟ ᱩᱥᱟᱹᱨᱟ ᱦᱮᱡ ᱜᱚᱫᱚᱜ ᱛᱟᱵᱚᱱ ᱯᱮ, ᱡᱚᱭᱮᱱ ᱜᱚᱫᱚᱜ ᱛᱟᱵᱚᱱ ᱯᱮ᱾ ᱟᱨ ᱞᱟᱭᱤᱵᱷ ᱨᱮ ᱦᱤᱡᱩᱜ ᱞᱟᱹᱜᱤᱫ ᱛᱮ ᱥᱟᱱᱟᱢ ᱠᱚᱜᱮ ᱟᱭᱢᱟ ᱟᱭᱢᱟ ᱥᱟᱨᱦᱟᱣ᱾ ᱟᱨ ᱱᱚᱝᱠᱟ ᱜᱮ ᱞᱟᱭᱤᱵᱷ ᱨᱮ ᱦᱤᱡᱩᱜ ᱛᱟᱵᱚᱱ ᱯᱮ, ᱠᱚᱢᱮᱱᱴ ᱵᱟᱲᱟᱭ ᱠᱟᱱ ᱛᱟᱵᱚᱱ ᱯᱮ ᱡᱮ ᱪᱮᱫ ᱠᱚᱯᱮ ᱪᱤᱠᱟᱹᱭᱮᱫ ᱠᱟᱱ ᱛᱟᱵᱚᱱᱟ, ᱪᱮᱫ ᱞᱮᱠᱟ ᱢᱮᱱᱟᱜ ᱯᱮᱭᱟ᱾ ᱟᱨ ᱱᱤᱭᱟᱹ ᱥᱚᱧᱡᱚᱭ ᱢᱩᱨᱢᱩ, ᱟᱫᱚ ᱵᱟᱢ ᱠᱚᱢᱮᱱᱴ ᱠᱟᱱ ᱛᱟᱵᱚᱱᱟ, ᱟᱨ ᱦᱤᱡᱩᱜ ᱟᱢ ᱥᱮ ᱪᱮᱫ ᱱᱤᱭᱟᱹ ᱠᱟᱹᱞᱤ ᱯᱩᱡᱟᱹ ᱨᱮ? ᱠᱚᱢᱮᱱᱴ ᱞᱟᱹᱭ ᱛᱟᱵᱚᱱ ᱢᱮ᱾ ᱦᱤᱡᱩᱜ ᱢᱮ ᱛᱟᱦᱞᱮ, ᱧᱟᱯᱟᱢᱚᱜᱼᱟ ᱵᱚᱱ ᱛᱟᱦᱞᱮ ᱠᱟᱹᱞᱤ ᱯᱩᱡᱟᱹ ᱨᱮ ᱱᱚᱰᱮ ᱜᱩᱥᱠᱚᱨᱟ ᱨᱮ᱾ ᱟᱹᱞᱤᱧ ᱠᱟᱹᱞᱤ ᱯᱩᱡᱟᱹ ᱧᱮᱞ ᱜᱩᱥᱠᱚᱨᱟ ᱞᱤᱧ ᱪᱟᱞᱟᱜᱼᱟ ᱦᱟᱸᱜ᱾ ᱟᱨ ᱡᱟᱜᱮ ᱵᱞᱚᱜ ᱵᱷᱤᱰᱤᱭᱳ ᱠᱚᱦᱚᱸ ᱵᱮᱱᱟᱣ ᱦᱩᱭᱩᱜᱼᱟ, ᱪᱟᱞᱟᱜ ᱦᱩᱭᱩᱜᱼᱟ ᱦᱟᱸᱜ ᱛᱚᱠᱷᱚᱱ ᱦᱚᱸ᱾ ᱟᱨ ᱩᱥᱟᱹᱨᱟ ᱩᱥᱟᱹᱨᱟ ᱡᱚᱭᱮᱱ ᱜᱚᱫ ᱛᱟᱵᱚᱱ ᱯᱮ, ᱪᱮᱫ ᱯᱮ ᱪᱤᱠᱟᱹᱭᱮᱫ ᱠᱟᱱ ᱛᱟᱵᱚᱱᱟ, ᱠᱚᱢᱮᱱᱴ ᱨᱮ ᱞᱟᱹᱭ ᱛᱟᱵᱚᱱ ᱯᱮ᱾ ᱫᱟᱠᱟ ᱠᱚᱫᱚ ᱡᱚᱢ ᱵᱟᱲᱟ ᱦᱩᱭᱱᱟ ᱥᱮ ᱵᱟᱝ? ᱟᱨ ᱫᱟᱠᱟ ᱠᱚᱫᱚ ᱡᱚᱢ ᱵᱟᱲᱟ ᱠᱮᱫ ᱛᱟᱵᱚᱱᱟ ᱥᱮ ᱵᱟᱝ? ᱠᱚᱢᱮᱱᱴ ᱨᱮ ᱞᱟᱹᱭ ᱛᱟᱵᱚᱱ ᱢᱮ᱾ ᱢᱚᱱᱮ ᱫᱚ ᱡᱤᱣᱤ ᱫᱚ᱾ ᱟᱨ ᱠᱚᱫᱤᱱ ᱠᱷᱟᱡ ᱜᱮ ᱟᱞᱮ ᱦᱚᱸ ᱱᱚᱛᱮ ᱟᱵᱟᱨ ᱦᱩᱲᱩ ᱠᱚᱦᱚᱸ ᱵᱤᱞᱤ ᱦᱮᱡ ᱠᱟᱱᱟ ᱦᱟᱸᱜ, ᱛᱚᱠᱷᱚᱱ ᱟᱵᱟᱨ ᱛᱷᱚᱲᱟ ᱜᱟᱱ ᱵᱮᱥᱛᱚ ᱧᱚᱜ ᱛᱟᱦᱮᱱ ᱦᱩᱭᱩᱜᱼᱟ ᱦᱟᱸᱜ, ᱠᱟᱹᱢᱤ ᱵᱷᱮᱫ ᱨᱮ ᱵᱚᱞᱮ ᱦᱩᱲᱩ ᱠᱚ ᱜᱮᱫ ᱦᱩᱭᱩᱜᱼᱟ ᱦᱟᱸᱜ ᱟᱞᱟᱫᱟ᱾ ᱟᱨ ᱟᱯᱮ ᱥᱮᱫ ᱠᱚᱫᱚ ᱦᱩᱲᱩ ᱠᱚ ᱨᱚᱦᱚᱭ ᱵᱟᱲᱟ ᱟᱠᱟᱜᱼᱟ ᱥᱮ ᱵᱟᱝ, ᱥᱮ ᱵᱤᱞᱤᱭᱮᱱᱟ? ᱵᱟᱝ ᱥᱮ ᱵᱤᱞᱤᱭᱮᱱᱟ ᱠᱚ᱾ ᱠᱩᱞᱤᱭᱮᱫᱮ, ᱞᱟᱹᱭ ᱫᱟᱭ ᱡᱮᱱᱚ ᱪᱮᱫ ᱮᱢ ᱞᱟᱹᱭᱫᱟ? ᱦᱩᱲᱩ ᱠᱚ ᱡᱩᱫᱤ ᱠᱚ ᱨᱚᱦᱚᱭ ᱵᱟᱲᱟ ᱠᱷᱟᱱ ᱠᱚᱢᱮᱱᱴ ᱨᱮ ᱞᱟᱹᱭ ᱯᱮ ᱟᱯᱮ ᱥᱮᱫ ᱫᱚ᱾ ᱟᱞᱮ ᱥᱮᱫ ᱫᱚ ᱦᱩᱲᱩ ᱠᱚ ᱨᱚᱦᱚᱭ ᱠᱟᱜ ᱜᱮᱭᱟ᱾ ᱟᱨ ᱱᱟᱣᱟ ᱜᱮᱭᱟ ᱛᱚ, ᱢᱟᱱᱮ ᱨᱚᱲ ᱵᱟᱝ ᱩᱱᱟᱹᱜ, ᱢᱟᱱᱮ ᱪᱮᱫ ᱨᱚᱲᱟ᱾ ᱥᱚᱧᱡᱚᱭ ᱢᱩᱨᱢᱩ ᱠᱚᱢᱮᱱᱴ ᱮᱫ ᱠᱟᱱ ᱛᱟᱵᱚᱱᱟ, "ᱪᱷᱩᱴᱤ ᱵᱟᱹᱱᱩᱜᱼᱟ᱾" ᱟᱪᱪᱷᱟ, ᱟᱢ ᱫᱚ ᱪᱮᱫ ᱠᱚᱢ ᱠᱟᱹᱢᱤ ᱵᱟᱲᱟᱭ ᱛᱟᱵᱚᱱ ᱛᱮ ᱵᱚᱞᱮ ᱪᱷᱩᱴᱤ ᱵᱟᱢ ᱧᱟᱢ ᱛᱮ? ᱰᱤᱭᱩᱴᱤ ᱢᱮᱱᱟᱜ ᱛᱟᱢᱟ ᱥᱮ ᱪᱮᱫ? ᱪᱮᱫ ᱠᱚᱢ ᱠᱟᱹᱢᱤ ᱵᱟᱲᱟᱭ ᱛᱟᱵᱚᱱᱟ, ᱠᱚᱢᱮᱱᱴ ᱨᱮ ᱞᱟᱹᱭ ᱛᱟᱵᱚᱱ ᱢᱮ᱾ ᱟᱫᱚ ᱯᱩᱡᱟᱹ ᱨᱮ ᱦᱟᱸᱜ ᱛᱚ ᱪᱷᱩᱴᱤ ᱛᱟᱦᱮᱱ ᱜᱮᱭᱟ, ᱯᱩᱡᱟᱹ ᱫᱚ ᱪᱷᱩᱴᱤ ᱠᱚ ᱮᱢᱚᱜ ᱜᱮᱭᱟ᱾ ᱥᱚᱧᱡᱚᱭ ᱢᱩᱨᱢᱩ ᱠᱚᱢᱮᱱᱴ ᱮᱫ ᱠᱟᱱ ᱛᱟᱵᱚᱱᱟ, ᱦᱳᱭ, ᱟᱪᱪᱷᱟ᱾ ᱥᱚᱧᱡᱚᱭ ᱢᱩᱨᱢᱩ ᱠᱚᱢᱮᱱᱴ ᱥᱟᱨᱵᱷᱤᱥ, ᱵᱟᱝ ᱵᱚᱞᱮ ᱟᱨᱠᱤ ᱪᱮᱫ ᱥᱟᱨᱵᱷᱤᱥ ᱮᱢ ᱠᱟᱹᱢᱤ, ᱪᱮᱫ ᱮᱢ ᱠᱟᱹᱢᱤ ᱛᱮ ᱵᱚᱞᱮ ᱟᱨᱠᱤ? ᱥᱟᱨᱵᱷᱤᱥ ᱢᱟ ᱥᱟᱨᱵᱷᱤᱥ ᱜᱮ ᱵᱚᱞᱮ, ᱪᱮᱫ ᱠᱟᱹᱢᱤ ᱛᱟᱢ? ᱠᱟᱹᱢᱤ ᱪᱮᱫ ᱛᱟᱢ ᱵᱚᱞᱮ ᱧᱩᱛᱩᱢ ᱵᱚᱞᱮ? ᱠᱟᱹᱢᱤ ᱨᱮ ᱧᱩᱛᱩᱢ ᱦᱚᱸ ᱛᱟᱦᱮᱱ ᱜᱮᱭᱟ᱾ ᱦᱮᱸ, ᱵᱚᱞᱮ ᱟᱨᱠᱤ᱾ ᱪᱮᱫ ᱮᱢ ᱠᱟᱹᱢᱤ ᱛᱟᱵᱚᱱ ᱛᱮ ᱛᱚᱠᱷᱚᱱ ᱪᱷᱩᱴᱤ ᱵᱟᱢ ᱧᱟᱢᱟ? ᱪᱮᱫᱟᱜ? ᱠᱟᱹᱞᱤ ᱯᱩᱡᱟᱹ ᱠᱚᱨᱮ ᱫᱚ ᱪᱷᱩᱴᱤ ᱵᱟᱠᱚ ᱮᱢᱚᱜ ᱛᱮ? ᱮᱢᱚᱜ ᱜᱮᱛᱚ᱾ ᱮᱢᱟ ᱠᱚ ᱜᱮᱭᱟ ᱠᱚ, ᱠᱷᱟᱹᱞᱤ ᱠᱚᱴᱤ ᱠᱟᱹᱢᱤ ᱨᱮᱱ ᱦᱚᱲ ᱵᱟᱠᱚ ᱮᱢᱟ ᱠᱚᱣᱟ᱾ ᱱᱚᱜᱼᱚᱭ ᱡᱮᱢᱚᱱ ᱢᱟᱨᱟᱢᱵᱟ ᱢᱮᱱᱟᱭ ᱠᱟᱫᱮ, ᱩᱱᱤ ᱯᱩᱡᱟᱹ ᱨᱮ ᱪᱷᱩᱴᱤ ᱵᱟᱭ ᱧᱟᱢᱟ, ᱯᱩᱡᱟᱹ ᱦᱩᱭ ᱞᱮᱱ ᱠᱷᱟᱡ ᱜᱮ᱾ ᱥᱚᱧᱡᱚᱭ ᱢᱩᱨᱢᱩ, ᱰᱤᱯᱷᱮᱱᱥ ᱞᱟᱭᱤᱱ, ᱟᱪᱪᱷᱟ, ᱟᱪᱪᱷᱟ᱾ ᱦᱮᱸ, ᱛᱚᱠᱷᱚᱱ ᱫᱚ ᱯᱩᱡᱟᱹ ᱨᱮᱜᱮ ᱛᱚ ᱟᱯᱮ ᱠᱚᱣᱟᱜ ᱫᱚ ᱵᱚᱞᱮ ᱛᱷᱚᱲᱟ ᱜᱟᱱ ᱪᱟᱯᱚᱜᱼᱟ ᱥᱮ ᱪᱮᱫ? ᱚᱱᱟᱛᱮ ᱟᱯᱮ ᱫᱚ ᱪᱷᱩᱴᱤ ᱵᱟᱝ ᱛᱟᱦᱮᱱ ᱜᱮᱭᱟ᱾ ᱟᱞᱮ ᱱᱚᱰᱮᱱᱤᱡ ᱦᱚᱸ ᱢᱤᱫ ᱦᱚᱲᱮ ᱵᱚᱞᱮ ᱤᱭᱟᱹ ᱜᱮᱭᱟ, ᱰᱤᱭᱩᱴᱤ ᱜᱮᱭᱟᱭ ᱵᱚᱞᱮ, ᱳᱭᱮᱥᱴ ᱵᱮᱝᱜᱚᱞ ᱟᱨᱠᱤ ᱤᱭᱟᱹ ᱠᱟᱱᱟᱭ, ᱪᱤᱞᱤ ᱦᱚᱲ ᱠᱚ ᱢᱮᱛᱟ ᱠᱚᱣᱟ ᱭᱟ, ᱦᱤᱲᱤᱧ ᱪᱟᱵᱟᱭᱮᱫᱟᱹᱧ ᱡᱚᱛᱚ᱾ ᱳᱭᱮᱥᱴ ᱵᱮᱝᱜᱚᱞ ᱯᱩᱞᱤᱥ ᱨᱮ ᱠᱟᱹᱢᱤ ᱜᱮᱭᱟ ᱵᱚᱞᱮ, ᱩᱱᱤ ᱦᱚᱸ ᱚᱱᱠᱟ ᱜᱮ ᱟᱹᱰᱤ ᱠᱚᱢᱮ ᱦᱤᱡᱩᱜᱼᱟ᱾ ᱩᱱᱤ ᱫᱚ ᱢᱟᱨᱟᱝᱵᱟ ᱦᱚᱲ ᱠᱟᱱ ᱛᱟᱞᱮᱭᱟ ᱟᱞᱮ ᱨᱮᱱ ᱫᱚ᱾ ᱩᱱᱤ ᱫᱚ ᱟᱹᱰᱤ ᱠᱚᱢᱮ ᱦᱤᱡᱩᱜᱼᱟᱭ ᱵᱚᱞᱮ, ᱢᱟᱱᱮ ᱟᱨᱠᱤ ᱪᱷᱩᱴᱤ ᱵᱟᱭ ᱧᱟᱢᱟ, ᱱᱚᱝᱠᱟ ᱯᱩᱡᱟᱹ ᱯᱚᱨᱚᱵᱽ ᱨᱮᱫᱚ ᱟᱹᱰᱤ ᱠᱚᱢ ᱜᱮ ᱦᱤᱡᱩᱜᱼᱟᱭ᱾ ᱯᱩᱡᱟᱹ ᱨᱮ ᱪᱷᱩᱴᱤ ᱵᱟᱝ ᱛᱟᱦᱮᱱ ᱛᱟᱠᱚᱣᱟ, ᱩᱱᱠᱩ ᱫᱚ ᱯᱩᱡᱟᱹ ᱨᱮ ᱟᱨᱚ ᱰᱤᱭᱩᱴᱤ ᱰᱷᱮᱨ ᱜᱮ ᱛᱟᱦᱮᱱ ᱛᱟᱠᱚᱣᱟ ᱵᱚᱞᱮ, ᱚᱱᱟᱛᱮ ᱵᱟᱭ ᱦᱮᱡ ᱧᱟᱢᱟ᱾ ᱟᱨ ᱵᱟᱝᱠᱷᱟᱱ ᱫᱚ ᱮᱢᱱᱤ ᱥᱚᱢᱚᱭ ᱫᱚ ᱯᱩᱡᱟᱹ ᱠᱚ ᱵᱟᱝ ᱛᱟᱦᱮᱱᱟ, ᱛᱚᱠᱷᱚᱱ ᱫᱚ ᱦᱤᱡᱩᱜ ᱜᱮᱭᱟ ᱯᱨᱟᱭ ᱜᱮ᱾ ᱟᱨ ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱟᱨ ᱩᱥᱟᱹᱨᱟ ᱩᱥᱟᱹᱨᱟ ᱠᱚᱢᱮᱱᱴ ᱜᱚᱫ ᱛᱟᱵᱚᱱ ᱯᱮ, ᱪᱮᱫ ᱠᱚᱯᱮ ᱪᱤᱠᱟᱹᱭᱮᱫ ᱠᱟᱱ ᱛᱟᱵᱚᱱᱟ, ᱪᱮᱫ ᱞᱮᱠᱟ ᱢᱮᱱᱟᱜ ᱯᱮᱭᱟ, ᱠᱚᱢᱮᱱᱴ ᱨᱮ ᱞᱟᱹᱭ ᱜᱚᱫ ᱛᱟᱵᱚᱱ ᱯᱮ ᱩᱥᱟᱹᱨᱟ ᱩᱥᱟᱹᱨᱟ ᱛᱮ᱾ ᱟᱨ ᱥᱟᱣᱩᱱᱰ ᱪᱮᱫ ᱞᱮᱠᱟ ᱪᱟᱞᱟᱜ ᱠᱟᱱᱟ, ᱠᱚᱢᱮᱱᱴ ᱨᱮ ᱞᱟᱹᱭ ᱛᱟᱵᱚᱱ ᱯᱮ᱾ ᱤᱧ ᱢᱟ ᱡᱩᱫᱟᱹ ᱜᱤᱧ ᱨᱚᱲᱮᱫ ᱠᱟᱱ ᱛᱟᱦᱮᱸ, ᱪᱮᱫᱟᱜ ᱥᱮ ᱵᱟᱝ ᱟᱹᱞᱤᱧ ᱫᱚᱞᱤᱧ ᱱᱟᱣᱟ ᱜᱮᱭᱟ ᱛᱚ, ᱛᱷᱚᱲᱟ ᱜᱟᱱ ᱨᱚᱲ ᱡᱩᱫᱟᱹ ᱜᱮ ᱵᱩᱡᱷᱟᱹᱜ ᱠᱟᱱᱟ, ᱢᱟᱱᱮ ᱪᱮᱫ ᱠᱟᱱᱟ, ᱴᱷᱤᱠ ᱴᱷᱟᱠ ᱤᱧ ᱨᱚᱲ ᱮᱫᱟ ᱥᱮ ᱵᱟᱝ ᱤᱧ ᱨᱚᱲ ᱮᱫᱟ, ᱵᱟᱝ ᱤᱧ ᱵᱩᱡᱷᱟᱹᱣ ᱞᱮᱫᱟ᱾ ᱛᱷᱚᱲᱟ ᱜᱟᱱ ᱠᱚᱢᱮᱱᱴ ᱨᱮ ᱞᱟᱹᱭ ᱜᱚᱫ ᱟᱹᱧ ᱯᱮᱥᱮ, ᱪᱮᱫ ᱞᱮᱠᱟ ᱨᱚᱲ ᱵᱩᱡᱷᱟᱹᱜ ᱠᱟᱱ ᱛᱤᱧᱟᱹ᱾ ᱩᱥᱟᱹᱨᱟ ᱩᱥᱟᱹᱨᱟ ᱠᱚᱢᱮᱱᱴ ᱨᱮ ᱞᱟᱹᱭ ᱜᱚᱫ ᱟᱹᱧ ᱯᱮ᱾ ᱟᱨ ᱩᱥᱟᱹᱨᱟ ᱩᱥᱟᱹᱨᱟ ᱡᱚᱭᱮᱱ ᱜᱚᱫ ᱛᱟᱵᱚᱱ ᱯᱮ᱾ ᱟᱵᱚᱨᱮᱱ ᱤᱭᱩᱴᱩᱵᱽ ᱯᱷᱮᱢᱮᱞᱤ, ᱩᱥᱟᱹᱨᱟ ᱦᱤᱡᱩᱜ ᱛᱟᱵᱚᱱ ᱯᱮ, ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ᱾ ᱤᱧ ᱢᱟ ᱥᱟᱢᱟᱝ ᱨᱮ ᱯᱮᱸᱭᱟᱡᱽ ᱠᱚ ᱫᱚᱦᱚ ᱠᱟᱫᱟ, ᱫᱟᱠᱟ ᱡᱚᱢ ᱜᱮ ᱥᱟᱱᱟᱭᱤᱫᱤᱧ ᱠᱟᱱᱟ, ᱢᱚᱱᱮ ᱠᱟᱱ ᱫᱟᱠᱟᱧ ᱡᱚᱢᱟ, ᱚᱱᱠᱟᱧ ᱵᱩᱡᱷᱟᱹᱣ ᱮᱫᱟ᱾ ᱱᱤᱛᱚᱝ ᱤᱧ ᱡᱚᱢ ᱠᱟᱜ ᱛᱷᱚᱲᱟ᱾ ᱨᱮᱸᱜᱮᱡ ᱫᱚ ᱥᱮᱨᱚᱠᱚᱢ ᱵᱟᱝ ᱨᱮᱸᱜᱮᱡ ᱠᱟᱱᱟ, ᱠᱤᱱᱛᱩ ᱫᱟᱠᱟ ᱡᱚᱢ ᱜᱮ ᱥᱟᱱᱟᱭᱤᱫᱤᱧ ᱠᱟᱱᱟ᱾ ᱟᱨ ᱠᱚᱢᱮᱱᱴ ᱜᱚᱫ ᱛᱟᱵᱚᱱ ᱯᱮ ᱩᱥᱟᱹᱨᱟ ᱩᱥᱟᱹᱨᱟ᱾ ᱟᱨ ᱡᱚᱭᱮᱱ ᱜᱚᱫ ᱛᱟᱵᱚᱱ ᱯᱮ᱾ ᱥᱚᱧᱡᱚᱭ ᱢᱩᱨᱢᱩ ᱠᱚᱢᱮᱱᱴ ᱮᱫ ᱠᱟᱱᱟᱭ, ᱟᱞᱮ ᱵᱟᱭᱨᱮ ᱫᱚ ᱪᱮᱫ? ᱟᱞᱮ ᱫᱚ ᱵᱟᱭᱨᱮ ᱡᱮ ᱢᱮᱱᱟᱜ ᱞᱮᱭᱟ, ᱟᱞᱮ ᱫᱚ ᱵᱟᱭᱨᱮ ᱡᱮ ᱢᱮᱱᱟᱜ ᱞᱮᱭᱟ, ᱟᱞᱮ ᱫᱚ ᱵᱟᱨᱦᱮ ᱨᱮ, ᱢᱟᱱᱮ ᱵᱟᱨᱦᱮ ᱥᱮᱫ ᱨᱮ ᱢᱮᱱᱟᱜ ᱯᱮᱭᱟ ᱥᱮ ᱪᱮᱫ? ᱧᱮᱞ ᱢᱮ, ᱤᱧ ᱫᱚ ᱥᱟᱵ ᱠᱟᱢ ᱰᱤᱭᱩᱴᱤ ᱯᱷᱤᱭᱩᱴᱤ ᱛᱚ, ᱤᱧ ᱛᱚ ᱟᱨ ᱵᱟᱝ ᱤᱧ ᱱᱚᱠᱨᱤ ᱛᱟᱵᱚᱱᱟ, ᱛᱚ ᱵᱟᱝ ᱤᱧ ᱵᱟᱲᱟᱭ ᱫᱟᱲᱮᱭᱟᱜ ᱠᱟᱱᱟ ᱡᱮ ᱪᱮᱫ ᱞᱮᱠᱟᱢ ᱞᱟᱹᱭ ᱦᱚᱪᱚᱭᱮᱫᱟ᱾ ᱵᱟᱭᱨᱮ ᱨᱮ ᱢᱮᱱᱟᱜ ᱞᱮᱭᱟ᱾ ᱚ᱾ ᱢᱟᱱᱮ ᱵᱟᱦᱨᱮ ᱨᱮ ᱢᱮᱱᱟᱜ ᱠᱟᱜ᱾ ᱦᱮᱸ, ᱵᱟᱭᱨᱮ ᱨᱮ ᱢᱮᱱᱟᱜ ᱠᱚᱣᱟ, ᱵᱟᱦᱨᱮ ᱨᱮ ᱢᱮᱱᱟᱜ ᱯᱮᱭᱟ᱾ ᱛᱟᱦᱚᱞᱮ ᱛᱚ ᱚᱱᱟ ᱠᱚ ᱵᱮᱯᱟᱨ, ᱚᱱᱟ ᱠᱚ ᱥᱚᱢᱵᱚᱱᱫᱷᱮ ᱫᱚ ᱩᱱᱟᱹᱜ ᱫᱚ ᱵᱟᱞᱮ ᱵᱟᱲᱟᱭᱟ ᱡᱮ ᱪᱮᱫ ᱞᱮᱠᱟ ᱠᱚ ᱠᱟᱹᱢᱤᱭᱟ, ᱰᱤᱭᱩᱴᱤ ᱪᱮᱫ ᱞᱮᱠᱟ ᱦᱩᱭᱩᱜᱼᱟ, ᱚᱱᱟ ᱫᱚ ᱵᱟᱝ ᱤᱧ ᱞᱟᱹᱭ ᱫᱟᱲᱮᱭᱟᱜ ᱠᱟᱱᱟ᱾ ᱛᱚ ᱚᱱᱟ ᱠᱚᱫᱚ ᱡᱟᱦᱟᱸᱭ ᱠᱚᱠᱚ ᱠᱟᱹᱢᱤᱭᱮᱫᱟ ᱩᱱᱠᱩ ᱜᱮᱠᱚ ᱵᱟᱲᱟᱭᱟ ᱪᱮᱫ ᱞᱮᱠᱟ ᱰᱤᱭᱩᱴᱤ ᱦᱩᱭᱩᱜᱼᱟ, ᱪᱮᱫ ᱞᱮᱠᱟ ᱠᱚ ᱠᱟᱹᱢᱤᱭᱟ᱾ ᱤᱱᱟᱹᱜᱮ ᱞᱮ ᱠᱚᱢᱮᱱᱴ ᱠᱮᱫᱟ, ᱦᱤᱱᱫᱤ ᱛᱮ, ᱤᱝᱞᱤᱥ ᱛᱮ ᱚᱞ ᱠᱮᱫᱟ᱾ ᱟᱞᱮ ᱨᱮᱱ ᱫᱚ ᱱᱩᱭ ᱟᱯᱮ ᱫᱚ ᱱᱩᱭ ᱦᱚᱸᱭ ᱧᱟᱢ ᱞᱮᱫ ᱜᱮᱭᱟ ᱟᱯᱮ ᱞᱮᱠᱟ ᱰᱤᱭᱩᱴᱤ᱾ ᱟᱫᱚ ᱵᱟᱭ ᱦᱟᱛᱟᱣ ᱞᱮᱫᱟ ᱱᱩᱭ ᱫᱚ᱾ ᱞᱟᱫᱟᱠᱷ ᱨᱮ᱾ ᱟᱪᱪᱷᱟ, ᱞᱟᱫᱟᱠᱷ ᱨᱮ᱾ ᱟᱪᱪᱷᱟ, ᱵᱟᱨᱦᱮ ᱨᱮ ᱢᱮᱱᱟᱜ ᱠᱟᱜ ᱢᱮᱭᱟ ᱪᱮᱫ? ᱟᱪᱪᱷᱟ᱾ ᱚ, ᱞᱟᱫᱟᱠᱷ ᱨᱮ ᱰᱤᱭᱩᱴᱤ ᱨᱮ ᱢᱮᱱᱟᱜ ᱯᱮᱭᱟ ᱥᱮ ᱪᱮᱫ? ᱛᱚ ᱵᱟᱨᱦᱮ ᱨᱮᱜᱮ ᱛᱚ ᱢᱮᱱᱟᱜ ᱠᱟᱜ ᱯᱮᱭᱟ, ᱟᱹᱰᱤ ᱥᱟᱺᱜᱤᱧ ᱨᱮᱜᱮ᱾ ᱦᱮᱸ, ᱧᱮᱞ ᱢᱮ, ᱡᱚᱠᱷᱚᱱ ᱦᱟᱸᱜ ᱡᱟᱦᱟᱸ ᱛᱤᱥ ᱪᱷᱩᱴᱤᱢ ᱧᱟᱢ ᱛᱟᱹᱱᱤᱡ ᱠᱷᱟᱡ, ᱛᱚᱠᱷᱚᱱᱮᱢ ᱦᱤᱡᱩᱜᱼᱟ ᱜᱩᱥᱯᱟᱲᱟ ᱥᱮᱫ, ᱡᱟᱜᱮ ᱫᱟᱬᱟ ᱵᱟᱲᱟᱭ᱾ ᱦᱮᱸ᱾ ᱡᱚᱠᱷᱚᱱ ᱪᱷᱩᱴᱤᱢ ᱧᱟᱢᱟ, ᱛᱚᱠᱷᱚᱱ ᱜᱩᱥᱯᱟᱲᱟ ᱥᱮᱫ ᱫᱟᱬᱟ ᱵᱟᱲᱟᱭᱮᱢ ᱦᱤᱡᱩᱜ ᱛᱟᱵᱚᱱᱟ᱾ ᱟᱨ ᱟᱹᱞᱤᱧ ᱢᱟ ᱛᱚ ᱦᱟᱸᱜ ᱞᱟᱭᱤᱵᱷ ᱨᱮ ᱯᱨᱟᱭ ᱞᱮᱠᱟ ᱜᱮᱞᱤᱧ ᱦᱤᱡᱩᱜ ᱜᱮᱭᱟ ᱦᱟᱸᱜ᱾ ᱟᱨ ᱛᱚᱠᱷᱚᱱ ᱜᱮ ᱠᱚᱢᱮᱱᱴ ᱮᱢ ᱞᱟᱹᱭ ᱛᱟᱵᱚᱱᱟ, ᱦᱮᱸ, ᱡᱮ ᱜᱟᱯᱟ ᱦᱚᱸ ᱜᱩᱥᱯᱟᱲᱟᱧ ᱪᱟᱞᱟᱜᱼᱟ, ᱚᱱᱟᱜᱮ ᱠᱚᱢᱮᱱᱴ ᱫᱚ ᱦᱳᱭ᱾ ᱟᱨ ᱩᱥᱟᱹᱨᱟ ᱩᱥᱟᱹᱨᱟ ᱡᱚᱭᱮᱱ ᱜᱚᱫ ᱛᱟᱵᱚᱱ ᱯᱮ, ᱛᱮᱦᱮᱧᱟᱜ ᱞᱟᱭᱤᱵᱷ ᱨᱮ ᱦᱮᱡ ᱜᱚᱫ ᱛᱟᱵᱚᱱ ᱯᱮ ᱟᱨ ᱠᱚᱢᱮᱱᱴ ᱛᱟᱵᱚᱱ ᱯᱮ ᱪᱮᱫ ᱞᱮᱠᱟ ᱢᱮᱱᱟᱜ ᱯᱮᱭᱟ᱾ ᱦᱤᱡᱩᱜ ᱠᱟᱱ, ᱟᱪᱪᱷᱟ, ᱥᱚᱧᱡᱚᱭ ᱢᱩᱨᱢᱩ ᱠᱚᱢᱮᱱᱴ ᱮᱫ ᱠᱟᱱ ᱛᱟᱵᱚᱱᱟ, ᱦᱤᱡᱩᱜ ᱠᱟᱱ ᱥᱮᱨᱢᱟ᱾ ᱟᱪᱪᱷᱟ, ᱢᱟᱱᱮ ᱱᱤᱭᱟᱹ ᱫᱚ ᱪᱮᱫ ᱪᱟᱞᱟᱜ ᱠᱟᱱᱟ? ᱟᱥᱤᱱ, ᱦᱮᱸ, ᱱᱤᱭᱟᱹ ᱟᱥᱤᱱ ᱢᱟᱥ ᱪᱟᱞᱟᱜ ᱠᱟᱱᱟ᱾ ᱠᱟᱨᱛᱤᱠ ᱢᱟᱥ ᱠᱚᱛᱮ ᱥᱮ ᱪᱮᱫ? ᱠᱟᱨᱛᱤᱠ ᱢᱟᱥ ᱜᱮᱛᱚ ᱠᱟᱹᱞᱤ ᱯᱩᱡᱟᱹ ᱦᱩᱭᱩᱜᱼᱟ ᱱᱚᱸᱰᱮ ᱫᱚ᱾ ᱱᱮᱥ ᱢᱟ ᱛᱚ ᱠᱟᱨᱛᱤᱠ ᱪᱟᱸᱫᱳ ᱜᱮ, ᱢᱟᱱᱮ ᱠᱟᱨᱛᱤᱠ ᱪᱟᱸᱫᱳ ᱜᱮᱠᱚ ᱠᱟᱹᱞᱤ ᱯᱩᱡᱟᱹ ᱫᱚ ᱦᱩᱭᱩᱜ ᱠᱟᱱᱟ ᱞᱟᱥᱴ ᱫᱤᱠᱮ, ᱢᱟᱡᱷᱟᱢᱟᱡᱷᱤ ᱫᱤᱠᱮ᱾ ᱱᱮᱛᱟᱨ ᱠᱚ ᱫᱚ ᱠᱟᱹᱞᱤ ᱯᱩᱡᱟᱹ ᱫᱚ ᱵᱟᱝ ᱛᱚ, ᱡᱮᱴᱟ ᱫᱤᱥᱚᱢ ᱠᱟᱹᱞᱤ ᱯᱩᱡᱟᱹ ᱦᱩᱭᱩᱜ, ᱚᱱᱟ ᱠᱟᱹᱞᱤ ᱯᱩᱡᱟᱹ ᱨᱮ ᱜᱩᱥᱯᱟᱲᱟ ᱨᱮ ᱢᱮᱞᱟ ᱦᱩᱭᱩᱜᱼᱟ᱾ ᱡᱮᱴᱟ ᱫᱤᱥᱚᱢ ᱠᱟᱹᱞᱤ ᱯᱩᱡᱟᱹ ᱵᱚᱞᱮ, ᱚᱱᱟᱴᱟᱜ ᱨᱮ ᱢᱮᱞᱟ ᱦᱩᱭᱩᱜᱼᱟ ᱜᱩᱥᱯᱟᱲᱟ ᱨᱮ᱾ ᱱᱮᱛᱟᱨ ᱠᱷᱚᱡ ᱫᱚ ᱵᱟᱝ ᱛᱚ᱾ ᱱᱮᱛᱟᱨ ᱢᱟ ᱛᱚ ᱱᱚᱜᱼᱚᱭ ᱛᱚ ᱟᱥᱤᱱ ᱢᱟᱥ ᱵᱳᱫᱷᱚᱭ ᱛᱤᱦᱤᱧ ᱛᱤᱱᱟᱹᱜ ᱛᱟᱹᱨᱤᱠᱷ ᱦᱩᱭᱱᱟ, ᱟᱹᱣᱨᱤ ᱪᱟᱵᱟᱜᱼᱟ ᱵᱚᱞᱮ᱾ ᱤᱧ ᱦᱚᱸ ᱵᱟᱝ ᱤᱧ ᱞᱟᱹᱭ ᱫᱟᱲᱮᱭᱟᱜ ᱪᱟᱵᱟᱜ ᱜᱮ ᱦᱮᱱᱟᱜ᱾ ᱪᱟᱵᱟᱜ, ᱪᱟᱵᱟᱜ ᱜᱮ᱾ ᱥᱚᱧᱡᱚᱭ ᱢᱩᱨᱢᱩ ᱠᱚ ᱪᱟᱞᱟᱜ ᱦᱩᱭᱩᱜᱼᱟ᱾ ᱟᱪᱪᱷᱟ, ᱵᱮᱥ, ᱦᱤᱡᱩᱜ ᱛᱟᱵᱚᱱᱟᱢ ᱦᱟᱸᱜ᱾ ᱡᱩᱫᱤ ᱦᱤᱡᱩᱜ ᱠᱟᱱ ᱥᱮᱨᱢᱟ ᱨᱮ ᱡᱩᱫᱤ ᱪᱷᱩᱴᱤ ᱵᱚᱱ ᱧᱟᱢ ᱠᱷᱟᱡ, ᱟᱨ ᱦᱤᱡᱩᱜ ᱠᱟᱱ ᱥᱮᱨᱢᱟ ᱨᱮᱜᱮ ᱛᱚ ᱯᱩᱡᱟᱹ ᱠᱚᱢᱟ ᱦᱮᱱᱟᱜ ᱠᱟᱜ ᱜᱮ᱾ ᱛᱚ ᱦᱤᱡᱩᱜ ᱛᱟᱵᱚᱱᱟᱢ ᱦᱟᱸᱜ ᱜᱩᱥᱠᱚᱨᱟ ᱥᱮᱫ, ᱛᱟᱦᱚᱞᱮ ᱠᱷᱟᱡ ᱧᱟᱯᱟᱢ ᱦᱩᱭᱩᱜᱼᱟ᱾ ᱵᱟᱹᱵᱩ ᱠᱟᱹᱢᱤ ᱫᱚ, ᱦᱟᱭ ᱦᱮᱞᱳ, ᱪᱮᱫ ᱞᱮᱠᱟ ᱢᱮᱱᱟᱜ ᱵᱮᱱᱟ? ᱟᱹᱞᱤᱧ ᱫᱚ ᱱᱟᱯᱟᱭ ᱜᱮ ᱢᱮᱱᱟᱜ ᱠᱟᱜ ᱞᱤᱧᱟ᱾ ᱟᱢ ᱜᱮ ᱪᱮᱫ ᱞᱮᱠᱟ ᱢᱮᱱᱟᱜ ᱠᱟᱜ ᱵᱮᱱᱟ? ᱠᱚᱢᱮᱱᱴ ᱨᱮ ᱞᱟᱹᱭ ᱜᱚᱫ ᱛᱟᱵᱚᱱ ᱢᱮ᱾ ᱟᱨ ᱪᱮᱫ ᱠᱚᱢ ᱪᱤᱠᱟᱹ ᱵᱟᱲᱟᱭᱮᱫ ᱠᱟᱱ ᱛᱟᱵᱚᱱᱟ, ᱠᱚᱢᱮᱱᱴ ᱨᱮ ᱞᱟᱹᱭ ᱛᱟᱵᱚᱱ ᱢᱮ᱾ ᱟᱨ ᱟᱹᱞᱤᱧ ᱫᱚ ᱱᱟᱯᱟᱭ ᱜᱮ ᱦᱮᱱᱟᱜ ᱠᱟᱜ ᱞᱤᱧᱟ, ᱟᱨ ᱟᱯᱮ ᱠᱚᱜᱮ ᱠᱚᱢᱮᱱᱴ ᱨᱮ, ᱟᱨ ᱥᱟᱱᱟᱢ ᱠᱚᱜᱮ ᱞᱟᱭᱤᱵᱷ ᱨᱮ ᱦᱤᱡᱩᱜ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱟᱨ ᱩᱥᱟᱹᱨᱟ ᱠᱚᱢᱮᱱᱴ ᱨᱮ ᱞᱟᱹᱭ ᱜᱚᱫ ᱛᱟᱵᱚᱱ ᱯᱮ ᱪᱮᱫ ᱞᱮᱠᱟ ᱢᱮᱱᱟᱜ ᱠᱟᱜ ᱯᱮᱭᱟ᱾ ᱟᱨ ᱡᱟᱦᱟᱸᱭ ᱠᱚᱯᱮ ᱱᱟᱣᱟ ᱜᱮ ᱛᱟᱵᱚᱱᱟ, ᱞᱟᱭᱤᱠ ᱜᱚᱫ ᱛᱟᱵᱚᱱ ᱯᱮ ᱩᱥᱟᱹᱨᱟ ᱩᱥᱟᱹᱨᱟ ᱛᱮ᱾ ᱠᱚᱢᱮᱱᱴ ᱜᱚᱫ ᱛᱟᱵᱚᱱ ᱯᱮ᱾ ᱟᱨ ᱠᱚᱢᱮᱱᱴ ᱜᱚᱫ ᱛᱟᱵᱚᱱ ᱯᱮ ᱪᱮᱫ ᱞᱮᱠᱟ ᱢᱮᱱᱟᱜ ᱯᱮᱭᱟ, ᱪᱮᱫ ᱠᱚᱯᱮ ᱪᱤᱠᱟᱹᱭᱮᱫ ᱠᱟᱱ ᱛᱟᱵᱚᱱᱟ᱾ ᱥᱚᱧᱡᱚᱭ ᱢᱩᱨᱢᱩ ᱠᱚᱢᱮᱱᱴ ᱮᱫ ᱠᱟᱱ ᱛᱟᱵᱚᱱᱟ, ᱱᱟᱹᱭᱦᱟᱹᱨ ᱪᱟᱞᱟᱣ ᱡᱚᱠᱷᱚᱱ ᱧᱟᱯᱟᱢ ᱦᱩᱭᱩᱜᱼᱟ᱾ ᱟᱪᱪᱷᱟ, ᱱᱟᱹᱭᱦᱟᱹᱨ ᱡᱚᱠᱷᱚᱱᱮᱢ ᱦᱤᱡᱩᱜᱼᱟ, ᱛᱚᱠᱷᱚᱱᱮᱢ ᱧᱟᱯᱟᱢᱟ᱾ ᱳᱠᱮ, ᱴᱷᱤᱠ ᱜᱮᱭᱟ᱾ ᱦᱤᱡᱩᱜ ᱢᱮ ᱱᱟᱹᱭᱦᱟᱹᱨ ᱥᱮ, ᱡᱟᱜᱮ ᱫᱟᱬᱟ ᱵᱟᱲᱟᱭ᱾ ᱥᱚᱵ ᱥᱚᱢᱚᱭ ᱰᱤᱭᱩᱴᱤ ᱞᱮᱠᱷᱟᱡ ᱫᱚ ᱦᱩᱭᱩᱜᱼᱟ ᱵᱚᱞᱮ, ᱢᱟᱡᱷᱮ ᱢᱚᱫᱽᱫᱷᱮ ᱱᱟᱹᱭᱦᱟᱹᱨ ᱛᱚ ᱩᱭᱦᱟᱹᱨ ᱦᱩᱭᱩᱜᱼᱟ᱾ ᱱᱟᱹᱭᱦᱟᱹᱨ ᱦᱚᱸ ᱛᱚ ᱩᱭᱦᱟᱹᱨ ᱦᱩᱭᱩᱜ ᱜᱮᱭᱟ᱾ ᱦᱤᱡᱩᱜ ᱟᱢ, ᱛᱚᱠᱷᱚᱱᱮᱢ ᱧᱟᱯᱟᱢᱚᱜᱼᱟ ᱵᱚᱱ ᱦᱟᱸᱜ, ᱜᱩᱥᱠᱚᱨᱟᱢ ᱦᱤᱡᱩᱜ ᱛᱟᱵᱚᱱᱟ᱾ ᱟᱪᱪᱷᱟ, ᱵᱟᱹᱵᱩᱭ ᱠᱚᱢᱮᱱᱴ ᱮᱫ ᱠᱟᱱ ᱜᱮᱭᱟ, ᱛᱤᱱᱤ ᱦᱚᱸ ᱯᱟᱭᱜᱮ ᱢᱤᱱᱤ ᱦᱮᱸ ᱱᱟ᱾ ᱛᱤᱱᱤ ᱦᱚᱸ ᱱᱟ ᱯᱟᱭᱜᱮ ᱢᱤᱱᱤ ᱦᱚᱸ ᱦᱮᱸ ᱱᱟ᱾ ᱱᱤᱭᱟᱹ ᱫᱚ ᱚᱠᱟᱴᱟᱜ ᱵᱷᱟᱥᱟ ᱨᱮᱢ ᱠᱚᱢᱮᱱᱴ ᱠᱮᱫ ᱛᱟᱵᱚᱱᱟ ᱭᱟ? ᱵᱟᱝ ᱤᱧ ᱵᱩᱡᱷᱟᱹᱣ ᱞᱮᱫ ᱛᱚ᱾ ᱟᱪᱪᱷᱟ, ᱵᱮᱥ, ᱠᱚᱢᱮᱱᱴ ᱜᱚᱫ ᱛᱟᱵᱚᱱ ᱯᱮ ᱩᱥᱟᱹᱨᱟ ᱩᱥᱟᱹᱨᱟ ᱛᱮ ᱪᱮᱫ ᱞᱮᱠᱟ ᱢᱮᱱᱟᱜ ᱯᱮᱭᱟ᱾ ᱟᱨ ᱠᱚᱢᱮᱱᱴ ᱨᱮ ᱞᱟᱹᱭ ᱜᱚᱫ ᱛᱟᱵᱚᱱ ᱯᱮ ᱟᱨ ᱡᱚᱭᱮᱱ ᱜᱚᱫ ᱛᱟᱵᱚᱱ ᱯᱮ ᱟᱵᱚᱣᱟᱜ ᱞᱟᱭᱤᱵᱷ ᱨᱮ᱾ ᱟᱨ ᱡᱟᱦᱟᱸᱭ ᱠᱚᱯᱮ ᱱᱟᱣᱟ ᱜᱮ ᱟᱹᱞᱤᱧᱟᱜ ᱪᱮᱱᱮᱞ ᱨᱮ, ᱞᱟᱭᱤᱠ ᱜᱚᱫ ᱛᱟᱵᱚᱱ ᱯᱮ ᱩᱥᱟᱹᱨᱟ ᱩᱥᱟᱹᱨᱟ ᱛᱮ᱾ ᱟᱨ ᱠᱚᱢᱮᱱᱴ ᱨᱮ ᱞᱟᱹᱭ ᱛᱟᱵᱚᱱ ᱯᱮ ᱪᱮᱫ ᱞᱮᱠᱟ ᱢᱮᱱᱟᱜ ᱯᱮᱭᱟ᱾ ᱟᱨ ᱟᱹᱞᱤᱧ ᱫᱚ ᱛᱮᱦᱮᱧ ᱫᱚ ᱟᱯᱮ ᱥᱚᱸᱜᱮ ᱜᱟᱞᱢᱟᱨᱟᱣ ᱞᱟᱹᱜᱤᱫ ᱜᱮᱞᱤᱧ ᱫᱩᱲᱩᱵ ᱟᱠᱟᱱᱟ᱾ ᱩᱥᱟᱹᱨᱟ ᱠᱚᱢᱮᱱᱴ ᱜᱚᱫ ᱛᱟᱵᱚᱱ ᱯᱮ᱾ ᱡᱮ ᱞᱟᱭᱤᱵᱷ ᱨᱮ ᱟᱭᱢᱟ ᱫᱤᱱ ᱢᱟᱱᱮ ᱜᱟᱞᱢᱟᱨᱟᱣ ᱵᱟᱝ ᱦᱩᱭ ᱠᱟᱱᱟ ᱢᱚᱡᱽ ᱛᱮ, ᱡᱟᱜᱮ᱾ ᱥᱚᱧᱡᱚᱭ ᱢᱩᱨᱢᱩ ᱠᱚᱢᱮᱱᱴ ᱮᱫ ᱠᱟᱱ ᱛᱟᱦᱮᱸ, ᱢᱩᱠᱩᱴᱢᱚᱱᱤᱯᱩᱨ ᱵᱮᱱ ᱥᱮᱱ ᱵᱟᱲᱟᱣ ᱠᱟᱱᱟ? ᱵᱟᱝ ᱵᱚᱭᱦᱟ, ᱢᱩᱠᱩᱴᱢᱚᱱᱤᱯᱩᱨ ᱫᱚ ᱤᱧ ᱫᱚ ᱵᱟᱝ ᱤᱧ ᱥᱮᱱ ᱵᱟᱲᱟᱣ ᱠᱟᱱᱟ᱾ ᱟᱸᱡᱚᱢ ᱠᱟᱹᱫᱟᱹᱧ ᱟᱭᱢᱟ ᱫᱷᱟᱣ, ᱠᱤᱱᱛᱩ ᱛᱚᱵᱮ ᱵᱟᱝ ᱤᱧ ᱥᱮᱱ ᱵᱟᱲᱟᱣ ᱠᱟᱱᱟ᱾ ᱛᱚᱵᱮ ᱱᱤᱭᱟᱹ ᱫᱷᱟᱣ ᱦᱟᱸᱜ, ᱱᱤᱭᱟᱹ ᱦᱤᱡᱩᱜ ᱠᱟᱱ ᱥᱮᱨᱢᱟ ᱠᱚ ᱞᱟᱹᱭᱮᱫ ᱠᱟᱱᱟ ᱫᱟᱬᱟᱱ ᱠᱚ ᱪᱟᱞᱟᱜ ᱞᱟᱹᱜᱤᱫ᱾ ᱪᱮᱥᱴᱟᱭᱮᱫ ᱠᱟᱱᱟᱞᱤᱧ ᱫᱟᱬᱟᱱ ᱦᱟᱸᱜ ᱪᱟᱞᱟᱜ ᱢᱩᱠᱩᱴᱢᱩᱱᱤᱯᱩᱨ ᱪᱟᱞᱟᱜ᱾ ᱮᱵᱟᱨ ᱵᱟᱝ ᱤᱧ ᱥᱮᱱ ᱵᱟᱲᱟᱣ ᱠᱟᱱᱟ᱾ ᱟᱞᱮ ᱫᱚ ᱱᱚᱱᱛᱮ ᱠᱷᱚᱱ ᱢᱟᱱᱮ ᱫᱟᱬᱟᱱ ᱠᱚ ᱪᱟᱞᱟᱜ ᱜᱮᱭᱟ, ᱢᱟᱱᱮ ᱴᱩᱨᱤᱥᱴ ᱵᱟᱥ ᱠᱚᱛᱮ ᱫᱟᱬᱟᱱ ᱵᱟᱠᱚ ᱪᱟᱞᱟᱜ ᱜᱮᱭᱟ, ᱚᱱᱟ ᱫᱟᱬᱟᱱ ᱵᱚᱞᱮ ᱟᱨᱠᱤ, ᱡᱟᱭᱜᱟ ᱧᱮᱧᱮᱞ ᱵᱚᱞᱮ᱾ ᱛᱚ ᱱᱤᱭᱟᱹ ᱫᱷᱟᱣ ᱦᱟᱸᱜ ᱪᱟᱞᱟᱜ ᱨᱮᱱᱟᱜ ᱯᱞᱟᱱ ᱢᱮᱱᱟᱜ ᱠᱟᱫᱟ, ᱟᱫᱚ ᱫᱮᱠᱷᱟ ᱡᱟᱠ᱾ ᱦᱤᱡᱩᱜ ᱠᱟᱱ ᱥᱮᱨᱢᱟ ᱨᱮ ᱠᱟᱛᱷᱟ ᱦᱩᱭ ᱠᱟᱱᱟ ᱦᱟᱸᱜ, ᱫᱮᱠᱷᱟ ᱡᱟᱠ ᱪᱟᱞᱟᱜ ᱠᱟᱱᱟ ᱞᱮ ᱥᱮ ᱪᱤᱠᱟᱹᱜ ᱠᱟᱱᱟ ᱢᱩᱠᱩᱴᱢᱩᱱᱤᱯᱩᱨ᱾ ᱟᱨ ᱟᱢᱮᱢ ᱧᱮᱞ ᱠᱟᱜ ᱛᱟᱵᱚᱱᱟ ᱥᱮ ᱵᱟᱝ, ᱠᱚᱢᱮᱱᱴ ᱨᱮ ᱞᱟᱹᱭ ᱛᱟᱵᱚᱱ ᱢᱮ᱾ ᱟᱨᱮᱢ ᱧᱮᱞ ᱠᱟᱜ ᱛᱟᱵᱚᱱ ᱠᱷᱟᱡ ᱞᱟᱹᱭ ᱛᱟᱵᱚᱱ ᱢᱮ ᱪᱮᱫ ᱞᱮᱠᱟᱱ ᱡᱟᱭᱜᱟ ᱠᱟᱱᱟ, ᱡᱟᱦᱟᱱᱟᱜ ᱧᱮᱞ ᱨᱮᱱᱟᱜ ᱡᱟᱭᱜᱟ ᱠᱚ ᱢᱮᱱᱟᱜ ᱥᱮ ᱵᱟᱹᱱᱩᱜᱼᱟ, ᱞᱟᱹᱭ ᱜᱚᱫ ᱛᱟᱵᱚᱱ ᱢᱮ᱾ ᱡᱟᱭᱜᱟ ᱵᱷᱟᱜᱮ ᱜᱮᱭᱟ ᱥᱮ ᱦᱮᱸ, ᱚᱱᱟ ᱡᱟᱭᱜᱟ ᱚᱠᱟ ᱞᱮᱠᱟᱱᱟ, ᱠᱚᱢᱮᱱᱴ ᱨᱮ ᱞᱟᱹᱭ ᱛᱟᱵᱚᱱ ᱢᱮ᱾ ᱟᱨᱤᱢᱚᱞ ᱤᱭᱩᱴᱩᱵᱽ, ᱦᱮᱞᱳ ᱟᱨᱤᱢᱚᱞ ᱤᱭᱩᱴᱩᱵᱽ, ᱡᱚᱦᱟᱨ ᱜᱮ᱾ ᱟᱨ ᱪᱮᱫ ᱞᱮᱠᱟ ᱢᱮᱱᱟᱜ ᱠᱟᱜ ᱵᱮᱱᱟ, ᱠᱚᱢᱮᱱᱴ ᱨᱮ ᱞᱟᱹᱭ ᱜᱚᱫ ᱛᱟᱵᱚᱱ ᱢᱮ᱾ ᱟᱨ ᱪᱮᱫ ᱠᱚᱢ ᱪᱤᱠᱟᱹ ᱵᱟᱲᱟᱭᱮᱫ ᱠᱟᱱ ᱛᱟᱵᱚᱱᱟ, ᱠᱚᱢᱮᱱᱴ ᱨᱮ ᱚᱱᱠᱟ ᱠᱚᱢᱮᱱᱴ ᱨᱮ ᱞᱟᱹᱭ ᱛᱟᱵᱚᱱ ᱢᱮ᱾ ᱟᱨ ᱥᱟᱱᱟᱢ ᱠᱚᱜᱮ ᱞᱟᱭᱤᱵᱷ ᱨᱮ ᱦᱤᱡᱩᱜ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱟᱨ ᱩᱥᱟᱹᱨᱟ ᱩᱥᱟᱹᱨᱟ ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ᱾ ᱟᱨ ᱛᱮᱦᱮᱧ ᱫᱚ ᱟᱯᱮᱭᱟᱜ ᱠᱚᱢᱮᱱᱴ ᱯᱟᱲᱦᱟᱣ ᱞᱟᱹᱜᱤᱫ ᱜᱮ ᱫᱩᱲᱩᱵ ᱦᱩᱭ ᱠᱟᱱᱟ ᱥᱯᱮᱥᱟᱞᱤ᱾ ᱟᱨ ᱩᱥᱟᱹᱨᱟ ᱩᱥᱟᱹᱨᱟ, ᱟᱨ ᱡᱟᱦᱟᱸᱭ ᱠᱚᱯᱮ ᱱᱟᱣᱟ ᱜᱮ ᱛᱟᱵᱚᱱᱟ, ᱞᱟᱭᱤᱠ ᱜᱚᱫ ᱛᱟᱵᱚᱱ ᱯᱮ ᱩᱥᱟᱹᱨᱟ ᱩᱥᱟᱹᱨᱟ ᱛᱮ᱾ ᱟᱪᱪᱷᱟ, ᱥᱚᱧᱡᱚᱭ ᱢᱩᱨᱢᱩ ᱠᱚᱢᱮᱱᱴ ᱮᱫ ᱠᱟᱱ ᱛᱟᱵᱚᱱᱟᱭ, "ᱟᱞᱮ ᱥᱩᱨ ᱨᱮᱜᱮ ᱢᱩᱠᱩᱴᱢᱚᱱᱤᱯᱩᱨ᱾" ᱟᱪᱪᱷᱟ, ᱟᱪᱪᱷᱟ᱾ ᱚᱱᱟ ᱢᱟᱛᱚ ᱟᱹᱰᱤ ᱱᱟᱯᱟᱭ, ᱟᱢ ᱛᱚ ᱛᱟᱦᱞᱮ ᱪᱷᱩᱴᱤᱢ ᱧᱟᱢ ᱞᱮᱠᱷᱟᱡ ᱜᱮ ᱢᱩᱠᱩᱴᱢᱚᱱᱤᱯᱩᱨ ᱢᱟ ᱥᱟᱱᱟᱢ ᱡᱟᱭᱜᱟ ᱠᱚᱢ ᱧᱮᱞ ᱟᱹᱜᱩᱭ ᱛᱟᱵᱚᱱᱟ᱾ ᱫᱩᱲᱩᱵ ᱞᱮᱱ ᱛᱟᱦᱮᱸ ᱠᱷᱮᱛ ᱨᱮ ᱚᱛ ᱨᱮ ᱫᱩᱲᱩᱵ ᱠᱟᱱᱟ, ᱫᱩᱲᱩᱵ ᱠᱟᱱᱟ᱾ ᱟᱢᱟᱱ ᱠᱷᱟᱱ, ᱟᱢᱟᱱ ᱠᱷᱟᱱ AK8 comment ᱮᱫ ᱠᱟᱱ ᱛᱟᱵᱚᱱᱟᱭ, "ᱵᱷᱟᱭ ᱵᱷᱚᱣᱡᱤ ᱱᱚᱢᱚᱥᱠᱟᱨ᱾" ᱱᱚᱢᱚᱥᱠᱟᱨ ᱟᱢᱟᱱ ᱠᱷᱟᱱ, ᱡᱚᱦᱟᱨ ᱜᱮ᱾ ᱪᱮᱫ ᱞᱮᱠᱟ ᱢᱮᱱᱟᱜ ᱠᱟᱜ, ᱢᱟᱱᱮ कैसे हो आप, कैसे हो आप, कमेंट करके बताओ। और चैनल पे नए हैं तो लाइक कर दीजिएगा। ᱟᱪᱪᱷᱟ, ᱟᱨ ᱟᱨᱤᱢᱚᱞ, ᱚᱨᱤᱢᱚᱞ ᱤᱭᱩᱴᱩᱵᱽ ᱠᱚᱢᱮᱱᱴ ᱮᱫ ᱠᱟᱱ ᱛᱟᱵᱚᱱᱟᱭ, "দাদা, আমি ভালো আছি, তুমি কেমন আছো? তোমার বাড়ি কোথায়?" হ্যাঁ, আমাদের বাড়ি হচ্ছে পশ্চিমবাংলা, পশ্চিম মানে ওয়েস্ট বেঙ্গল, পূর্ব বর্ধমান ডিস্ট্রিক্ট। আর তুমি কোথা থেকে ফোন, কমেন্ট করেছো? তুমি কোথা থেকে কমেন্ট করেছো? সরি, তুমি কোথা থেকে কমেন্ট করেছো? কমেন্টে বলো, কমেন্টে জানাও। ফোনটাই বেরিয়ে গেছে খালি, ফোন করে জানাও। ᱟᱪᱪᱷᱟ, ᱦᱤᱡᱩᱜ ᱥᱚᱧᱡᱚᱭ ᱢᱩᱨᱢᱩ ᱠᱚᱢᱮᱱᱴ ᱠᱟᱱ ᱛᱟᱵᱚᱱᱟ, ᱦᱤᱡᱩᱜ ᱵᱮᱱ ᱴᱟᱭᱤᱢ ᱧᱟᱢ ᱞᱮᱠᱷᱟᱱ᱾ ᱦᱮᱸ, ᱵᱚᱞᱮ ᱟᱨᱠᱤ ᱚᱱᱮ ᱵᱟᱹᱞᱤᱧ ᱞᱟᱹᱭᱫᱟ, ᱚᱱᱮ ᱵᱚᱞᱮ ᱟᱨᱠᱤ ᱜᱟᱹᱰᱤ ᱠᱚ ᱟᱲᱟᱜ ᱞᱟᱹᱜᱤᱫ ᱟᱞᱮ ᱱᱚᱸᱰᱮ ᱠᱷᱚᱱ ᱴᱨᱟᱵᱷᱮᱞ, ᱚᱱᱮ ᱴᱩᱨᱤᱥᱴ ᱵᱟᱥ ᱛᱮᱠᱚ ᱪᱟᱞᱟᱜ ᱞᱟᱹᱜᱤᱫ ᱛᱮ ᱵᱚᱞᱮ᱾ ᱟᱨ ᱡᱟᱭᱜᱟ ᱧᱮᱞ ᱜᱮᱠᱚ ᱪᱟᱞᱟᱜ ᱞᱟᱹᱜᱤᱫ, ᱛᱚ ᱡᱟᱭᱜᱟ ᱧᱮᱞ ᱦᱩᱭᱩᱜᱼᱟ ᱦᱟᱸᱜ᱾ ᱠᱚ ᱢᱮᱱ ᱫᱟᱠᱚ ᱢᱩᱠᱩᱴᱢᱚᱱᱤᱯᱩᱨ ᱵᱚᱱ ᱪᱟᱞᱟᱜᱼᱟ, ᱛᱤᱱᱟᱹᱜ ᱠᱟᱛᱮ ᱵᱷᱟᱲᱟ ᱠᱚ ᱦᱟᱛᱟᱣ ᱛᱟᱵᱚᱱ ᱠᱷᱟᱱ ᱚᱱᱠᱟ ᱞᱮᱠᱟ ᱪᱟᱞᱟᱜᱼᱟ᱾ ᱟᱪᱪᱷᱟ, ᱟᱢᱚᱱ ᱠᱷᱟᱱ ᱮᱠ ᱠᱚᱢᱮᱱᱴ ᱠᱤᱭᱟ ᱦᱮ, ᱪᱮᱠᱮ ᱠᱟ ᱠᱷᱚᱵᱚᱨ? ᱪᱮᱫ ᱞᱮᱠᱟ ᱠᱷᱚᱵᱚᱨ? ᱟᱪᱪᱷᱟ, ᱠᱷᱚᱵᱚᱨ ᱫᱚ ᱪᱮᱫ ᱞᱮᱠᱟ? ᱟᱹᱞᱤᱧ ᱫᱚ ᱟᱹᱰᱤ ᱱᱟᱯᱟᱭ ᱜᱮ ᱢᱮᱱᱟᱜ ᱟᱠᱟᱫ ᱞᱤᱧᱟ᱾ ᱟᱢ ᱜᱮ ᱪᱮᱫ ᱞᱮᱠᱟ ᱢᱮᱱᱟᱜ ᱟᱠᱟᱫ ᱢᱮᱭᱟ? ᱠᱚᱢᱮᱱᱴ ᱨᱮ ᱞᱟᱹᱭ ᱛᱟᱵᱚᱱ ᱢᱮ᱾ ᱦᱤᱱᱫᱤ ᱛᱮᱢ ᱨᱚᱲ ᱦᱚᱪᱚ ᱞᱮᱱᱠᱷᱟᱱ ᱫᱚ ᱪᱮᱫ ᱠᱚᱪᱚ ᱦᱟᱸᱜ ᱤᱧ ᱨᱚᱲᱟ, ᱴᱷᱤᱠ ᱵᱟᱹᱱᱩᱜ ᱠᱟᱫᱟ᱾ ᱛᱚᱵᱮ ᱦᱤᱱᱫᱤ ᱛᱮᱫᱚᱧ ᱵᱩᱡᱷᱟᱹᱣ ᱛᱟᱢ ᱜᱮᱭᱟ᱾ ᱛᱚ ᱩᱥᱟᱹᱨᱟ ᱩᱥᱟᱹᱨᱟ ᱠᱚᱢᱮᱱᱴ ᱜᱚᱫ ᱛᱟᱵᱚᱱ ᱯᱮ᱾ ᱟᱨ ᱟᱯᱮ ᱪᱮᱫ ᱠᱚᱯᱮ ᱪᱤᱠᱟᱹ ᱵᱟᱲᱟᱭᱮᱫ ᱠᱟᱱ ᱛᱟᱵᱚᱱᱟ? ᱠᱚᱢᱮᱱᱴ ᱨᱮ ᱞᱟᱹᱭ ᱛᱟᱵᱚᱱ ᱯᱮ ᱡᱚᱞᱫᱤ ᱡᱚᱞᱫᱤ᱾ ᱦᱮᱸ, ᱠᱚᱢᱮᱱᱴ ᱨᱮ ᱞᱟᱹᱭ ᱛᱟᱵᱚᱱ ᱯᱮ, ᱡᱮ ᱩᱥᱟᱹᱨᱟ ᱠᱚᱢᱮᱱᱴ ᱨᱮ ᱞᱟᱹᱭ ᱛᱟᱵᱚᱱ ᱯᱮ ᱪᱮᱫ ᱞᱮᱠᱟ ᱢᱮᱱᱟᱜ ᱯᱮᱭᱟ᱾ ᱥᱚᱧᱡᱚᱭ ᱢᱩᱨᱢᱩ ᱠᱚᱢᱮᱱᱴ ᱠᱟᱱ ᱛᱟᱵᱚᱱᱟ, ᱡᱚᱠᱷᱚᱱ ᱵᱮᱱ ᱦᱤᱡᱩᱜᱼᱟ ᱛᱚᱠᱷᱚᱱ ᱠᱚᱱᱴᱮᱠᱴ ᱟᱵᱮᱱ᱾ ᱟᱪᱪᱷᱟ, ᱴᱷᱤᱠ ᱜᱮᱭᱟ, ᱚᱵᱚᱥᱥᱳᱭ ᱞᱤᱧ ᱠᱚᱱᱴᱮᱠᱴ ᱜᱮᱭᱟ ᱦᱟᱸᱜ᱾ ᱥᱚᱧᱡᱚᱭ ᱢᱩᱨᱢᱩ, ᱟᱢᱟᱜ ᱟᱭᱰᱤ ᱦᱟᱸᱜ ᱤᱧ ᱯᱤᱱ ᱫᱚᱦᱚ ᱠᱟᱜ ᱠᱟᱱᱟ ᱦᱟᱸᱜ, ᱧᱮᱞᱟᱹᱧ ᱦᱟᱸᱜ, ᱚᱵᱚᱥᱥᱳᱭ ᱤᱧ ᱠᱚᱱᱴᱮᱠᱴ ᱢᱮᱭᱟ ᱦᱟᱸᱜ᱾ ᱟᱨ ᱟᱹᱞᱤᱧ ᱫᱚᱢ ᱧᱟᱢ ᱞᱤᱧᱟ ᱵᱮᱥᱤᱨ ᱵᱷᱟᱜᱽ ᱚᱱᱞᱟᱭᱤᱱ ᱨᱮᱜᱮ, ᱤᱭᱩᱴᱩᱵᱽ ᱨᱮ ᱵᱮᱥᱤ, ᱛᱟᱨᱯᱚᱨᱮ ᱦᱟᱸᱜ ᱱᱚᱛᱮ, ᱦᱮᱸ, ᱤᱭᱩᱴᱩᱵᱽ ᱨᱮᱜᱮ ᱵᱮᱥᱤᱨ ᱵᱷᱟᱜᱽ ᱮᱢ ᱧᱟᱢ ᱞᱤᱧᱟ, ᱟᱨ ᱱᱚᱛᱮ ᱯᱷᱮᱥᱵᱩᱠ ᱨᱮᱢ ᱧᱟᱢ ᱞᱤᱧᱟ᱾ ᱟᱨᱢᱟᱱ ᱠᱷᱟᱱ ᱠᱚᱢᱮᱱᱴ ᱠᱤᱭᱟ ᱦᱮ, ᱩᱲᱤᱭᱟ ᱡᱟᱱᱤ ᱪᱷᱳ? नहीं भैया, उड़िया हमें नहीं आता है। माने, उड़िया हम लोगों को नहीं आता है। तो आप हिंदी में कमेंट कर सकते हो, हिंदी में थोड़ा थोड़ा रिप्लाई देंगे, कोशिश करेंगे हिंदी में रिप्लाई करने के लिए कोशिश करेंगे, क्योंकि हम लोग वेस्ट बंगाल से है, इसीलिए थोड़ा सा दिक्कत हो रहा है हिंदी बोलने में, थोड़ा सा टूटा फूटा आ रहा है, लेकिन समझ सकता हूँ सब कुछ। ᱛᱚ ᱥᱚᱧᱡᱚᱭ ᱢᱩᱨᱢᱩ ᱠᱚᱢᱮᱱᱴ ᱮᱫ ᱠᱟᱱ ᱛᱟᱵᱚᱱᱟ, ᱤᱧ ᱫᱚ ᱤᱭᱩᱴᱩᱵᱽ ᱵᱟᱝ ᱤᱧ ᱵᱮᱵᱚᱦᱟᱨ ᱜᱮᱭᱟ᱾ ᱟᱪᱪᱷᱟ, ᱛᱟᱦᱞᱮ ᱛᱚᱵᱩ ᱢᱟᱡᱷᱮ ᱢᱚᱫᱽᱫᱷᱮ ᱡᱚᱠᱷᱚᱱᱮᱢ ᱵᱮᱵᱚᱦᱟᱨᱟ ᱛᱚᱠᱷᱚᱱ ᱵᱚᱞᱮ ᱧᱮᱞᱟᱢ ᱦᱟᱸᱜ ᱡᱚᱠᱷᱚᱱ ᱚᱵᱚᱥᱥᱳᱭ᱾ ᱟᱨ ᱱᱤᱛᱚᱝ ᱛᱚ ᱤᱭᱩᱴᱩᱵᱽ ᱨᱮᱜᱮ ᱢᱮᱱᱟᱜ ᱠᱟᱜ ᱢᱮᱭᱟ, ᱛᱚ ᱱᱤᱛᱚᱝ ᱠᱚ ᱥᱮᱨᱚᱠᱚᱢ, ᱦᱮᱸ᱾ ᱧᱮᱞ ᱫᱟᱲᱮᱭᱟᱜᱼᱟ᱾ ᱚᱱᱠᱟ ᱢᱤᱫᱴᱮᱡ ᱠᱚᱢᱮᱱᱴ ᱠᱟᱜ ᱢᱮ, ᱟᱹᱞᱤᱧᱟᱜ ᱵᱷᱤᱰᱤᱭᱳ ᱨᱮ ᱢᱤᱫᱴᱮᱡ ᱠᱚᱢᱮᱱᱴ ᱠᱟᱜ ᱦᱟᱸᱜ, ᱛᱟᱦᱞᱮ ᱚᱸᱰᱮ ᱠᱷᱚᱡ ᱜᱮ ᱟᱵᱮᱱ ᱦᱟᱸᱜ ᱤᱧ ᱠᱚᱱᱴᱮᱠᱴ ᱢᱮᱭᱟ, ᱢᱟᱱᱮ ᱟᱢᱤᱧ ᱠᱚᱱᱴᱮᱠᱴ ᱢᱮᱭᱟ ᱦᱟᱸᱜ ᱚᱸᱰᱮ ᱠᱷᱚᱱ ᱜᱮ᱾ ᱟᱹᱞᱤᱧᱟᱜ ᱡᱟᱦᱟᱸᱴᱟᱜ ᱵᱷᱤᱰᱤᱭᱳ ᱨᱮᱜᱮ ᱢᱤᱫᱴᱮᱡ ᱠᱚᱢᱮᱱᱴ ᱠᱟᱜ ᱢᱮ, ᱮᱢᱱᱤ ᱡᱮᱴᱟ ᱟᱯᱞᱳᱰ ᱠᱚᱨᱟ ᱦᱮᱱᱟᱜᱼᱟ, ᱚᱱᱟᱴᱟᱜ ᱵᱷᱤᱰᱤᱭᱳ ᱨᱮ ᱠᱚᱢᱮᱱᱴ ᱫᱚᱦᱚ ᱠᱟᱜ ᱢᱮ, ᱟᱨ ᱢᱤᱫᱴᱮᱱ ᱜᱟᱱ ᱠᱚᱢᱮᱱᱴ ᱫᱚᱦᱚ ᱠᱟᱜ ᱢᱮ, ᱛᱟᱦᱞᱮ ᱠᱷᱟᱡ ᱜᱮᱞᱤᱧ ᱧᱟᱢ ᱢᱮᱭᱟ᱾ ᱵᱮᱥ, ᱴᱷᱤᱠ ᱜᱮᱭᱟ᱾ ᱟᱨ ᱢᱤᱫ ᱟᱨᱤᱢᱚᱞ ᱤᱭᱩᱴᱩᱵᱽ ᱠᱚᱢᱮᱱᱴ ᱮᱫ ᱠᱟᱱ ᱛᱟᱵᱚᱱᱟᱭ, "ওয়েস্ট বেঙ্গল মালদা টাউন থেকে বলছি। আচ্ছা বলো দাদা, কেমন আছো?" আর আমরা ওয়েস্ট বেঙ্গলে পূর্ব বর্ধমান ডিস্ট্রিক্ট থেকে বলছি, মানে ডিস্ট্রিক্ট থেকে আছি, ডিস্ট্রিক্ট থেকে লাইভে এসেছি। আচ্ছা, আমাদের লাইভে আসার জন্য অসংখ্য ধন্যবাদ দাদা। আর কেমন আছো কমেন্টে জানাও। ᱵᱟᱝᱞᱟ, ᱦᱤᱱᱫᱤ ᱛᱤᱱ ᱡᱚᱠᱷᱚᱡ ᱪᱮᱫ ᱢᱮᱱᱟ ᱵᱩᱡᱷᱟᱹᱣ ᱵᱟᱝ ᱧᱟᱢᱟ᱾ ᱟᱪᱪᱷᱟ, ᱵᱮᱥ᱾ ᱟᱨᱢᱟᱱ ᱠᱷᱟᱱ ᱮᱠᱮ ᱠᱚᱢᱮᱱᱴ ᱮᱫ ᱠᱟᱱ ᱛᱟᱵᱚᱱᱟᱭ, "भाई उड़ीसा आ जाओ, आप उधर क्या कर रहे हो?" अरे भाई, जल्दी आ जाएंगे उड़ीसा, आप लोगों के सपोर्ट चाहिए भाई। अगर आप लोगों को सपोर्ट मिलेगा तो हम लोग जरूर जाएंगे उड़ीसा, क्यों नहीं जाएंगे? उड़ीसा क्यों, पूरा इंडिया घूमेंगे भाई। दिल में तो पूरा इंडिया घूमने का इच्छा है, लेकिन कैसे घूमे? हम लोगों को सपोर्ट करो तो हम लोग जिधर, माने, पूरा इंडिया घूमेंगे। हम लोगों का थोड़ा सा सपोर्ट और प्यार चाहिए। ᱥᱚᱧᱡᱚᱭ ᱢᱩᱨᱢᱩ ᱠᱚᱢᱮᱱᱴ ᱮᱫ ᱠᱟᱱ ᱛᱟᱵᱚᱱᱟᱭ, "ᱪᱷᱩᱴᱤ ᱪᱟᱞᱟᱜ ᱞᱟᱦᱟᱨᱮ ᱱᱟᱢᱵᱟᱨ ᱮᱢᱟ ᱵᱤᱱᱟᱹᱧ᱾" ᱟᱪᱪᱷᱟ, ᱵᱮᱥ, ᱴᱷᱤᱠ ᱜᱮᱭᱟ᱾ ᱮᱢᱟᱞᱤᱧᱟᱢ ᱦᱟᱸᱜ᱾ ᱟᱨ ᱚᱱᱮᱧ ᱢᱮᱛᱟᱜ ᱢᱮ, ᱟᱹᱞᱤᱧᱟᱜ ᱢᱤᱫᱴᱮᱡ ᱵᱷᱤᱰᱤᱭᱳ ᱨᱮᱢ ᱠᱚᱢᱮᱱᱴᱟ ᱦᱟᱸᱜ, ᱛᱟᱦᱚᱞᱮ ᱠᱷᱟᱡ ᱜᱮ ᱚᱸᱰᱮ ᱠᱷᱚᱡ ᱜᱮ ᱟᱹᱞᱤᱧ ᱞᱤᱧ ᱠᱚᱱᱴᱮᱠᱴ ᱢᱮᱭᱟ᱾ ᱟᱨ ᱯᱷᱮᱥᱵᱩᱠ ᱠᱚᱢ ᱧᱮᱞᱟ ᱥᱮ ᱵᱟᱝ? ᱛᱟᱦᱚᱞᱮ ᱯᱷᱮᱥᱵᱩᱠ ᱠᱷᱚᱡ ᱦᱟᱸᱜ ᱟᱹᱞᱤᱧ ᱞᱤᱧ ᱠᱚᱱᱴᱮᱠᱴ ᱢᱮᱭᱟ᱾ অরিমল ইউটিউব কমেন্ট করেছে, "অরিমল ইউটিউব আমার নাম দাদা।" আচ্ছা, তোমার ইউটিউব চ্যানেল আছে? তোমার ইউটিউব চ্যানেল আছে, কমেন্টে জানাও। তা অবশ্যই সাপোর্ট করবো। আর তুমি আমাদেরকে সাপোর্ট করে দাও, লাইক করে দাও এবং সাবস্ক্রাইব করে দাও আমাদের চ্যানেলটাকে। আর আমাদের যে কোনো একটা ভিডিওতে কমেন্ট করে দেবে, যে কোনো একটা ভিডিওতে কমেন্ট করে দেবে, আমি তোমার চ্যানেলে চলে, মানে ভিজিট করব, অবশ্যই দেখব তোমার চ্যানেল। अमन खान एक कमेंट किया है, हमारे देश के प्रेसिडेंट द्रौपदी मुर्मू मेरे गांव से है, मिलना है तो आ जाओ मयूरभंज, मयूरभंज, उड़ीसा। ऑफ कोर्स जाएंगे भाई, द्रौपदी मुर्मू से तो मिलना है, लेकिन कैसे जाएं? आप लोगों के सपोर्ट मिलेगा तो द्रौपदी मुर्मू तो क्या, हम लोग प्रधानमंत्री से भी मिल के आ जाएंगे भाई। आप लोग सपोर्ट कीजिए जल्दी जल्दी, जितना जल्दी हो सके सपोर्ट कर सकते हो, सपोर्ट कीजिए। हम उतना जल्दी द्रौपदी मुर्मू को भी मिल लेंगे, उतना जल्दी। ᱟᱪᱪᱷᱟ, ᱥᱚᱧᱡᱚᱭ ᱢᱩᱨᱢᱩ ᱠᱚᱢᱮᱱᱴ ᱮᱫ ᱠᱟᱱ ᱛᱟᱵᱮᱱᱟ, ᱤᱧ ᱫᱚ, ᱟᱪᱪᱷᱟ, ᱯᱷᱮᱥᱵᱩᱠ, ᱤᱱᱥᱴᱟᱜᱨᱟᱢ ᱪᱮᱫ ᱜᱮ ᱵᱟᱝ ᱤᱧ ᱤᱭᱩᱡᱽ ᱜᱮᱭᱟ᱾ ᱟᱪᱪᱷᱟ, ᱦᱮᱸ, ᱛᱚ ᱱᱚᱝᱠᱟ ᱜᱮ ᱞᱟᱭᱤᱵᱷ ᱨᱮᱢ ᱦᱤᱡᱩᱜ ᱛᱟᱵᱚᱱᱟ ᱦᱟᱸᱜ, ᱚᱸᱰᱮ ᱠᱷᱚᱱ ᱜᱮ ᱠᱚᱱᱴᱮᱠᱴ ᱦᱩᱭᱩᱜᱼᱟ ᱦᱟᱸᱜ᱾ ᱚᱸᱰᱮ ᱠᱷᱚᱱ ᱜᱮ ᱠᱚᱱᱴᱮᱠᱴ᱾ ᱟᱹᱞᱤᱧ ᱦᱟᱸᱜ ᱫᱤᱱᱟᱹᱢ ᱦᱤᱞᱳᱜ ᱜᱮ ᱢᱤᱫᱴᱮᱱ ᱴᱟᱭᱤᱢ, ᱰᱮᱞᱤ ᱜᱮ ᱠᱤᱱᱛᱩ ᱢᱤᱫᱴᱮᱱ ᱴᱟᱭᱢᱤᱝ ᱫᱚ ᱮᱠᱷᱚᱱᱳ ᱵᱟᱹᱞᱤᱧ ᱥᱟᱵ ᱠᱟᱫᱟ, ᱛᱚ ᱛᱤᱱ ᱡᱚᱠᱷᱚᱱ ᱞᱟᱭᱤᱵᱷ ᱨᱮᱞᱤᱧ ᱦᱤᱡᱩᱜᱼᱟ, ᱚᱱᱟ ᱴᱟᱭᱢᱤᱝ ᱮᱠᱷᱚᱱᱳ ᱵᱟᱹᱞᱤᱧ ᱥᱟᱵ ᱠᱟᱜᱼᱟ᱾ ᱦᱩᱭ ᱫᱟᱲᱮᱭᱟᱜᱼᱟ ᱥᱮᱛᱟᱜ ᱵᱮᱲᱟ, ᱦᱩᱭ ᱫᱟᱲᱮᱭᱟᱜᱼᱟ ᱛᱤᱠᱤᱱ ᱵᱮᱲᱟ, ᱟᱨ ᱧᱤᱫᱟᱹ ᱫᱚ ᱟᱹᱰᱤ ᱠᱚᱢ ᱜᱮᱞᱤᱧ ᱦᱤᱡᱩᱜᱼᱟ, ᱧᱤᱫᱟᱹ ᱫᱚ ᱵᱟᱝ ᱧᱤᱫᱟᱹ ᱫᱚ ᱥᱮᱨᱚᱠᱚᱢ ᱫᱚ ᱵᱟᱹᱞᱤᱧ ᱵᱮᱱᱟᱣ ᱜᱮᱭᱟ ᱧᱤᱫᱟᱹ ᱫᱚ᱾ ᱦᱮᱸ, ᱧᱤᱫᱟᱹ ᱫᱚ ᱞᱟᱭᱤᱵᱷ ᱨᱮᱫᱚ ᱵᱟᱹᱞᱤᱧ ᱦᱤᱡᱩᱜᱼᱟ, ᱛᱚᱵᱮ ᱥᱮᱛᱟᱜ ᱵᱮᱲᱟ ᱟᱨ ᱛᱤᱠᱤᱱ ᱵᱮᱲᱟ, ᱢᱟᱱᱮ ᱢᱤᱫ ᱵᱮᱞᱟ ᱯᱚᱨ, 12ᱴᱟ 1ᱴᱟ ᱯᱚᱨᱮ, 1ᱴᱟ ᱯᱚᱨᱮ᱾ ᱛᱚ ᱚᱸᱰᱮ ᱠᱷᱚᱱ ᱜᱮ ᱦᱟᱸᱜ ᱞᱟᱭᱤᱵᱷ ᱨᱮᱢ ᱦᱤᱡᱩᱜᱼᱟ ᱟᱨ ᱢᱤᱫ ᱫᱤᱱ ᱠᱚᱢᱮᱱᱴ ᱛᱟᱵᱚᱱᱟ᱾ ᱟᱨ ᱚᱱᱮᱧ ᱞᱟᱹᱭᱟᱫ ᱢᱮ, ᱢᱤᱫᱴᱮᱡ ᱵᱷᱤᱰᱤᱭᱳ ᱨᱮ ᱠᱚᱢᱮᱱᱴ ᱠᱟᱜ ᱢᱮ, ᱛᱟᱦᱞᱮ ᱚᱸᱰᱮ ᱠᱷᱚᱱ ᱜᱮ ᱦᱟᱸᱜ ᱤᱧ ᱟᱢᱤᱧ ᱥᱮᱸᱫᱽᱨᱟ ᱧᱟᱢ ᱢᱮᱭᱟ᱾ আরিমল ইউটিউব কমেন্ট করেছে, আমার ইউটিউব চ্যানেল আছে দাদা, ছোট চ্যানেল। তা ছোট হয়েছে তো কি হয়েছে, এটা বড় হবে তো। চ্যানেলে কাজ করো, ঠিকঠাক কাজ করো, অবশ্যই বড় হবে, একদিন অবশ্যই বড় হবে। কেন হবে না? ছোট, আমাদেরও তো ছোট ছিল, আমাদের কি একদিনে বড় হয়ে গেল নাকি? আমাদেরও ছোট চ্যানেল, আমাদের তো এমন কিছু বড় চ্যানেল নয়। আর কাজ করো, ঠিকঠাক কাজ করো, অবশ্যই একদিন বড় চ্যানেল হবে। ᱟᱪᱪᱷᱟ, ᱥᱚᱧᱡᱚᱭ ᱢᱩᱨᱢᱩ ᱠᱚᱢᱮᱱᱴ ᱮᱫ ᱠᱟᱱ ᱛᱟᱵᱚᱱᱟ, ᱴᱟᱭᱢᱤᱝ ᱞᱟᱹᱭ ᱵᱮᱱ᱾ ᱴᱟᱭᱢᱤᱝ ᱫᱚ ᱚᱱᱮᱧ ᱞᱟᱹᱭᱟᱫ ᱢᱮ, ᱵᱚᱞᱮ ᱥᱮᱛᱟᱜ ᱵᱮᱲᱟ ᱟᱨ ᱵᱟᱝᱠᱷᱟᱱ ᱱᱚᱜᱼᱚᱭ ᱛᱤᱠᱤᱱ ᱵᱮᱲᱟ, ᱱᱚᱜᱼᱚᱭ ᱛᱤᱦᱤᱧ ᱡᱮᱢᱚᱱ ᱦᱮᱡ ᱦᱩᱭ ᱠᱟᱱᱟ, ᱚᱱᱮ ᱚᱱᱠᱟ 1ᱴᱟ ᱠᱷᱚᱱ, 1ᱴᱟ 1:30 ᱠᱷᱚᱱ᱾ ᱥᱮᱛᱟᱜ ᱫᱚ ᱵᱚᱞᱮ ᱥᱮᱨᱚᱠᱚᱢ ᱵᱟᱹᱞᱤᱧ ᱵᱮᱱᱟᱣ ᱫᱟᱲᱮᱭᱟᱜ ᱠᱟᱱᱟ, ᱟᱵᱟᱨ ᱠᱟᱹᱢᱤ ᱛᱟᱦᱮᱱ ᱠᱟᱱᱟ, ᱦᱳᱭ, ᱪᱟᱯ ᱧᱚᱜ ᱛᱟᱦᱮᱱ ᱠᱟᱱᱟ᱾ ᱦᱮᱸ, ᱠᱟᱹᱢᱤ ᱛᱟᱦᱮᱱ ᱠᱷᱟᱱ ᱵᱟᱹᱞᱤᱧ ᱦᱮᱡ ᱫᱟᱲᱮᱭᱟᱜ ᱠᱟᱱᱟ ᱥᱮᱛᱟᱜ ᱫᱚ, ᱛᱚᱵᱮ ᱫᱤᱱᱟᱹᱢ ᱦᱤᱞᱳᱜ ᱞᱟᱭᱤᱵᱷ ᱨᱮᱫᱚᱞᱤᱧ ᱛᱟᱦᱮᱱ ᱜᱮᱭᱟ᱾ ᱛᱟᱦᱮᱱ ᱜᱮᱭᱟ, ᱦᱮᱸ᱾ ᱛᱚᱵᱮ ᱥᱮᱛᱟᱜ ᱛᱤᱠᱤᱱ ᱢᱚᱫᱽᱫᱷᱮ ᱨᱮ, ᱧᱤᱫᱟᱹ ᱫᱚ ᱵᱟᱝ᱾ ᱧᱤᱫᱟᱹ ᱫᱚ ᱵᱟᱹᱞᱤᱧ ᱵᱮᱱᱟᱣ ᱮᱫᱟ᱾ ᱧᱤᱫᱟᱹ ᱠᱮᱢᱮᱨᱟ ᱛᱚ ᱢᱟᱱᱮ ᱞᱟᱭᱤᱴ ᱢᱚᱡᱽ ᱵᱟᱝ ᱧᱮᱞᱚᱜᱼᱟ, ᱪᱷᱚᱵᱤ ᱡᱚᱠᱷᱚᱱ ᱢᱚᱡᱽ ᱵᱟᱝ ᱧᱮᱞᱚᱜᱼᱟ᱾ ᱚᱱᱟᱛᱮ ᱧᱤᱫᱟᱹ ᱫᱚ ᱵᱟᱹᱞᱤᱧ ᱵᱮᱱᱟᱣ ᱜᱮᱭᱟ᱾ আরিমল ইউটিউব কমেন্ট করেছে, দাদা, মালদা টাউনের নাম তো শুনেছো? হ্যাঁ, অবশ্যই মালদা টাউন অনেকবার শুনেছি। মালদা টাউন অনেকবার শুনেওছি, আর তোমার এমনি ছবিতে, ভিডিও ফিডিওতে দেখেছি, কিন্তু যাইনি কোনোদিন। কিন্তু যাইনি ওইদিকে কোনোদিন। ᱟᱨ ᱩᱥᱟᱹᱨᱟ ᱩᱥᱟᱹᱨᱟ ᱡᱚᱭᱮᱱ ᱜᱚᱫ ᱛᱟᱵᱚᱱ ᱯᱮ, ᱠᱚᱢᱮᱱᱴ ᱜᱚᱫ ᱛᱟᱵᱚᱱ ᱯᱮ ᱪᱮᱫ ᱞᱮᱠᱟ ᱢᱮᱱᱟᱜ ᱟᱠᱟᱫ ᱯᱮᱭᱟ᱾ ᱟᱨ ᱥᱟᱱᱟᱢ ᱠᱚᱜᱮ ᱞᱟᱭᱤᱵᱷ ᱨᱮ ᱦᱤᱡᱩᱜ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱟᱨ ᱱᱚᱝᱠᱟ ᱜᱮ ᱦᱤᱡᱩᱜ ᱛᱟᱵᱚᱱ ᱯᱮ ᱩᱥᱟᱹᱨᱟ ᱩᱥᱟᱹᱨᱟ᱾ ᱟᱨ ᱠᱚᱢᱮᱱᱴ ᱜᱚᱫ ᱛᱟᱵᱚᱱ ᱯᱮ, ᱠᱚᱢᱮᱱᱴ ᱜᱚᱫ ᱛᱟᱵᱚᱱ ᱯᱮ᱾ ᱟᱨ ᱪᱮᱫ ᱠᱚᱯᱮ ᱪᱤᱠᱟᱹᱭᱮᱫ ᱠᱟᱱ ᱛᱟᱵᱚᱱᱟ, ᱪᱮᱫ ᱞᱮᱠᱟ ᱢᱮᱱᱟᱜ ᱯᱮᱭᱟ, ᱠᱚᱢᱮᱱᱴ ᱨᱮ ᱞᱟᱹᱭ ᱛᱟᱵᱚᱱ ᱯᱮ᱾ ᱨᱮᱸᱜᱮᱡ ᱛᱮ ᱰᱷᱮᱠᱟᱨ ᱛᱩᱫᱩᱜ ᱠᱟᱱᱟ ᱱᱤᱭᱟᱹ ᱫᱚ᱾ ᱤᱧ ᱫᱚ ᱨᱮᱸᱜᱮᱡ ᱥᱟᱵ ᱠᱤᱫᱤᱧᱟ ᱨᱚᱲ ᱨᱚᱲ ᱛᱮ, ᱢᱮᱱᱟᱢ ᱵᱟᱝ ᱨᱮᱸᱜᱮᱡ ᱠᱟᱱᱟ᱾ ᱥᱚᱧᱡᱚᱭ ᱢᱩᱨᱢᱩ ᱠᱚᱢᱮᱱᱴ ᱮᱫ ᱠᱟᱱ ᱛᱟᱵᱚᱱᱟᱭ, ᱴᱷᱤᱠ ᱜᱮᱭᱟ, ᱟᱫᱚ ᱰᱤᱭᱩᱴᱤ ᱛᱮ ᱪᱟᱞᱟᱜ ᱞᱟᱜᱟᱜᱼᱟ᱾ ᱪᱟᱞᱟᱜ, ᱢᱟᱱᱮ ᱪᱟᱞᱟᱜ ᱦᱩᱭᱩᱜᱼᱟ ᱥᱮ? ᱵᱮᱥ, ᱴᱷᱤᱠ ᱜᱮᱭᱟ᱾ ᱦᱮᱸ, ᱟᱫᱚ ᱵᱟᱠᱷᱟᱱ ᱫᱚ ᱠᱟᱹᱢᱤ ᱫᱚ ᱠᱟᱹᱢᱤ ᱠᱟᱱᱟ ᱛᱚ, ᱪᱮᱫᱟᱜ ᱪᱟᱞᱟᱜ ᱵᱟᱝ ᱦᱩᱭᱩᱜᱼᱟ? ᱦᱮᱸ, ᱠᱟᱹᱢᱤ ᱦᱚᱸ ᱦᱩᱭᱩᱜ ᱜᱮᱭᱟ, ᱠᱟᱹᱢᱤ ᱦᱚᱸ ᱦᱩᱭᱩᱜ ᱜᱮᱭᱟ᱾ ᱛᱚ ᱢᱟ ᱛᱚᱵᱮ ᱱᱚᱝᱠᱟ ᱜᱮ ᱦᱟᱸᱜ, ᱟᱵᱟᱨ ᱱᱚᱝᱠᱟ ᱜᱮ ᱚᱱᱮᱞᱤᱧ ᱞᱟᱹᱭᱟᱫ ᱢᱮ, ᱚᱱᱠᱟᱱ ᱴᱟᱭᱤᱢ ᱨᱮ ᱞᱟᱭᱤᱵᱷ ᱨᱮᱞᱤᱧ ᱦᱤᱡᱩᱜᱼᱟ, ᱛᱚ ᱛᱚᱠᱷᱚᱱ ᱦᱟᱸᱜ ᱠᱚᱱᱴᱟᱠᱴ ᱦᱩᱭᱩᱜ ᱜᱮᱭᱟ᱾ ᱟᱨ ᱢᱩᱠᱩᱴᱢᱚᱱᱤᱯᱩᱨ ᱫᱚ ᱟᱥᱟᱜ ᱠᱟᱱᱟᱞᱤᱧ ᱪᱟᱞᱟᱣ ᱫᱟᱲᱮᱭᱟᱜ ᱜᱮᱭᱟᱞᱤᱧ ᱦᱟᱸᱜ, ᱢᱚᱱᱮ ᱦᱚᱭ ᱪᱮᱥᱴᱟᱭ ᱫᱟᱞᱤᱧ᱾ ᱦᱟᱯᱳᱭ, ᱦᱟᱯᱳᱭ, ᱟᱞᱚᱢ ᱞᱟᱹᱭᱱᱟ᱾ ᱪᱟᱞᱟᱣ ᱞᱤᱧ ᱪᱮᱥᱴᱟᱭᱮᱫᱟ ᱢᱩᱠᱩᱴᱢᱚᱱᱤᱯᱩᱨ ᱵᱚᱞᱮ, ᱛᱚᱵᱮ ᱪᱟᱞᱟᱣ ᱨᱮᱱᱟᱜ ᱯᱞᱟᱱ ᱦᱚᱸ ᱦᱮᱱᱟᱜ ᱟᱠᱟᱫ ᱜᱮᱭᱟ᱾ ᱟᱫᱚ ᱚᱠᱛᱚ ᱦᱮᱡ ᱞᱮᱱ ᱜᱮ ᱵᱚᱞᱮ ᱪᱟᱞᱟᱜ ᱟᱹᱞᱤᱧ ᱦᱟᱸᱜ᱾ ᱟᱨ ᱥᱟᱱᱟᱢ ᱠᱚᱜᱮ ᱞᱟᱭᱤᱵᱷ ᱨᱮ ᱦᱤᱡᱩᱜ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱥᱚᱧᱡᱚᱭ ᱢᱩᱨᱢᱩ, ᱴᱷᱤᱠ ᱜᱮᱭᱟ, ᱟᱫᱚ ᱰᱤᱭᱩᱴᱤ ᱛᱮ ᱪᱟᱞᱟᱣ ᱦᱩᱭᱩᱜ ᱜᱮᱭᱟ, ᱞᱟᱜᱟᱜᱼᱟ᱾ ᱦᱮᱸ, ᱟᱪᱪᱷᱟ, ᱫᱩ ᱪᱟᱞᱟᱜ ᱢᱮ, ᱟᱵᱟᱨᱮᱢ ᱦᱤᱡᱩᱜ ᱛᱟᱵᱚᱱᱟ ᱞᱟᱭᱤᱵᱷ ᱨᱮ, ᱪᱮᱫᱟᱜ ᱵᱟᱝ? আরমাল ইউটিউব কমেন্ট করেছে, "দাদা লাইক কমেন্ট করে দিয়েছি, আমার মোবাইল চার্জ নেই।" ঠিক আছে, আমরা কমেন্ট দেখে নেব। আচ্ছা, আমার আরমাল ইউটিউব চ্যানেলে রাত্রে কটার সময় লাইভে আসো? না, রাত্রে আসি না আমরা, রাত্রে লাইভে আসি না, যা হয় দিনের বেলায়। দিনের বেলায়। রাত্রে লাইভে আমরা, রাত্রে লাইভে এখন আসা হয় না। রাত্রে ছবি ভালো, ছবিটা ভালো হয়। না। আমরা হয় সকালে, সকাল 7টা 8টা টাইমে, আর না হলে এরকম, নাহলে এই 1টা থেকে, দুপুর 1টা থেকে। রাত্রে আসা হয় না আমাদের লাইভে, রাত্রে টাইমটা আমাদের হয় না। তবে হবে কয়েকদিন পরে হবে, তখন যখন কাজে একটু ব্যস্ত থাকবো তখন রাত্রে আসবো। এখন রাত্রে লাইভে আসি না। এখন বাড়িতে রয়েছে তো। হ্যাঁ, এখন বাড়িতে থাকছি বলে ওই জন্য দিনের বেলায় থাকছি, রাত্রে করি না। অরিমল ইউটিউব চ্যানেল, দাদা পরে আমি আসবো। ঠিক আছে, অবশ্যই আসবে। আর এরকমই সাপোর্ট করো, এরকমই কমেন্ট করবে। আর তোমার ইউটিউব চ্যানেলও ভালোভাবে কাজ করো, ঠিকঠাক কাজ করো, অবশ্যই একদিন বড় চ্যানেল হবে। ঠিকঠাকভাবে কাজ করবে, অবশ্যই বড় হবে একদিন তোমার চ্যানেল। আর আমি দেখবো একদিন অবশ্যই তোমার চ্যানেলে ভিজিট করবো। ᱟᱨ ᱩᱥᱟᱹᱨᱟ ᱩᱥᱟᱹᱨᱟ ᱦᱤᱡᱩᱜ ᱛᱟᱵᱚᱱ ᱯᱮ, ᱠᱚᱢᱮᱱᱴ ᱜᱚᱫ ᱛᱟᱵᱚᱱ ᱯᱮ᱾ ᱟᱨ ᱥᱟᱱᱟᱢ ᱠᱚᱜᱮ ᱞᱟᱭᱤᱵᱷ ᱨᱮ ᱦᱤᱡᱩᱜ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱟᱨ ᱱᱚᱝᱠᱟ ᱜᱮ ᱠᱚᱢᱮᱱᱴ ᱜᱚᱫ ᱛᱟᱵᱚᱱ ᱯᱮ, ᱪᱮᱫ ᱠᱚᱯᱮ ᱪᱤᱠᱟᱹᱭᱮᱫ ᱠᱟᱱ ᱛᱟᱵᱚᱱᱟ᱾ ᱮᱢᱟᱞᱤᱧ ᱯᱮ, ᱟᱨ ᱵᱷᱟᱜᱮ ᱵᱷᱟᱜᱮ ᱛᱟᱦᱮᱱ ᱛᱟᱵᱚᱱ ᱯᱮ, ᱟᱨ ᱵᱷᱟᱜᱮ ᱵᱷᱟᱜᱮ ᱦᱤᱡᱩᱜ ᱛᱟᱵᱚᱱ ᱯᱮ ᱡᱚᱛᱚ ᱦᱚᱲ ᱪᱮᱱᱮᱞ ᱨᱮ᱾ ᱟᱹᱰᱤ ᱚᱠᱟᱴᱟᱜ ᱟᱹᱭᱠᱟᱹᱣ ᱠᱟᱱᱟ ᱛᱚ ᱵᱟᱫᱚ᱾ ᱰᱟᱹᱵᱽᱨᱟᱹ ᱞᱮᱱ ᱜᱮ᱾ ᱟᱨ ᱩᱥᱟᱹᱨᱟ ᱩᱥᱟᱹᱨᱟ ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱟᱠᱟᱫ ᱯᱮᱭᱟ, ᱪᱮᱫ ᱠᱚᱯᱮ ᱪᱤᱠᱟᱹᱭᱮᱫ ᱠᱟᱱ ᱛᱟᱵᱚᱱᱟ, ᱩᱥᱟᱹᱨᱟ ᱩᱥᱟᱹᱨᱟ ᱠᱚᱢᱮᱱᱴ ᱜᱚᱫ ᱛᱟᱵᱚᱱ ᱯᱮ᱾ ᱟᱢ ᱦᱚᱸ ᱵᱟᱝ ᱧᱮᱞᱚᱜ ᱠᱟᱱ ᱢᱚᱡᱽ ᱛᱮ᱾ ᱟᱨ ᱩᱥᱟᱹᱨᱟ ᱩᱥᱟᱹᱨᱟ ᱡᱚᱭᱮᱱ ᱜᱚᱫᱚᱜ ᱛᱟᱵᱚᱱ ᱯᱮ᱾ ᱡᱚᱭᱮᱱᱚᱜ ᱛᱟᱵᱚᱱ ᱯᱮ᱾ ᱡᱚᱭᱮᱱ ᱜᱚᱫᱚᱜ ᱛᱟᱵᱚᱱ ᱯᱮ, ᱩᱥᱟᱹᱨᱟ ᱩᱥᱟᱹᱨᱟ ᱡᱚᱞᱫᱤ ᱡᱚᱞᱫᱤ ᱡᱚᱭᱮᱱᱚᱜ ᱛᱟᱵᱚᱱ ᱯᱮ᱾ ᱟᱨ ᱪᱮᱫ ᱠᱚᱯᱮ ᱪᱤᱠᱟᱹ ᱵᱟᱲᱟᱭᱮᱫ ᱠᱟᱱ ᱛᱟᱵᱚᱱᱟ? ᱪᱮᱫ ᱠᱚᱯᱮ ᱪᱤᱠᱟᱹᱭᱮᱫ ᱠᱟᱱ ᱛᱟᱵᱚᱱᱟ, ᱠᱚᱢᱮᱱᱴ ᱨᱮ ᱞᱟᱹᱭ ᱛᱟᱵᱚᱱ ᱯᱮ᱾ ᱟᱨ ᱫᱟᱠᱟ ᱠᱚ ᱡᱚᱢ ᱵᱟᱲᱟ ᱦᱩᱭᱱᱟ ᱥᱮ ᱵᱟᱝ, ᱠᱚᱢᱮᱱᱴ ᱨᱮ ᱞᱟᱹᱭ ᱛᱟᱵᱚᱱ ᱯᱮ᱾ ᱟᱨ ᱟᱭᱢᱟ ᱦᱚᱲ ᱜᱮ ᱞᱟᱭᱤᱵᱷ ᱨᱮᱯᱮ ᱦᱤᱡᱩᱜ ᱠᱟᱱ ᱛᱟᱵᱚᱱᱟ, ᱵᱟᱯᱮ ᱠᱚᱢᱮᱱᱴ ᱮᱫ ᱠᱟᱱ ᱛᱟᱵᱚᱱᱟ᱾ ᱠᱚᱢᱮᱱᱴ ᱜᱚᱫ ᱛᱟᱵᱚᱱ ᱯᱮ ᱩᱥᱟᱹᱨᱟ ᱩᱥᱟᱹᱨᱟ ᱛᱮ᱾ ᱟᱨ ᱟᱨ ᱥᱟᱱᱟᱢ ᱠᱚᱜᱮ ᱞᱟᱭᱤᱵᱷ ᱨᱮ ᱦᱤᱡᱩᱜ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱟᱨ ᱩᱥᱟᱹᱨᱟ ᱩᱥᱟᱹᱨᱟ ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱠᱟᱜ ᱯᱮᱭᱟ, ᱠᱚᱢᱮᱱᱴ ᱨᱮ ᱞᱟᱹᱭ ᱛᱟᱵᱚᱱ ᱯᱮ, ᱟᱨ ᱪᱮᱫ ᱠᱚᱯᱮ ᱪᱤᱠᱟᱹ ᱵᱟᱲᱟᱭᱮᱫ ᱠᱟᱱ ᱛᱟᱵᱚᱱᱟ᱾ ᱟᱨ ᱛᱤᱦᱤᱧ ᱫᱚ ᱟᱯᱮ ᱥᱟᱶ ᱜᱟᱞᱢᱟᱨᱟᱣ ᱞᱟᱹᱜᱤᱫ ᱜᱮ ᱥᱯᱮᱥᱟᱞ ᱵᱷᱟᱵᱮ ᱫᱩᱲᱩᱵ ᱦᱩᱭ ᱠᱟᱱᱟ, ᱡᱮ ᱛᱮᱦᱮᱧ ᱫᱚ ᱯᱷᱮᱢᱮᱞᱤ ᱦᱩᱭᱩᱜ, ᱢᱟᱱᱮ ᱜᱟᱞᱢᱟᱨᱟᱣ, ᱠᱚᱢᱮᱱᱴ ᱥᱟᱱᱟᱢ ᱠᱚᱣᱟᱜ ᱜᱮ ᱨᱤᱯᱞᱟᱭ ᱮᱢᱚᱜ ᱞᱤᱧ ᱪᱮᱥᱴᱟᱭᱮᱫ ᱠᱟᱱᱟ ᱛᱤᱦᱤᱧ ᱫᱚ᱾ ᱛᱚ ᱩᱥᱟᱹᱨᱟ ᱠᱚᱢᱮᱱᱴ ᱜᱚᱫ ᱛᱟᱵᱚᱱ ᱯᱮ᱾ ᱡᱮ ᱪᱮᱫ ᱞᱮᱠᱟ ᱢᱮᱱᱟᱜ ᱯᱮᱭᱟ, ᱠᱚᱢᱮᱱᱴ ᱨᱮ ᱞᱟᱹᱭ ᱛᱟᱵᱚᱱ ᱯᱮ᱾ ᱥᱟᱱᱟᱢ ᱦᱚᱲ ᱥᱚᱸᱜᱮ ᱜᱮ ᱜᱟᱞᱢᱟᱨᱟᱣ ᱦᱩᱭᱩᱜᱼᱟ ᱵᱚᱞᱮ, ᱪᱮᱥᱴᱟᱭᱟᱞᱤᱧ᱾ অরিমল ইউটিউব কমেন্ট করেছে, অরিমল ইউটিউব কমেন্ট করেছে, "তোমাদের সাথে কথা বলে ভালো লাগলো, ধন্যবাদ।" অসংখ্য ধন্যবাদ। আমি জানি না যে তোমার কেমন লেগেছে, কিন্তু অবশ্যই বলছে যখন ভালো লেগেছে, আমাদেরও খুব ভালো লেগেছে। তোমার কমেন্টে রিপ্লাই দিতে পেরেছি, আমাদেরও খুব ভালো লেগেছে। এরকম লাইভে আসবে, আমাদেরকে সাপোর্ট করবে এবং তোমাদের ভালোবাসা যেন সবসময় পায়। ᱟᱪᱪᱷᱟ, ᱢᱩᱠᱮᱥ ᱥᱚᱨᱮᱱ ᱚᱯᱷᱤᱥᱤᱭᱟᱞ ᱪᱮᱱᱮᱞ ᱠᱚᱢᱮᱱᱴ ᱮᱫ ᱠᱟᱱ ᱛᱟᱵᱚᱱᱟᱭ᱾ ᱮᱭ ᱵᱚᱭᱦᱟ, ᱴᱷᱤᱠ ᱴᱷᱟᱠ ᱠᱚᱢᱮᱱᱴ ᱛᱟᱵᱚᱱ ᱢᱮ, ᱟᱹᱣᱲᱤ ᱜᱮ ᱟᱢ ᱦᱚᱸ ᱵᱟᱲᱟᱭ ᱜᱮᱭᱟᱢ ᱡᱮ ᱦᱚᱲ ᱠᱟᱱ ᱜᱮᱭᱟᱢ ᱟᱨ ᱟᱹᱞᱤᱧ ᱦᱚᱸᱞᱤᱧ ᱦᱚᱲ ᱠᱟᱱ ᱜᱮᱭᱟ, ᱚᱱᱠᱟ ᱫᱚ ᱟᱞᱚᱢ ᱠᱚᱢᱮᱱᱴ ᱵᱟᱲᱟᱭ ᱛᱟᱵᱚᱱᱟ, ᱴᱷᱤᱠ ᱜᱮᱭᱟ? ᱟᱨ ᱟᱢᱟᱜ ᱪᱮᱱᱮᱞ ᱢᱮᱱᱟᱜ ᱠᱷᱟᱱ ᱫᱚ ᱛᱟᱦᱚᱞᱮ ᱟᱨ ᱟᱢᱟᱜ ᱪᱮᱱᱮᱞ ᱱᱤᱭᱟᱹ ᱟᱭᱰᱤ ᱦᱟᱸᱜ ᱤᱧ ᱯᱤᱱ ᱫᱚᱦᱚ ᱠᱟᱜ ᱠᱟᱱ ᱛᱟᱢᱟ, ᱧᱮᱞᱮᱫ ᱠᱟᱱ ᱛᱟᱢᱟ ᱞᱤᱧ᱾ ᱞᱟᱭᱤᱵᱷ ᱨᱮᱯᱮ ᱦᱤᱡᱩᱜ ᱠᱟᱱ ᱛᱟᱵᱚᱱᱟ, ᱢᱚᱡᱽ ᱛᱮᱯᱮ ᱠᱚᱢᱮᱱᱴ ᱱᱟᱯᱟᱭ ᱱᱟᱯᱟᱭ ᱠᱚᱢᱮᱱᱴ ᱛᱟᱵᱚᱱ ᱯᱮ᱾ ᱱᱟᱯᱟᱭ ᱱᱟᱯᱟᱭ ᱠᱚᱢᱮᱱᱴ ᱛᱟᱵᱚᱱ ᱯᱮ, ᱪᱮᱫ ᱠᱚᱵᱮᱱ ᱪᱤᱠᱟᱹ ᱵᱟᱲᱟᱭᱮᱫ ᱠᱟᱱᱟ ᱚᱱᱠᱟ, ᱚᱱᱟ ᱫᱚ ᱯᱤᱱ ᱫᱚᱦᱚ ᱠᱟᱱᱟ᱾ ᱟᱨ ᱩᱥᱟᱹᱨᱟ ᱩᱥᱟᱹᱨᱟ ᱦᱮᱡ ᱜᱚᱫᱚᱜ ᱛᱟᱵᱚᱱ ᱯᱮ, ᱪᱮᱫ ᱞᱮᱠᱟ ᱢᱮᱱᱟᱜ ᱠᱟᱜ ᱯᱮᱭᱟ, ᱩᱥᱟᱹᱨᱟ ᱩᱥᱟᱹᱨᱟ ᱠᱚᱢᱮᱱᱴ ᱨᱮ ᱞᱟᱹᱭ ᱛᱟᱵᱚᱱ ᱯᱮ᱾ ᱟᱨ ᱪᱮᱫ ᱞᱮᱠᱟ ᱦᱮᱱᱟᱜ ᱠᱟᱜ ᱯᱮᱭᱟ, ᱠᱚᱢᱮᱱᱴ ᱨᱮ ᱞᱟᱹᱭ ᱛᱟᱵᱚᱱ ᱯᱮ ᱩᱥᱟᱹᱨᱟ ᱩᱥᱟᱹᱨᱟ ᱛᱮ᱾ ᱟᱨ ᱪᱮᱫ ᱠᱚᱯᱮ ᱠᱟᱹᱢᱤ ᱵᱟᱲᱟᱭᱮᱫ ᱠᱟᱱ ᱛᱟᱵᱚᱱᱟ, ᱡᱚᱞᱫᱤ ᱡᱚᱞᱫᱤ ᱠᱚᱢᱮᱱᱴ ᱛᱟᱵᱚᱱ ᱯᱮ ᱩᱥᱟᱹᱨᱟ ᱩᱥᱟᱹᱨᱟ ᱛᱮ᱾ ᱮᱠ ᱢᱤᱱᱤᱴ᱾ ᱱᱤᱛᱚᱜ ᱟᱥᱟᱢ ᱥᱟᱱᱛᱟᱞᱤ PSY ᱠᱚ, ᱦᱟᱭ, ᱦᱮᱞᱳ ᱟᱥᱟᱢ, ᱚᱠᱟ ᱞᱮᱠᱟ ᱢᱮᱱᱟᱜ ᱠᱟᱜ ᱢᱮᱭᱟ? ᱠᱚᱢᱮᱱᱴ ᱨᱮ ᱞᱟᱹᱭ ᱛᱟᱵᱚᱱ ᱢᱮ᱾ ᱢᱩᱠᱮᱥ ᱥᱚᱨᱮᱱ᱾ ᱪᱮᱫ ᱞᱮᱠᱟ ᱢᱮᱱᱟᱜ ᱢᱮᱭᱟ? ᱠᱚᱢᱮᱱᱴ ᱨᱮ ᱞᱟᱹᱭ ᱛᱟᱵᱚᱱ ᱢᱮ᱾ ᱟᱨ ᱪᱮᱫ ᱠᱚᱯᱮ ᱢᱩᱠᱮᱥ ᱥᱚᱨᱮᱱ ᱚᱯᱷᱤᱥᱤᱭᱟᱞ ᱠᱚᱢᱮᱱᱴ ᱮᱫ ᱠᱟᱱ ᱛᱟᱵᱚᱱᱟᱭ, "ᱥᱚᱨᱤ ᱫᱟᱫᱟ, ᱢᱟᱯᱷ ᱠᱟᱨ ᱫᱚ, ᱢᱤᱥᱴᱮᱠ ᱦᱳ ᱜᱟᱭᱟ᱾" ᱢᱟᱱᱮ ᱵᱚᱞᱮ ᱚᱱᱟᱜᱤᱧ ᱢᱮᱱᱫᱟ, ᱱᱚᱝᱠᱟ ᱫᱚ ᱟᱞᱚᱯᱮ ᱠᱚᱢᱮᱱᱴ ᱛᱟᱵᱚᱱᱟ, ᱴᱷᱤᱠ ᱜᱮᱭᱟ? ᱟᱢ ᱦᱚᱸᱢ ᱦᱚᱲ ᱠᱟᱱ ᱜᱮᱭᱟ ᱟᱨ ᱟᱹᱞᱤᱧ ᱦᱚᱸ ᱦᱚᱲ ᱠᱟᱱ ᱜᱮᱭᱟ᱾ ᱟᱵᱚ ᱫᱚ ᱦᱚᱲ ᱦᱚᱲ ᱫᱚ ᱟᱹᱣᱲᱤ ᱜᱮ ᱫᱚ ᱟᱞᱚᱯᱮ ᱠᱚᱢᱮᱱᱴᱟ᱾ ᱞᱟᱭᱤᱵᱷ ᱨᱮᱯᱮ ᱦᱤᱡᱩᱜᱼᱟ, ᱢᱚᱡᱽ ᱜᱮ ᱠᱚᱢᱮᱱᱴ ᱯᱮ, ᱪᱮᱫ ᱠᱚ ᱠᱩᱞᱤ ᱵᱟᱲᱟ ᱚᱱᱟ ᱠᱚ ᱵᱟᱥ᱾ ᱟᱹᱣᱲᱤ ᱜᱮ ᱫᱚ ᱟᱞᱚᱯᱮ ᱠᱚᱢᱮᱱᱴᱟ᱾ ᱱᱟᱯᱟᱭ ᱱᱟᱯᱟᱭ ᱦᱤᱡᱩᱜ ᱠᱚᱢᱮᱱᱴ ᱛᱟᱵᱚᱱ ᱯᱮ, ᱪᱮᱫ ᱞᱮᱠᱟ ᱢᱮᱱᱟᱜ ᱯᱮ, ᱪᱮᱫ ᱵᱟᱹᱱᱩᱜ᱾ ᱟᱢ ᱫᱤᱠᱩ ᱠᱚᱢᱮᱱᱴ ᱟᱠᱚ ᱢᱮ, ᱤᱧ ᱪᱮᱫ ᱜᱮ ᱵᱟᱹᱧ ᱢᱮᱛᱟᱢᱟ᱾ ᱟᱫᱚ ᱟᱢ ᱫᱚ ᱟᱵᱚ ᱦᱚᱲ ᱥᱟᱱᱛᱟᱲ ᱦᱚᱲ ᱠᱟᱱᱟ ᱵᱚᱱ ᱟᱵᱚ ᱫᱚ, ᱦᱚᱲ ᱥᱟᱱᱛᱟᱲ ᱦᱚᱲ ᱠᱟᱱᱟ ᱵᱚᱱ᱾ ᱟᱢ ᱦᱚᱸ ᱦᱚᱲ ᱠᱟᱱᱟᱢ, ᱤᱧ ᱦᱚᱸ ᱦᱚᱲ ᱠᱟᱹᱱᱟᱹᱧ᱾ ᱟᱵᱚ ᱫᱚ ᱱᱚᱝᱠᱟ ᱫᱚ ᱪᱮᱫᱟᱜ ᱮᱢ ᱠᱚᱢᱮᱱᱴᱟ? ᱟᱢ ᱫᱤᱠᱩ ᱠᱚᱢᱮᱱᱴ ᱠᱚᱢᱮ, ᱩᱱᱠᱩ ᱦᱤᱱᱫᱤ ᱵᱟᱞᱟ ᱦᱮᱱᱟᱜ ᱠᱚᱣᱟ, ᱵᱟᱝᱞᱟ ᱵᱟᱞᱟ ᱦᱮᱱᱟᱜ ᱠᱚᱣᱟ, ᱟᱨᱚ ᱢᱮᱱᱟᱜ ᱠᱚᱣᱟ, ᱩᱱᱠᱩ ᱡᱮ ᱡᱮᱢᱚᱱᱮᱢ ᱠᱚᱢᱮᱱᱴ ᱫᱟᱲᱮᱭᱟᱠᱚ᱾ ᱟᱵᱚ ᱦᱚᱲ ᱫᱚ ᱮᱠᱫᱚᱢ ᱛᱮ ᱠᱷᱚᱵᱚᱨᱫᱟᱨ ᱞᱟᱹᱭ ᱯᱮ ᱠᱟᱱᱟ, ᱚᱱᱠᱟ ᱫᱚ ᱟᱞᱚᱯᱮ ᱠᱚᱢᱮᱱᱴ ᱵᱟᱲᱟ᱾ ᱦᱮᱸ᱾ ᱡᱮ ᱢᱤᱫ ᱥᱚᱸᱜᱮ ᱛᱮ ᱢᱮᱱᱟᱜ ᱠᱤᱱᱟ ᱞᱟᱭᱤᱵᱷ ᱨᱮ, ᱚᱱᱟᱛᱮ ᱵᱚᱞᱮ ᱟᱹᱣᱲᱤ ᱜᱤᱧ ᱠᱚᱢᱮᱱᱴᱟ, ᱚᱱᱠᱟ ᱫᱚ ᱟᱞᱚᱯᱮ ᱠᱚᱢᱮᱱᱴ ᱵᱟᱲᱟᱭᱟ᱾ ᱵᱩᱡᱷᱟᱹᱣ ᱠᱮᱫᱟᱢ ᱛᱚ? ᱵᱟᱝᱠᱷᱟᱱ ᱢᱤᱫ ᱦᱚᱲᱟᱜ ᱟᱭᱰᱤ, ᱢᱟᱱᱮ ᱢᱤᱫ ᱦᱚᱲ ᱥᱮᱸᱫᱽᱨᱟ ᱧᱟᱢ ᱞᱟᱹᱜᱤᱫ ᱛᱮ ᱰᱷᱮᱨ ᱜᱷᱟᱹᱲᱤᱡ ᱫᱚ ᱵᱟᱝ ᱞᱟᱜᱟᱜᱼᱟ᱾ ᱢᱩᱠᱮᱥ ᱥᱚᱨᱮᱱ ᱚᱯᱷᱤᱥᱤᱭᱟᱞ ᱠᱚᱢᱮᱱᱴ ᱮᱫᱟ, "ᱠᱟᱦᱟᱸ ᱥᱮ ᱦᱳ ᱫᱟᱫᱟ?" ᱛᱚ ᱟᱹᱞᱤᱧ ᱫᱚ ᱳᱭᱮᱥᱴ ᱵᱮᱝᱜᱚᱞ ᱯᱩᱨᱵᱚ ᱵᱚᱨᱫᱷᱚᱢᱟᱱ ᱠᱷᱚᱱ ᱞᱤᱧ, ᱢᱟᱱᱮ ᱳᱭᱮᱥᱴ ᱵᱮᱝᱜᱚᱞ ᱯᱩᱨᱵᱚ ᱵᱚᱨᱫᱷᱚᱢᱟᱱ ᱨᱮᱱ ᱠᱟᱱᱟᱞᱤᱧ᱾ ᱦᱮᱸ, ᱵᱚᱨᱫᱷᱚᱢᱟᱱ ᱨᱮᱱ ᱠᱟᱱᱟᱞᱤᱧ᱾ ᱯᱩᱨᱵᱚ ᱵᱚᱨᱫᱷᱚᱢᱟᱱ ᱨᱮᱱ᱾ ᱟᱨ ᱟᱢ ᱫᱚ ᱚᱠᱟ ᱠᱷᱚᱱ ᱠᱚᱢᱮᱱᱴ ᱮᱫ ᱠᱟᱱ ᱛᱟᱵᱚᱱᱟ? ᱠᱚᱢᱮᱱᱴ ᱨᱮ ᱞᱟᱹᱭ ᱛᱟᱵᱚᱱ ᱢᱮ᱾ ᱟᱨ ᱟᱥᱟᱢ ᱥᱟᱱᱛᱟᱞ PSY ᱠᱚ, ᱢᱚᱡᱽ ᱜᱮ᱾ ᱟᱪᱪᱷᱟ, ᱵᱮᱥ, ᱟᱹᱞᱤᱧ ᱦᱚᱸ ᱱᱟᱯᱟᱭ ᱜᱮ ᱢᱮᱱᱟᱜ ᱟᱠᱟᱫ ᱞᱤᱧᱟ᱾ ᱟᱨ ᱪᱮᱫ ᱠᱚᱢ ᱪᱤᱠᱟᱹ ᱵᱟᱲᱟᱭᱮᱫ ᱠᱟᱱ ᱛᱟᱵᱚᱱᱟ? ᱟᱨ ᱚᱲᱟᱜ ᱠᱚᱨᱮ ᱪᱮᱫ ᱞᱮᱠᱟ ᱦᱮᱱᱟᱜ ᱟᱠᱟᱫ ᱠᱚᱣᱟ? ᱦᱮᱸ, ᱠᱚᱢᱮᱱᱴ ᱨᱮ ᱞᱟᱹᱭ ᱛᱟᱵᱚᱱ ᱢᱮ᱾ ᱠᱚᱢᱮᱱᱴ ᱨᱮ᱾ ᱟᱨ ᱩᱥᱟᱹᱨᱟ ᱩᱥᱟᱹᱨᱟ ᱦᱤᱡᱩᱜ ᱯᱮ, ᱦᱮᱡ ᱜᱚᱫᱚᱜ ᱛᱟᱵᱚᱱ ᱯᱮ, ᱡᱚᱭᱮᱱ ᱜᱚᱫ ᱛᱟᱵᱚᱱ ᱯᱮ ᱛᱮᱦᱮᱧᱟᱜ ᱞᱟᱭᱤᱵᱷ ᱵᱷᱤᱰᱤᱭᱳ ᱨᱮ᱾ ᱟᱨ ᱛᱮᱦᱮᱧᱟᱜ ᱞᱟᱭᱤᱵᱷ ᱨᱮ, ᱛᱚ ᱛᱮᱦᱮᱧᱟᱜ ᱞᱟᱭᱤᱵᱷ ᱫᱚ ᱟᱯᱮᱭᱟᱜ ᱢᱟᱱᱮ ᱨᱤᱯᱞᱟᱭ ᱮᱢ ᱞᱟᱹᱜᱤᱫ ᱜᱮ ᱦᱮᱱᱟᱜ ᱟᱠᱟᱫ ᱞᱤᱧᱟ ᱥᱯᱮᱥᱟᱞᱤ᱾ ᱛᱚ ᱩᱥᱟᱹᱨᱟ ᱠᱚᱢᱮᱱᱴ ᱜᱚᱫ ᱛᱟᱵᱚᱱ ᱯᱮ᱾ ᱟᱨ ᱴᱟᱭᱢᱤᱝ ᱦᱚᱸ ᱰᱷᱮᱨ ᱫᱚ ᱵᱟᱹᱱᱩᱜ ᱠᱟᱫᱟ, ᱟᱹᱰᱤ ᱜᱷᱟᱹᱲᱤᱡ ᱦᱩᱭᱱᱟ ᱮᱱᱟᱱ ᱠᱷᱚᱱ ᱢᱟᱱᱮ ᱞᱟᱭᱤᱵᱷ ᱨᱮ ᱦᱮᱡ ᱦᱩᱭ ᱠᱟᱱᱟ᱾ ᱦᱮᱸ, ᱮᱱᱟᱱ ᱠᱷᱚᱱ ᱞᱟᱭᱤᱵᱷ ᱨᱮ ᱦᱮᱡ ᱦᱩᱭ ᱠᱟᱱᱟ᱾ ᱛᱚ ᱴᱟᱭᱤᱢ ᱟᱨ ᱡᱟᱫᱟ ᱟᱨ ᱰᱷᱮᱨ ᱜᱷᱟᱹᱲᱤᱡ ᱵᱟᱹᱞᱤᱧ ᱛᱟᱦᱮᱱᱟ᱾ ᱢᱩᱠᱮᱥ ᱥᱚᱨᱮᱱ ᱚᱯᱷᱤᱥᱤᱭᱟᱞ ᱪᱮᱱᱮᱞ ᱠᱚᱢᱮᱱᱴ ᱮᱫ ᱠᱟᱱ ᱛᱟᱦᱮᱸ, "ᱟᱭᱢᱟ ᱟᱭᱢᱟ ᱥᱟᱨᱦᱟᱣ ᱫᱤᱫᱤ᱾" ᱦᱮᱸ, ᱚᱱᱟ ᱴᱷᱤᱠ ᱜᱮᱭᱟ, ᱚᱱᱟ ᱫᱚ ᱚᱥᱩᱵᱤᱫᱷᱟ ᱵᱟᱹᱱᱩᱜ ᱠᱟᱫᱟ᱾ ᱛᱚ, ᱚᱱᱟᱧ ᱞᱟᱹᱭᱮᱫ ᱠᱟᱱᱟ, ᱟᱹᱣᱲᱤ ᱜᱮ ᱫᱚ ᱟᱞᱚᱯᱮ ᱠᱚᱢᱮᱱᱴᱟ, ᱢᱚᱡᱽ ᱜᱮ ᱠᱚᱢᱮᱱᱴ ᱛᱟᱵᱚᱱ ᱯᱮ, ᱚᱥᱩᱵᱤᱫᱷᱟ ᱵᱟᱝ ᱠᱟᱱᱟ᱾ ᱟᱵᱚ ᱫᱚᱵᱚᱱ ᱦᱚᱲ ᱥᱟᱱᱛᱟᱲ ᱦᱚᱯᱚᱱ ᱠᱟᱱᱟ ᱵᱚᱱ᱾ ᱟᱫᱚ ᱚᱱᱟ ᱤᱭᱟᱹᱛᱮ ᱵᱚᱞᱮ ᱟᱵᱚ ᱫᱚ ᱱᱚᱝᱠᱟ ᱵᱚᱞᱮ ᱟᱵᱚ ᱦᱚᱲ ᱜᱮᱵᱚᱱ ᱚᱨ ᱯᱷᱮᱰᱚᱜ ᱠᱟᱱᱟ᱾ ᱵᱚᱞᱮ ᱩᱱᱠᱩ ᱫᱤᱠᱩ ᱠᱚ ᱮᱢᱱᱤ ᱛᱮᱜᱮ ᱵᱚᱱ ᱧᱮᱞᱮᱫ, ᱥᱟᱱᱟᱢ ᱦᱚᱲ ᱢᱟᱱᱮ ᱥᱟᱱᱛᱟᱞᱤ ᱵᱷᱤᱰᱤᱭᱳ ᱠᱚᱢ ᱧᱮᱞ ᱵᱟᱲᱟᱭ ᱠᱮᱫᱟ, ᱥᱳᱥᱟᱞ ᱢᱤᱰᱤᱭᱟ ᱠᱚᱨᱮ ᱡᱮᱴᱟ ᱪᱟᱞᱟᱜ ᱠᱟᱱᱟ, ᱡᱮᱢᱚᱱ ᱧᱮᱞᱮᱫ ᱠᱟᱱᱟ ᱥᱮ ᱦᱚᱲ ᱫᱚ ᱟᱹᱰᱤ ᱠᱚᱢ, ᱢᱟᱱᱮ ᱟᱹᱰᱤ ᱯᱷᱮᱰ ᱨᱮᱜᱮ ᱠᱚ ᱢᱚᱱᱮᱭᱮᱫ ᱵᱚᱱᱟ ᱮᱠᱷᱚᱱᱳ᱾ ᱢᱚᱱᱮᱭᱮᱫ ᱵᱚᱱᱟ ᱠᱚ, ᱦᱮᱸ᱾ ᱢᱟᱱᱮ ᱪᱮᱫ ᱤᱧ ᱢᱮᱱᱟ, ᱡᱚᱠᱷᱚᱱ ᱛᱚᱠᱷᱚᱱ ᱡᱟᱦᱟᱸᱭ ᱜᱮᱠᱚ, ᱢᱟᱱᱮ ᱡᱟᱦᱟᱸ ᱨᱮᱜᱮ ᱠᱚ ᱫᱟᱞ ᱛᱟᱹᱱᱤᱡ ᱢᱮᱭᱟ, ᱚᱱᱮ ᱚᱱᱠᱟ ᱟᱨᱠᱤ᱾ ᱚᱱᱮ ᱮᱢᱱᱤ ᱛᱮᱜᱮ ᱢᱟᱠᱚ ᱢᱤᱫᱴᱮᱡ ᱢᱟ ᱪᱟᱞᱟᱜ ᱠᱟᱱ ᱜᱮ, ᱚᱱᱮ ᱵᱤᱨᱵᱷᱩᱢ ᱨᱮ ᱩᱱᱤ ᱢᱤᱫᱴᱮᱡ ᱠᱩᱲᱤ ᱜᱤᱫᱽᱨᱟᱹ ᱠᱚ ᱜᱚᱡ ᱠᱮᱫᱮᱭᱟ, ᱧᱮᱞ ᱫᱟᱢ ᱛᱚ᱾ ᱢᱟᱱᱮ ᱡᱟᱦᱟᱸ ᱛᱟᱦᱟᱸ ᱠᱩᱪ ᱵᱷᱤ, ᱟᱵᱟᱨ ᱚᱠᱟ ᱠᱚᱨᱮ ᱧᱮᱞᱮᱫ ᱜᱮᱭᱟ ᱛᱚ ᱦᱚᱲ ᱪᱮᱫ ᱞᱮᱠᱟ ᱚᱵᱚᱥᱛᱟ ᱨᱮ ᱦᱮᱱᱟᱜ ᱠᱚᱣᱟ᱾ ᱟᱫᱚ ᱫᱤᱠᱩ ᱠᱚ ᱚᱱᱠᱟ ᱟᱵᱚ ᱦᱚᱲ ᱜᱮᱵᱚᱱ ᱯᱷᱮᱰᱚᱜ ᱠᱟᱱᱟ᱾ ᱟᱵᱚ ᱵᱟᱵᱚᱱ ᱜᱚᱲᱚ ᱥᱟᱯᱚᱴᱚᱜ ᱠᱟᱱᱟ, ᱵᱟᱵᱚᱱ ᱜᱚᱲᱚ ᱥᱟᱯᱚᱴᱚᱜ ᱠᱟᱱᱟ, ᱠᱤᱱᱛᱩ ᱢᱤᱫᱴᱮᱡ ᱦᱚᱲᱮ ᱞᱟᱦᱟᱜ ᱠᱟᱱ ᱠᱷᱟᱡ ᱩᱱᱤ ᱦᱚᱲ ᱪᱤᱠᱟᱹᱧ ᱯᱷᱮᱰᱮᱭᱟ, ᱚᱱᱮ ᱚᱱᱟ ᱵᱚᱱ ᱪᱮᱥᱴᱟᱭᱮᱫᱟ ᱵᱮᱥᱤ᱾ ᱡᱮ ᱢᱤᱫᱴᱮᱡ ᱦᱚᱲᱮ ᱞᱟᱦᱟᱜ ᱠᱟᱱᱟ, ᱞᱟᱦᱟ ᱦᱚᱪᱚᱭᱮᱭᱟᱵᱚᱱ, ᱚᱱᱟ ᱫᱚ ᱵᱟᱝ᱾ ᱪᱮᱠᱟ ᱵᱚᱱ ᱛᱟᱭᱱᱚᱢᱮᱭᱟ, ᱚᱱᱟ ᱵᱚᱱ ᱪᱮᱥᱴᱟᱭᱟ ᱠᱷᱟᱹᱞᱤ᱾ ᱚᱱᱟᱛᱮ ᱵᱚᱞᱮ ᱟᱵᱚ ᱫᱚ ᱛᱟᱭᱱᱚᱢ ᱨᱮᱜᱮ ᱢᱮᱱᱟᱜ ᱟᱠᱟᱫ ᱵᱚᱱᱟ᱾ ᱵᱩᱡᱷᱟᱹᱣ ᱠᱮᱫᱟᱢ ᱵᱚᱭᱦᱟ? ᱚᱱᱟᱛᱤᱧ ᱢᱮᱱᱫᱟ, ᱟᱢ ᱦᱚᱸ ᱱᱟᱯᱟᱭ ᱱᱟᱯᱟᱭ ᱠᱚᱢᱮᱱᱴ ᱛᱟᱵᱚᱱ ᱢᱮ ᱟᱨ ᱟᱢ ᱦᱚᱸ ᱱᱟᱯᱟᱭ ᱠᱟᱹᱢᱤ ᱛᱟᱵᱚᱱ ᱢᱮ᱾ ᱟᱨ ᱟᱢᱟᱜ ᱧᱩᱛᱩᱢ ᱟᱸᱡᱚᱢ ᱛᱮ ᱢᱚᱱᱮ ᱦᱩᱭᱩᱜ ᱠᱟᱱᱟ ᱟᱢᱟᱜ ᱦᱚᱸ ᱤᱭᱩᱴᱩᱵᱽ ᱪᱮᱱᱮᱞ ᱢᱮᱱᱟᱜ ᱜᱮᱭᱟ, ᱥᱮ ᱪᱮᱫ? ᱢᱩᱠᱮᱥ ᱵᱚᱭᱦᱟ, ᱟᱢᱤᱧ ᱠᱩᱞᱤᱭᱮᱫ ᱢᱮᱭᱟ ᱵᱚᱞᱮ᱾ ᱥᱮᱬᱟ ᱥᱮᱬᱟ ᱦᱮᱡ ᱜᱚᱫ ᱛᱟᱵᱚᱱ ᱯᱮ, ᱞᱟᱭᱤᱵᱷ ᱨᱮ ᱡᱚᱭᱮᱱ ᱜᱚᱫ ᱛᱟᱵᱚᱱ ᱯᱮ, ᱟᱨ ᱪᱮᱫ ᱞᱮᱠᱟ ᱦᱮᱱᱟᱜ ᱟᱠᱟᱫ ᱯᱮᱭᱟ ᱠᱚᱢᱮᱱᱴ ᱨᱮ ᱞᱟᱹᱭ ᱛᱟᱵᱚᱱ ᱯᱮ᱾ ᱟᱨ ᱚᱲᱟᱜ ᱠᱚᱨᱮ ᱪᱮᱫ ᱞᱮᱠᱟ ᱦᱮᱱᱟᱜ ᱟᱠᱟᱫ ᱠᱚᱣᱟ ᱠᱚᱢᱮᱱᱴ ᱨᱮ ᱞᱟᱹᱭ ᱛᱟᱵᱚᱱ ᱯᱮ, ᱜᱚᱜᱚ ᱵᱟᱵᱟ ᱛᱟᱠᱚ ᱪᱮᱫ ᱞᱮᱠᱟ ᱦᱮᱱᱟᱜ ᱟᱠᱟᱫ ᱠᱚᱣᱟ᱾ ᱴᱷᱟᱱᱰᱟ ᱠᱷᱟᱱ ᱫᱚ ᱜᱚᱜᱚ ᱵᱟᱵᱟ ᱛᱟᱠᱚ ᱦᱚᱸ ᱱᱟᱯᱟᱭ ᱜᱮ ᱫᱚᱦᱚ ᱠᱚᱯᱮ, ᱟᱨ ᱟᱯᱮ ᱦᱚᱸ ᱱᱟᱯᱟᱭ ᱜᱮ ᱛᱟᱦᱮᱱ ᱛᱟᱵᱚᱱ ᱯᱮ, ᱟᱨ ᱟᱞᱮ ᱦᱚᱸ ᱱᱟᱯᱟᱭ ᱜᱮᱞᱮ ᱛᱟᱦᱮᱱᱟ᱾ ᱫᱟᱜ ᱤᱧ ᱧᱩ ᱞᱮᱜᱮ, ᱦᱮᱸ᱾ ᱟᱨ ᱠᱚᱢᱮᱱᱴ ᱜᱚᱫ ᱛᱟᱵᱚᱱ ᱯᱮ ᱩᱥᱟᱹᱨᱟ ᱩᱥᱟᱹᱨᱟ ᱛᱮ᱾ ᱪᱮᱫ ᱠᱚ ᱞᱟᱹᱭ ᱫᱟ ᱠᱚᱢᱮᱱᱴ ᱜᱚᱫ ᱛᱟᱵᱚᱱ ᱯᱮ᱾ ᱟᱫᱚ ᱤᱧ ᱫᱚ ᱫᱩᱲᱩᱵ ᱠᱟᱛᱮ ᱫᱟᱜ ᱧᱩ ᱞᱮᱜᱮ, ᱪᱟᱞᱟᱣ ᱞᱟᱹᱜᱤᱫ ᱵᱮᱨᱮᱫ ᱞᱟᱹᱜᱤᱫ ᱱᱤᱛᱚᱜ᱾ ᱫᱟᱜ ᱧᱩ᱾ ᱦᱮᱸ, ᱵᱮᱨᱮᱫ ᱞᱟᱹᱜᱤᱫ ᱱᱤᱛᱚᱜ᱾ ᱫᱟᱜ ᱧᱩ᱾ GMF19 ᱵᱟᱵᱟ, GM। Hello ᱫᱤᱫᱤ, ᱟᱯ ᱠᱮᱥᱤ ᱦᱮ? ᱪᱮᱫ ᱞᱮᱠᱟ ᱢᱮᱱᱟᱜ ᱟᱠᱟᱫ ᱢᱮᱭᱟ? ᱞᱟᱹᱭ ᱢᱮ, ᱦᱚᱲ ᱠᱟᱱ ᱜᱮᱭᱟᱭ, ᱫᱤᱠᱩ ᱫᱚ ᱵᱟᱝ ᱠᱟᱱᱟᱭ᱾ ᱤᱧ ᱫᱚ ᱢᱚᱡᱽ ᱜᱮ ᱦᱤᱱᱟᱹᱧ ᱠᱟᱫᱤᱧᱟ, ᱟᱢ ᱜᱮ ᱪᱮᱫ ᱞᱮᱠᱟ? ᱟᱞᱮ ᱫᱚ ᱢᱚᱡᱽ ᱜᱮ ᱦᱮᱱᱟᱜ ᱟᱠᱟᱫ ᱞᱮᱭᱟ, ᱡᱚᱛᱚ ᱦᱚᱲ ᱜᱮ ᱢᱚᱡᱽ ᱜᱮ᱾ ᱟᱯᱮ ᱜᱮ ᱪᱮᱫ ᱞᱮᱠᱟ ᱦᱮᱱᱟᱜ ᱟᱠᱟᱫ ᱯᱮᱭᱟ? ᱟᱯᱮ ᱨᱮᱱ ᱫᱤᱫᱤ ᱫᱚ ᱦᱤᱱᱫᱤ ᱛᱷᱚᱲᱟ ᱛᱷᱚᱲᱤ ᱵᱩᱡᱷᱟᱹᱣ, ᱩᱱᱟᱹᱜ ᱵᱟᱭ ᱵᱩᱡᱷᱟᱹᱣᱟ᱾ ᱵᱩᱡᱷᱟᱹᱣ ᱫᱟ ᱵᱚᱞᱮ, ᱚᱱᱟᱛᱮ ᱦᱤᱱᱫᱤ ᱛᱮ ᱩᱱᱟᱹᱜ ᱫᱚ ᱵᱟᱹᱧ ᱵᱟᱲᱟᱭᱟ ᱤᱧ ᱫᱚ᱾ ᱟᱨ ᱚᱲᱟᱜ ᱠᱚᱨᱮ ᱜᱮ ᱪᱮᱫ ᱞᱮᱠᱟ ᱦᱮᱱᱟᱜ ᱟᱠᱟᱫ ᱠᱚᱣᱟ? ᱠᱚᱢᱮᱱᱴ ᱨᱮ ᱞᱟᱹᱭ ᱛᱟᱵᱚᱱ ᱯᱮ᱾ ᱢᱟᱱᱮ ᱵᱷᱤᱰᱤᱭᱳ ᱛᱮᱜᱮ ᱡᱟᱦᱟᱸ ᱞᱮᱠᱟᱛᱮ ᱵᱮᱱᱟᱣᱟᱭ ᱦᱤᱱᱫᱤ, ᱟᱨ ᱵᱟᱝᱠᱷᱟᱱ ᱫᱚ ᱪᱟᱵᱟ ᱵᱟᱲᱟᱭᱮᱱᱟ᱾ ᱦᱮᱸ᱾ ᱟᱨ ᱪᱮᱫ ᱞᱮᱠᱟ ᱢᱮᱱᱟᱜ ᱠᱟᱜ ᱢᱮᱭᱟ GM, comment ᱞᱟᱹᱭ ᱛᱟᱵᱚᱱ ᱢᱮ᱾ आप लोग कहाँ से हो, कहाँ से है? ᱟᱹᱞᱤᱧ ᱫᱚᱞᱤᱧ ᱳᱭᱮᱥᱴ ᱵᱮᱝᱜᱚᱞ, ᱯᱩᱨᱵᱚ ᱵᱚᱨᱫᱷᱚᱢᱟᱱ ᱨᱮᱱ ᱠᱟᱱᱟᱞᱤᱧ᱾ ᱟᱨ GM, ᱟᱢ ᱫᱚ ᱚᱠᱟ ᱠᱷᱚᱱ ᱠᱚᱢᱮᱱᱴ ᱮᱫ ᱠᱟᱱ ᱛᱟᱵᱚᱱᱟ, ᱠᱚᱢᱮᱱᱴ ᱞᱟᱹᱭ ᱛᱟᱵᱚᱱ ᱢᱮ᱾ ᱳᱭ᱾ ᱫᱟᱞᱮ ᱦᱟᱸᱜ, ᱫᱟᱞᱮ ᱦᱟᱸᱜ, ᱯᱟᱴᱟ ᱯᱟᱴᱟ ᱠᱤᱧ ᱦᱟᱸᱜ, ᱫᱩ ᱪᱟᱞᱟᱜ ᱢᱮ᱾ ᱫᱟᱞᱮ ᱦᱟᱸᱜ, ᱯᱟᱴᱟ ᱯᱟᱴᱟ ᱜᱮ ᱪᱟᱞᱟᱜ ᱢᱮ᱾ ᱯᱟᱴᱟ ᱯᱟᱴᱟ ᱠᱤᱧ ᱦᱟᱸᱜ᱾ ᱟᱫᱚ ᱜᱚᱜᱚ ᱴᱷᱮᱸᱜᱟᱭ ᱟᱹᱜᱩᱭᱮᱫᱟ ᱚᱱᱛᱮ᱾ ᱢᱮᱛᱟᱭ ᱢᱮ ᱜᱚᱜᱚ ᱴᱷᱮᱸᱜᱟᱭ ᱟᱹᱜᱩᱭᱮᱫᱟ᱾ ᱫᱩ᱾ ᱯᱟᱴᱟ ᱯᱟᱴᱟ ᱠᱮᱭᱟ ᱵᱚᱱ ᱦᱟᱸᱜ, ᱦᱳᱭ᱾ तो ᱟᱹᱞᱤᱧ ᱫᱚ, ᱢᱟᱱᱮ, हम लोग वेस्ट बंगाल पूर्व बर्धमान से है। और आप कहाँ से कमेंट कर रहे हो, कमेंट करके बताओ। ᱟᱨ ᱟᱢ ᱪᱮᱫ ᱞᱮᱠᱟ ᱢᱮᱱᱟᱜ ᱠᱟᱜ ᱢᱮᱭᱟ, ᱠᱚᱢᱮᱱᱴ ᱨᱮ ᱞᱟᱹᱭ ᱛᱟᱵᱚᱱ ᱢᱮ ᱩᱥᱟᱹᱨᱟ ᱩᱥᱟᱹᱨᱟ᱾ ᱟᱨ ᱪᱮᱫ ᱠᱚᱯᱮ ᱪᱤᱠᱟᱹ ᱵᱟᱲᱟᱭᱮᱫᱟ, ᱠᱚᱢᱮᱱᱴ ᱨᱮ ᱞᱟᱹᱭ ᱛᱟᱵᱚᱱ ᱯᱮ᱾ ᱟᱨ ᱰᱷᱮᱨ ᱜᱷᱟᱹᱲᱤᱡ ᱫᱚ ᱦᱟᱸᱜ ᱵᱟᱹᱞᱤᱧ ᱛᱟᱦᱮᱱᱟ, ᱟᱨ ᱢᱤᱫ ᱜᱷᱟᱹᱲᱤᱡ ᱜᱮᱞᱮ ᱛᱟᱦᱮᱱᱟ᱾ ᱟᱹᱰᱤ ᱜᱷᱟᱹᱲᱤᱡ ᱦᱩᱭᱱᱟ ᱞᱟᱭᱤᱵᱷ ᱨᱮ ᱛᱟᱦᱮᱸ᱾ ᱟᱨ ᱩᱥᱟᱹᱨᱟ ᱩᱥᱟᱹᱨᱟ ᱦᱮᱡ ᱜᱚᱫᱚᱜ ᱛᱟᱵᱚᱱ ᱯᱮ, ᱡᱚᱭᱮᱱ ᱜᱚᱫᱚᱜ ᱛᱟᱵᱚᱱᱟ, ᱡᱚᱭᱮᱱ ᱜᱚᱫᱚᱜ ᱛᱟᱵᱚᱱ ᱯᱮ, ᱟᱨ ᱠᱚᱢᱮᱱᱴ ᱜᱚᱫ ᱛᱟᱵᱚᱱ ᱯᱮ ᱩᱥᱟᱹᱨᱟ ᱩᱥᱟᱹᱨᱟ ᱛᱮ᱾ ᱟᱨ ᱪᱮᱱᱮᱞ ᱨᱮᱯᱮ ᱱᱟᱣᱟ ᱜᱮ ᱠᱷᱟᱱ ᱞᱟᱭᱤᱠ ᱜᱚᱫ ᱛᱟᱵᱚᱱ ᱯᱮ ᱩᱥᱟᱹᱨᱟ ᱩᱥᱟᱹᱨᱟ ᱛᱮ᱾ ᱪᱮᱫ ᱟᱹᱜᱩ ᱠᱟᱜᱼᱟ? ᱡᱷᱟᱞᱢᱩᱲᱤ ᱟᱹᱜᱩ ᱠᱟᱜᱼᱟ᱾ ᱪᱟᱱᱟᱪᱩᱨ ᱥᱮ ᱡᱷᱟᱞᱢᱩᱲᱤ ᱟᱹᱜᱩ ᱠᱟᱜᱼᱟ? ᱤᱱᱟᱹ ᱜᱮ ᱪᱟᱱᱟᱪᱩᱨ ᱫᱚ᱾ ᱡᱚᱢ ᱟᱞᱮ᱾ ᱚᱱᱟᱴᱟᱜ᱾ ᱡᱟᱦᱟᱸᱴᱟᱜ ᱜᱮ ᱞᱟᱹᱭ ᱢᱮ᱾ ᱛᱚᱵᱮ ᱚᱱᱟ ᱫᱚ ᱟᱞᱚᱢ ᱡᱚᱢᱟ᱾ ᱢᱤᱫ ᱜᱷᱟᱹᱲᱤᱡ ᱯᱚᱨᱮᱢ ᱡᱚᱢᱟ᱾ ᱳᱭ᱾ ᱦᱮᱸ, ᱦᱟᱛᱟᱣ ᱛᱟᱭᱟ ᱵᱚᱱ ᱦᱟᱸᱜ᱾ ᱵᱟᱵᱚᱱ ᱮᱢᱟᱭᱟ ᱦᱟᱸᱜ᱾ ᱦᱮᱸ᱾ ᱟᱨ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ᱾ GM ᱮᱵᱚᱝ 19 ᱠᱚᱢᱮᱱᱴ, GM comment ᱮᱫ ᱠᱟᱱ ᱛᱟᱵᱚᱱᱟᱭ, क्या भाषा बोल रहा है, समझ में नहीं आ रहा है, हिंदी में बोलिए। ठीक है, हम लोग संताली में बात कर रहा था, तो हम लोगों को लगा कि आप संताली भी समझ सकते हो, इसीलिए हम लोग संताली में आपसे बात किया। तो ठीक है, तो हिंदी में बात करना पड़ेगा, लेकिन हम लोगों को हिंदी में थोड़ा सा टूटा फूटा आता है, उतना अच्छा सा नहीं आता है। तो हिंदी में कमेंट करो, हिंदी में बात करेंगे, कोशिश करेंगे अच्छे से हिंदी बोलने की। क्योंकि हम लोग वेस्ट बंगाल से है, इसीलिए हिंदी थोड़ा सा दिक्कत आता है बोलने में, लेकिन हिंदी सब कुछ समझ में आता है, इसीलिए। क्या कहते हैं यार, ᱪᱮᱫ ᱪᱚ ᱢᱮᱱ ᱢᱮᱱᱛᱮ ᱟᱨ ᱵᱟᱹᱧ ᱫᱤᱥᱟᱹᱭᱟ᱾ ᱦᱮᱸ, ᱦᱤᱱᱫᱤ ᱯᱩᱨᱟᱹ ᱵᱚᱨᱫᱷᱚᱢᱟᱱ ᱦᱮᱸ᱾ ठीक है जीएम ब्रो, आप हिंदी में कमेंट हिंदी में कमेंट कीजिए। हिंदी में कमेंट कीजिए, कोई दिक्कत नहीं है। कोशिश करेंगे आपके कमेंट की रिप्लाई देने के लिए। तो हम लोग संताली में बात कर रहे थे। ᱩᱥᱟᱹᱨᱟ ᱩᱥᱟᱹᱨᱟ ᱠᱚᱢᱮᱱᱴ ᱜᱚᱫ ᱛᱟᱵᱚᱱ ᱯᱮ ᱟᱨ ᱛᱮᱦᱮᱧᱟᱜ ᱞᱟᱭᱤᱵᱷ ᱨᱮ ᱡᱚᱭᱮᱱ ᱜᱚᱫ ᱛᱟᱵᱚᱱ ᱯᱮ᱾ ᱟᱨ ᱪᱮᱫ ᱞᱮᱠᱟ ᱢᱮᱱᱟᱜ ᱯᱮᱭᱟ, ᱩᱥᱟᱹᱨᱟ ᱠᱚᱢᱮᱱᱴ ᱨᱮ ᱞᱟᱹᱭ ᱜᱚᱫ ᱛᱟᱵᱚᱱ ᱯᱮ᱾ ᱟᱨ ᱪᱮᱫ ᱞᱮᱠᱟ ᱨᱚᱲ ᱠᱚ ᱦᱩᱭᱩᱜ ᱠᱟᱱ ᱛᱟᱹᱞᱤᱧᱟ ᱥᱮ ᱵᱟᱝ? ᱟᱨ ᱥᱟᱣᱩᱱᱰ ᱪᱮᱫ ᱞᱮᱠᱟ ᱪᱟᱞᱟᱜ ᱠᱟᱱᱟ, ᱠᱚᱢᱮᱱᱴ ᱨᱮ ᱞᱟᱹᱭ ᱜᱚᱫ ᱛᱟᱵᱚᱱ ᱯᱮ᱾ ᱪᱟᱞᱟᱜ ᱠᱟᱱᱟ, ᱠᱚᱢᱮᱱᱴ ᱨᱮ ᱞᱟᱹᱭ ᱛᱟᱵᱚᱱ ᱯᱮ᱾ ᱟᱹᱞᱤᱧ ᱫᱚ ᱩᱱᱟᱹᱜ ᱟᱹᱞᱤᱧ ᱫᱚ ᱱᱟᱣᱟ ᱜᱮ, ᱟᱨ ᱛᱮᱦᱮᱧ ᱟᱹᱞᱤᱧᱟᱜ ᱪᱮᱱᱮᱞ ᱡᱟᱦᱟᱸᱭ ᱠᱚᱯᱮ ᱱᱟᱣᱟ ᱜᱮ ᱛᱟᱵᱚᱱᱟ, ᱩᱥᱟᱹᱨᱟ ᱞᱟᱭᱤᱠ ᱜᱚᱫ ᱛᱟᱵᱚᱱ ᱯᱮ᱾ ᱠᱚᱢᱮᱱᱴ ᱜᱚᱫ ᱯᱮ, ᱩᱥᱟᱹᱨᱟ ᱩᱥᱟᱹᱨᱟ ᱛᱮ᱾ ᱵᱳᱨᱟᱢ, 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 ᱚᱱᱟ ᱫᱚ ᱢᱳᱵᱟᱭᱤᱞ ᱨᱮ ᱵᱟᱡᱟᱣ ᱠᱮᱫ ᱢᱤᱫ ᱜᱷᱟᱹᱲᱤ, ᱟᱨ ᱵᱟᱠᱚ ᱠᱚᱢᱮᱱᱴ ᱠᱟᱱᱟ᱾ ᱟᱫᱚ ᱱᱚᱣᱟᱧ ᱰᱤᱞᱤᱴ ᱠᱮᱫ, ᱛᱚ ᱡᱩᱫᱟᱹᱱᱟᱜ ᱤᱧ ᱤᱭᱟᱹ ᱠᱮᱫ, ᱤᱧ ᱵᱚᱞᱮ ᱡᱩᱫᱟᱹᱱᱟᱜ ᱤᱧ ᱰᱟᱣᱩᱱᱞᱳᱰ ᱠᱮᱫᱟ, ᱰᱤᱞᱤᱴ ᱠᱤᱫᱟᱹᱧ ᱤᱧ ᱜᱮ᱾ ᱞᱟᱹᱴᱩ ᱴᱷᱮᱡ ᱠᱷᱚᱡ ᱩᱱ ᱦᱤᱞᱳᱜ ᱡᱩᱫᱟᱹᱱᱟᱜ ᱤᱧ ᱰᱤᱞᱤᱴ, ᱤᱭᱟᱹ, ᱵᱮᱱᱟᱣ ᱠᱮᱫ, ᱞᱟᱹᱴᱩ ᱴᱷᱮᱡ ᱠᱷᱚᱡ᱾ ᱫᱤᱭᱮ ᱚᱱᱟ ᱟᱵᱟᱨ ᱤᱭᱟᱹᱭᱮᱱᱟ, ᱰᱤᱞᱤᱴ ᱮᱱ ᱠᱷᱟᱡ ᱱᱤᱭᱟᱹ ᱦᱚᱸ ᱵᱟᱝ ᱦᱩᱭᱩᱜ ᱠᱟᱱᱟ, ᱞᱟᱹᱴᱩ ᱴᱷᱮᱡ ᱠᱷᱚᱡ ᱦᱟᱛᱟᱣ ᱵᱟᱝ ᱡᱩᱛᱩᱜ ᱠᱟᱱᱟ, ᱚᱱᱟᱛᱮ ᱟᱨ ᱵᱟᱹᱧ ᱧᱮᱞ ᱮᱫᱟ᱾ ᱠᱚᱢᱮᱱᱴ ᱜᱚᱫ ᱛᱟᱵᱚᱱ ᱯᱮ ᱩᱥᱟᱹᱨᱟ ᱩᱥᱟᱹᱨᱟ, ᱡᱚᱞᱫᱤ ᱡᱚᱞᱫᱤ ᱠᱚᱢᱮᱱᱴ ᱛᱟᱵᱚᱱ ᱯᱮ᱾ ᱟᱨ ᱪᱮᱫ ᱠᱚᱯᱮ ᱪᱤᱠᱟᱹ ᱵᱟᱲᱟᱭᱮᱫ ᱠᱟᱱ ᱛᱟᱵᱚᱱᱟ, ᱠᱚᱢᱮᱱᱴ ᱨᱮ ᱞᱟᱹᱭ ᱛᱟᱵᱚᱱ ᱯᱮ ᱩᱥᱟᱹᱨᱟ ᱩᱥᱟᱹᱨᱟ ᱛᱮ᱾ ᱟᱨ ᱱᱤᱛᱚᱜ ᱫᱚ ᱟᱹᱰᱤ ᱜᱷᱟᱹᱲᱤᱡ ᱞᱟᱭᱤᱵᱷ ᱨᱮ ᱦᱮᱡ ᱦᱩᱭᱱᱟ᱾ ᱮᱱᱟᱝ ᱨᱮᱜᱮ ᱱᱚᱝᱠᱟ ᱜᱮ ᱞᱟᱭᱤᱵᱷ ᱨᱮᱞᱤᱧ ᱦᱮᱡ ᱠᱟᱱ ᱛᱟᱦᱮᱸᱜᱼᱟ᱾ ᱱᱤᱛᱚᱜ ᱫᱚ ᱪᱮᱫ ᱞᱟᱹᱭᱟ? ᱟᱨ ᱢᱤᱫ ᱜᱷᱟᱹᱲᱤᱡ ᱛᱟᱦᱮᱱᱟ ᱥᱮ ᱪᱮᱫ? ᱟᱨ 1 ᱢᱤᱱᱤᱴ, ᱟᱨ 1 ᱢᱤᱱᱤᱴ ᱞᱤᱧ ᱛᱟᱦᱮᱱᱟ, 1 ᱢᱤᱱᱤᱴ, 1 मिनट, जस्ट 1 मिनट हम लोग रहेंगे लाइव में। तो लाइव अभी तक, क्या कहते हैं, ᱢᱟᱱᱮ ᱢᱩᱪᱟᱹᱫ ᱥᱮᱫ ᱤᱫᱤ ᱦᱩᱭᱩᱜ ᱠᱟᱱᱟ ᱟᱨᱠᱤ᱾ ᱮᱱᱰ, ᱪᱮᱫ ᱠᱚ ᱢᱮᱛᱟᱭᱟ? ᱠᱷᱟᱛᱚᱢ ᱠᱟᱨᱱᱮ ᱠᱮ ᱞᱤᱭᱮ ᱱᱟ, ᱠᱭᱟ ᱠᱮᱦᱛᱮ ᱩᱥᱠᱳ, ᱢᱟᱱᱮ ᱢᱩᱪᱟᱹᱫ ᱥᱮᱫ ᱞᱤᱧ ᱤᱫᱤᱭᱮᱫ ᱠᱟᱱᱟ᱾ ᱟᱨ 1 ᱢᱤᱱᱤᱴ ᱯᱚᱨᱮ ᱜᱮ ᱦᱟᱸᱜ ᱟᱫᱚ ᱛᱮᱦᱮᱧᱟᱜ ᱞᱟᱭᱤᱵᱷ ᱫᱚ ᱱᱚᱰᱮ ᱜᱮᱞᱤᱧ ᱢᱩᱪᱟᱹᱫᱟ᱾ ᱛᱚ ᱟᱹᱰᱤ ᱜᱷᱟᱹᱲᱤᱡ ᱦᱩᱭᱱᱟ ᱛᱟᱦᱮᱸ᱾ ᱚᱱᱠᱟ ᱜᱮ ᱞᱟᱭᱤᱵᱷ ᱨᱮᱠᱚ ᱦᱤᱡᱩᱜ ᱛᱟᱵᱚᱱᱟ, ᱚᱱᱠᱟ ᱜᱮ ᱥᱟᱯᱳᱨᱴ ᱮᱢᱟᱞᱤᱧ ᱯᱮ᱾ ᱟᱨ ᱟᱯᱮ ᱠᱚᱣᱟᱜ ᱪᱮᱱᱮᱞ ᱢᱮᱱᱟᱜ ᱛᱟᱯᱮ ᱠᱷᱟᱡ ᱟᱯᱮ ᱦᱚᱸ ᱠᱟᱹᱴᱤᱡ ᱥᱟᱯᱳᱨᱴ ᱞᱤᱧ ᱮᱢᱟ ᱯᱮᱭᱟ᱾ ᱟᱨ ᱱᱟᱯᱟᱭ ᱱᱟᱯᱟᱭ ᱦᱚᱸ ᱠᱚᱢᱮᱱᱴ ᱛᱟᱵᱚᱱ ᱯᱮ᱾ ᱟᱨ ᱟᱯᱮ ᱦᱚᱸ ᱚᱲᱟᱜ ᱠᱚᱨᱮ ᱢᱚᱡᱽ ᱜᱮ ᱫᱚᱦᱚ ᱠᱚᱯᱮ᱾ ᱟᱞᱮ ᱦᱚᱸ ᱢᱚᱡᱽ ᱜᱮ ᱦᱮᱱᱟᱜ ᱟᱠᱟᱫ ᱞᱮᱭᱟ, ᱚᱲᱟᱜ ᱠᱚᱨᱮ ᱦᱚᱸ ᱢᱚᱡᱽ ᱞᱮ ᱛᱟᱦᱮᱱᱟ᱾ ᱟᱨ ᱚᱱᱠᱟ ᱜᱮ ᱞᱟᱭᱤᱵᱷ ᱨᱮᱯᱮ ᱦᱤᱡᱩᱜ ᱛᱟᱵᱚᱱᱟ, ᱚᱱᱠᱟ ᱜᱮ ᱥᱟᱯᱳᱨᱴ ᱮᱢᱟᱞᱤᱧ ᱯᱮ᱾ ᱟᱨ ᱩᱥᱟᱹᱨᱟ ᱩᱥᱟᱹᱨᱟ ᱛᱮ ᱠᱚᱢᱮᱱᱴ ᱜᱚᱫ ᱛᱟᱵᱚᱱ ᱯᱮ, ᱪᱮᱫ ᱠᱚᱯᱮ ᱪᱤᱠᱟᱹ ᱵᱟᱲᱟᱭᱮᱫ ᱠᱟᱱ ᱛᱟᱵᱚᱱᱟ᱾ ᱟᱵᱟᱨ ᱜᱟᱯᱟ ᱦᱟᱸᱜ ᱞᱟᱭᱤᱵᱷ ᱨᱮ ᱦᱤᱡᱩᱜ ᱦᱩᱭᱩᱜᱼᱟ ᱴᱷᱤᱠ ᱱᱚᱝᱠᱟᱱ ᱴᱟᱭᱤᱢ, ᱟᱨ ᱵᱟᱝᱠᱷᱟᱱ ᱥᱮᱛᱟᱜ ᱵᱮᱲᱟ ᱱᱤᱭᱟᱹ ᱠᱤᱱ ᱵᱟᱨᱭᱟ ᱴᱟᱭᱤᱢ ᱢᱚᱫᱽᱫᱷᱮ ᱨᱮ ᱦᱤᱡᱩᱜ ᱦᱩᱭᱩᱜᱼᱟ ᱞᱟᱭᱤᱵᱷ ᱨᱮ᱾ ᱟᱨ ᱱᱚᱝᱠᱟ ᱜᱮᱯᱮ ᱦᱤᱡᱩᱜ ᱛᱟᱵᱚᱱᱟ ᱞᱟᱭᱤᱵᱷ ᱨᱮ ᱩᱥᱟᱹᱨᱟ, ᱟᱨ ᱱᱚᱝᱠᱟ ᱜᱮᱯᱮ ᱠᱚᱢᱮᱱᱴ ᱛᱟᱵᱚᱱᱟ᱾ ᱟᱨ ᱢᱩᱪᱟᱹᱫ ᱵᱮᱲᱟ ᱨᱮ ᱴᱟᱭᱤᱢ ᱫᱚ ᱥᱮᱨᱚᱠᱚᱢ ᱫᱚ ᱵᱟᱹᱞᱤᱧ ᱮᱢ ᱟᱠᱟᱫᱼᱟ ᱴᱟᱭᱤᱢ ᱫᱚ᱾ ᱟᱨ ᱢᱩᱪᱟᱹᱫ ᱵᱮᱲᱟ ᱨᱮ ᱥᱟᱱᱟᱢ ᱠᱚᱜᱮ ᱟᱭᱢᱟ ᱟᱭᱢᱟ ᱡᱚᱦᱟᱨ ᱞᱤᱧ ᱪᱟᱞᱮᱫ ᱠᱟᱱᱟ᱾ ᱴᱟᱴᱟ, ᱵᱟᱭ ᱵᱟᱭ᱾ ᱴᱟᱴᱟ᱾ ᱚᱱᱠᱟ ᱜᱮ ᱥᱟᱯᱳᱨᱴ ᱮᱢᱟᱞᱤᱧ ᱯᱮ᱾ ᱴᱟᱴᱟ᱾